ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱟᱢᱟᱜ ᱫᱩᱞᱟᱹᱲ ᱡᱤᱥᱩ ᱥᱟᱹᱨᱤᱜᱮ, ᱚᱠᱚᱭ ᱧᱟᱢ ᱡᱚᱝᱟᱭ ᱵᱚᱫᱚᱞᱮᱱ ᱜᱮ, ᱨᱟᱹᱥᱠᱟᱹ ᱦᱩᱞᱟᱹᱥ ᱢᱚᱱ ᱛᱟᱦᱮᱱ ᱛᱟᱭᱟ᱾ ᱟᱢᱟᱜ ᱫᱩᱞᱟᱹᱲ ᱡᱤᱥᱩ ᱥᱟᱹᱨᱤᱜᱮ, ᱚᱠᱚᱭ ᱧᱟᱢ ᱡᱚᱝᱟᱭ ᱵᱚᱫᱚᱞᱮᱱ ᱜᱮ, ᱨᱟᱹᱥᱠᱟᱹ ᱦᱩᱞᱟᱹᱥ ᱢᱚᱱ ᱛᱟᱦᱮᱱ ᱛᱟᱭᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱤᱧ ᱠᱟᱹᱭ ᱢᱟᱱᱣᱟ ᱞᱟᱹᱜᱤᱫ ᱟᱹᱰᱤ ᱜᱮ ᱥᱟᱦᱟᱣ ᱞᱮᱫᱟᱢ ᱥᱟᱥᱮᱛ ᱥᱟᱹᱨᱤ ᱜᱮ, ᱥᱮᱣᱟᱣᱟᱢᱟᱹᱧ ᱡᱤᱥᱩ ᱛᱤᱨᱮ ᱡᱩᱜᱮ᱾ ᱤᱧ ᱠᱟᱹᱭ ᱢᱟᱱᱣᱟ ᱞᱟᱹᱜᱤᱫ ᱟᱹᱰᱤ ᱜᱮ ᱥᱟᱦᱟᱣ ᱞᱮᱫᱟᱢ ᱥᱟᱥᱮᱛ ᱥᱟᱹᱨᱤ ᱜᱮ, ᱥᱮᱣᱟᱣᱟᱢᱟᱹᱧ ᱡᱤᱥᱩ ᱛᱤᱨᱮ ᱡᱩᱜᱮ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱡᱤᱢᱟᱹᱣᱟᱢᱟᱹᱧ ᱡᱤᱥᱩ ᱡᱤᱭᱚᱱ ᱛᱤᱧ᱾ ᱟᱢ ᱥᱟᱨᱦᱟᱣ ᱢᱮ ᱨᱟᱹᱜᱤ ᱨᱟᱹᱥᱠᱟᱹ ᱛᱤᱧ, ᱦᱩᱞᱟᱹᱥ ᱢᱚᱱᱮ ᱛᱮᱧ ᱥᱮᱣᱟᱣᱟᱢᱟ᱾ ᱡᱤᱢᱟᱹᱣᱟᱢᱟᱹᱧ ᱡᱤᱥᱩ ᱡᱤᱭᱚᱱ ᱛᱤᱧ, ᱟᱢ ᱥᱟᱨᱦᱟᱣ ᱢᱮ ᱨᱟᱹᱜᱤ ᱨᱟᱹᱥᱠᱟᱹ ᱛᱤᱧ, ᱦᱩᱞᱟᱹᱥ ᱢᱚᱱᱮ ᱛᱮᱧ ᱥᱮᱣᱟᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱞᱟᱹᱭᱟ ᱠᱚᱣᱟᱹᱧ ᱡᱚᱛᱚ ᱢᱟᱱᱣᱟ ᱠᱚ ᱟᱢᱟᱜ ᱫᱩᱞᱟᱹᱲ ᱨᱮᱱᱟᱜ ᱠᱟᱛᱷᱟ ᱠᱚ, ᱯᱟᱹᱛᱭᱟᱹᱣᱟᱱ ᱠᱚᱫᱚ ᱡᱤᱭᱚᱱ ᱠᱚ ᱧᱟᱢᱟ᱾ ᱞᱟᱹᱭᱟ ᱠᱚᱣᱟᱹᱧ ᱡᱚᱛᱚ ᱢᱟᱱᱣᱟ ᱠᱚ ᱟᱢᱟᱜ ᱫᱩᱞᱟᱹᱲ ᱨᱮᱱᱟᱜ ᱠᱟᱛᱷᱟ ᱠᱚ, ᱯᱟᱹᱛᱭᱟᱹᱣᱟᱱ ᱠᱚᱫᱚ ᱡᱤᱭᱚᱱ ᱠᱚ ᱧᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱥᱟᱨᱦᱟᱣ ᱢᱤᱭᱟᱹᱧ ᱯᱨᱚᱵᱷᱩᱧ ᱥᱮᱣᱟᱣᱟᱢᱟ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱦᱮᱸ, ᱡᱤᱭᱚᱱ ᱛᱤᱧ ᱮ ᱡᱤᱥᱩᱧ ᱡᱤᱢᱟᱹᱣᱟᱢᱟ᱾ ᱯᱨᱚᱵᱷᱩ ᱡᱤᱥᱩ ᱢᱟᱹᱥᱤ ᱧᱩᱛᱩᱢ ᱛᱮ ᱡᱚᱛᱚ ᱠᱚ ᱢᱟᱱᱚᱛ ᱡᱚᱦᱟᱨ, ᱢᱟᱹᱥᱤ ᱡᱚᱦᱟᱨ᱾ ᱠᱳᱞᱠᱟᱛᱟ ᱠᱷᱚᱱ ᱤᱧ ᱯᱟᱥᱴᱚᱨ ᱥᱩᱥᱤᱞ ᱢᱟᱨᱟᱱᱰᱤ ᱟᱯᱮ ᱡᱚᱛᱚ ᱠᱚ ᱦᱳᱯ ᱯᱷᱚᱨ ᱥᱟᱱᱛᱟᱞ ᱪᱮᱱᱮᱞ ᱨᱮ ᱟᱛᱟᱝ ᱫᱟᱨᱟᱢᱮᱫ ᱯᱮ ᱠᱟᱱᱟ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣ ᱟᱠᱟᱱ ᱛᱟᱵᱚᱱᱟ᱾ ᱟᱭᱢᱟ ᱦᱚᱲ ᱱᱚᱰᱮᱧ ᱧᱮᱞᱮᱫ ᱯᱮ ᱠᱟᱱᱟ᱾ ᱟᱨ ᱢᱤᱫ ᱫᱚᱢ ᱱᱚᱣᱟ ᱟᱹᱛ ᱟᱨ ᱚᱯᱥᱚᱨ ᱵᱚᱱ ᱧᱟᱢ ᱟᱠᱟᱫᱟ᱾ ᱤᱥᱥᱚᱨ ᱵᱟᱵᱟ ᱵᱚᱱ ᱥᱟᱨᱦᱟᱣᱮ, ᱩᱱᱤ ᱵᱟᱵᱚᱫ ᱵᱚᱱ ᱪᱮᱫ ᱟᱨ ᱩᱱᱤ ᱵᱟᱵᱚᱫ ᱵᱟᱹᱲᱛᱤ ᱵᱚᱱ ᱵᱟᱰᱟᱭ ᱫᱟᱲᱮᱭᱟᱜᱼᱟ᱾ ᱫᱮᱞᱟ ᱵᱚᱱ ᱠᱚᱭ ᱡᱚᱝᱟ ᱟᱨ ᱠᱚᱭ ᱡᱚᱝ ᱠᱟᱛᱮ ᱞᱟᱦᱟ ᱥᱮᱫ ᱵᱚᱱ ᱪᱟᱞᱟᱜᱼᱟ᱾ ᱟᱹᱰᱤ ᱟᱭᱢᱟ ᱥᱟᱨᱦᱟᱣ ᱛᱮᱦᱮᱧ ᱯᱮ ᱡᱚᱲᱟᱣᱮᱫ ᱠᱟᱱ ᱛᱟᱵᱚᱱᱟ ᱡᱩᱫᱟᱹ ᱡᱩᱫᱟᱹ ᱡᱟᱭᱜᱟ ᱠᱷᱚᱱ᱾ ᱠᱟᱨᱩᱱᱟ ᱥᱤᱝ, ᱡᱟᱣᱜᱮ ᱟᱢᱮᱢ ᱡᱚᱲᱟᱜ ᱠᱟᱱᱟ, ᱯᱨᱚᱛᱮᱠ ᱯᱨᱳᱜᱨᱟᱢ ᱨᱮ ᱛᱟᱦᱮᱱ ᱠᱟᱱᱟ᱾ ᱥᱟᱡᱮᱫ ᱢᱩᱨᱢᱩ, ᱦᱮᱵᱨᱚᱱ, ᱫᱩᱢᱠᱟ᱾ ᱳᱠᱮ, ᱡᱳᱛᱥᱱᱟ ᱠᱤᱥᱠᱩ, thank you, thank you so much for joining. ᱫᱮᱞᱟ ᱵᱚᱱ ᱠᱚᱭ ᱡᱚᱝᱟ᱾ ᱥᱟᱨᱦᱟᱣᱮᱫ ᱢᱮ ᱠᱟᱱᱟᱞᱮ ᱯᱨᱚᱵᱷᱩ, ᱱᱚᱣᱟ ᱟᱹᱛ ᱟᱨ ᱚᱯᱥᱚᱨ ᱞᱟᱹᱜᱤᱫ ᱛᱮ᱾ ᱡᱩᱫᱟᱹ ᱡᱩᱫᱟᱹ ᱡᱟᱭᱜᱟ ᱠᱷᱚᱱ ᱯᱨᱚᱵᱷᱩ, ᱡᱟᱨᱣᱟ ᱢᱤᱫ ᱦᱚᱪᱚ ᱟᱠᱟᱫ ᱞᱮᱭᱟ᱾ ᱮ ᱯᱨᱚᱵᱷᱩ, ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮ ᱨᱮᱦᱚᱸ, ᱢᱚᱱᱮ ᱨᱮ ᱟᱞᱮ ᱞᱮ ᱢᱤᱫ ᱢᱚᱱᱚᱜ ᱠᱟᱱᱟ᱾ ᱢᱚᱱᱮ ᱚᱱᱛᱚᱨ ᱨᱮ ᱟᱞᱮ ᱢᱤᱫ ᱢᱚᱱ ᱟᱛᱮ ᱯᱨᱚᱵᱷᱩ ᱟᱢ ᱴᱷᱮᱱ ᱞᱮ ᱦᱤᱡᱩᱜ ᱠᱟᱱᱟ ᱱᱤᱛᱚᱜ᱾ ᱟᱨ ᱯᱨᱚᱵᱷᱩ ᱞᱮ ᱱᱮᱦᱚᱨᱚᱜ ᱠᱟᱱᱟ, ᱟᱞᱮ ᱢᱤᱢᱤᱫ ᱠᱚᱣᱟᱜ ᱡᱤᱵᱚᱱᱮᱢ ᱡᱚᱴᱮᱫᱟ᱾ ᱠᱷᱟᱥ ᱠᱟᱭᱛᱮ ᱛᱤᱨᱮ ᱯᱨᱚᱵᱷᱩ ᱟᱢᱟᱜ ᱥᱚᱥᱛᱚᱨ ᱨᱮᱱᱟᱝ ᱠᱟᱛᱷᱟ ᱠᱷᱚᱱ ᱞᱮ ᱧᱮᱞᱮᱫ ᱠᱟᱱ, ᱟᱞᱮᱭᱟᱜ ᱢᱚᱱᱮ ᱚᱱᱛᱚᱨ ᱨᱮ ᱯᱨᱚᱵᱷᱩ ᱟᱢ ᱜᱮᱢ ᱜᱟᱞᱢᱟᱨᱟᱣᱟ᱾ ᱟᱨ ᱞᱮ ᱠᱷᱚᱡᱚᱜ ᱠᱟᱱᱟ ᱯᱨᱚᱵᱷᱩ, ᱟᱞᱮᱭᱟᱜ ᱡᱤᱵᱚᱱ ᱦᱚᱛᱮ ᱛᱮ ᱟᱢᱟᱜ ᱜᱮ ᱢᱟᱱ ᱟᱨ ᱢᱚᱦᱤᱢᱟ ᱦᱩᱭᱩᱜ ᱢᱟ᱾ ᱟᱹᱰᱤ ᱟᱭᱢᱟ ᱥᱟᱨᱦᱟᱣ, ᱟᱢᱟᱜ ᱛᱤ ᱨᱮᱞᱮ ᱡᱤᱢᱟᱹᱜ ᱠᱟᱱᱟ᱾ ᱯᱨᱚᱵᱷᱩ, ᱟᱢᱨᱮᱱ ᱥᱚᱱᱚᱛ ᱡᱤᱣ ᱦᱚᱛᱮ ᱛᱮ ᱟᱹᱭᱩᱨ ᱞᱮᱢ᱾ ᱟᱢᱟᱜ ᱩᱯᱚᱥᱛᱷᱤᱛᱤ ᱡᱮᱢᱚᱱ ᱟᱞᱮ ᱞᱮ ᱟᱴᱠᱟᱨ ᱫᱟᱲᱮᱭᱟᱜ, ᱟᱨ ᱟᱞᱮ ᱢᱤᱢᱤᱫ ᱠᱚ ᱟᱢᱟᱜ ᱵᱷᱚᱨ ᱡᱮᱢᱚᱱ ᱞᱮ ᱟᱴᱠᱟᱨ ᱫᱟᱲᱮᱭᱟᱜ᱾ ᱥᱟᱨᱦᱟᱣᱮᱫ ᱢᱮ ᱠᱟᱱᱟᱞᱮ, ᱠᱚᱭ ᱠᱟᱫᱟᱞᱮ ᱡᱤᱥᱩ ᱢᱟᱹᱥᱤ ᱧᱩᱛᱩᱢ ᱛᱮ᱾ ᱟᱢᱮᱱ, ᱟᱢᱮᱱ᱾ ᱛᱮᱦᱮᱧ ᱵᱚᱱ ᱜᱟᱞᱢᱟᱨᱟᱜᱼᱟ ᱥᱤᱥᱤᱨ ᱡᱟᱹᱣᱤᱡ ᱵᱟᱵᱟ ᱵᱟᱵᱚᱫ ᱛᱮ, ᱥᱮ ᱟᱵᱚ ᱵᱚᱱ ᱢᱮᱱ ᱠᱮᱭᱟ ᱤᱥᱥᱚᱨ ᱵᱟᱵᱟ ᱵᱟᱵᱚᱫ ᱛᱮ᱾ ᱟᱹᱰᱤ ᱩᱛᱟᱹᱨ ᱦᱚᱲ ᱛᱮᱦᱮᱧ ᱱᱚᱣᱟ ᱥᱟᱣᱟᱞ ᱠᱚ ᱠᱩᱞᱤᱭᱟ ᱡᱮ ᱪᱮᱠᱟ ᱥᱟᱹᱨᱤᱜᱮ ᱢᱤᱫᱴᱮᱡ ᱥᱤᱥᱤᱨ ᱡᱟᱹᱣᱤᱡ ᱢᱮᱱᱟᱭᱟ? ᱟᱨ ᱟᱹᱰᱤ ᱩᱛᱟᱹᱨ ᱦᱚᱲ ᱫᱚ ᱟᱭᱢᱟ ᱨᱚᱠᱚᱢ ᱡᱩᱫᱟᱹ ᱡᱩᱫᱟᱹ ᱠᱚᱱᱥᱮᱯᱴ, ᱡᱩᱫᱟᱹ ᱡᱩᱫᱟᱹ ᱯᱷᱤᱞᱚᱥᱚᱯᱷᱤ ᱨᱮ ᱱᱤᱛᱚᱜ ᱯᱟᱹᱛᱭᱟᱹᱜ ᱠᱚ ᱮᱦᱚᱵ ᱟᱠᱟᱱᱟ᱾ ᱟᱨ ᱱᱩᱱᱟᱹᱜ ᱫᱷᱟᱹᱵᱤᱡ ᱱᱤᱛᱚᱜ ᱟᱹᱰᱤ ᱩᱛᱟᱹᱨ ᱦᱚᱲ ᱱᱚᱝᱠᱟ ᱦᱚᱸ ᱢᱮᱱᱟᱜ ᱠᱚᱣᱟ, ᱡᱟᱦᱟᱸᱭ ᱫᱚᱠᱚ ᱢᱮᱱᱫᱟ, ᱪᱤᱞᱤ ᱤᱥᱥᱚᱨ ᱜᱮ ᱵᱟᱹᱱᱩᱭᱟ᱾ ᱟᱫᱚ ᱛᱤᱦᱤᱧ ᱢᱤᱫ ᱜᱷᱟᱹᱲᱤ ᱥᱚᱢᱚᱭ ᱵᱚᱱ ᱵᱤᱛᱟᱹᱣᱟ ᱟᱨ ᱱᱚᱣᱟ ᱵᱚᱱ ᱜᱟᱞᱢᱟᱨᱟᱜᱼᱟ ᱡᱮ ᱪᱮᱠᱟ ᱢᱤᱫᱴᱮᱡ ᱤᱥᱥᱚᱨ ᱢᱮᱱᱟᱭᱟ, ᱟᱨ ᱡᱩᱫᱤ ᱢᱮᱱᱟᱭ ᱠᱷᱟᱡ ᱪᱮᱠᱟ ᱛᱮᱵᱚᱱ ᱵᱟᱰᱟᱭ ᱫᱟᱲᱮᱭᱟᱭᱟ, ᱪᱮᱫ ᱞᱮᱠᱟᱱᱟᱭ ᱩᱱᱤ ᱫᱚ, ᱟᱨ ᱪᱮᱫ ᱩᱱᱤ ᱨᱮᱭᱟᱜ ᱤᱧᱟᱹᱜ ᱡᱟᱹᱨᱩᱲ ᱢᱮᱱᱟᱜ ᱛᱤᱧᱟᱹ᱾ ᱛᱚᱵᱮ ᱱᱚᱣᱟ ᱠᱚ ᱢᱤᱫ ᱵᱟᱨ ᱡᱤᱵᱚᱱ ᱨᱮᱱᱟᱝ ᱟᱹᱰᱤ ᱛᱮᱫ ᱟᱹᱰᱤ ᱫᱟᱢᱟᱱᱟᱜ ᱠᱟᱛᱷᱟ ᱠᱚ ᱱᱤᱛᱚᱜ ᱵᱚᱱ ᱜᱟᱞᱢᱟᱨᱟᱣᱟ᱾ ᱚᱱᱟᱛᱮ ᱛᱤᱱᱟᱹᱜ ᱦᱚᱲ ᱱᱚᱰᱮ ᱯᱮ ᱡᱚᱲᱟᱜ ᱠᱟᱱ ᱛᱟᱵᱚᱱᱟ? ᱱᱤᱛᱚᱜ ᱧᱮᱞ ᱮᱫᱟ ᱠᱟᱨᱤᱵ 16 ᱦᱚᱲ ᱵᱚᱱ ᱡᱚᱲᱟᱣ ᱠᱟᱱᱟ᱾ ᱟᱞᱚᱯᱮ ᱪᱟᱞᱟᱜ ᱛᱟᱵᱚᱱᱟ, ᱡᱚᱲᱟᱣ ᱠᱟᱱᱟ ᱯᱮ᱾ ᱟᱨ ᱤᱧᱟᱹᱜ ᱟᱥ ᱟᱨ ᱯᱟᱹᱛᱭᱟᱹᱣ ᱱᱚᱣᱟ ᱢᱮᱱᱟᱜᱼᱟ, ᱛᱤᱦᱤᱧ ᱤᱥᱥᱚᱨ ᱵᱟᱵᱟ ᱟᱵᱚ ᱢᱤᱢᱤᱫ ᱠᱚ ᱥᱚᱸᱜᱮ ᱟᱹᱰᱤ ᱛᱮᱫ ᱟᱹᱰᱤ ᱠᱷᱟᱥ ᱮ ᱜᱟᱞᱢᱟᱨᱟᱣᱟ᱾ ᱛᱤᱦᱤᱧ ᱫᱷᱟᱹᱵᱤᱡ ᱡᱩᱫᱤ ᱟᱢᱟᱜ ᱢᱚᱱᱮ ᱚᱱᱛᱚᱨ ᱨᱮ ᱡᱟᱦᱟᱸ ᱞᱮᱠᱟᱱ ᱰᱟᱣᱩᱴ, ᱡᱟᱦᱟᱸ ᱞᱮᱠᱟᱱ ᱥᱚᱱᱫᱮᱦ ᱡᱩᱫᱤ ᱤᱥᱥᱚᱨ ᱱᱤᱭᱟᱹᱛᱮ ᱡᱩᱫᱤ ᱢᱮᱱᱟᱜ ᱠᱷᱟᱡ, ᱛᱤᱦᱤᱧᱟᱜ ᱱᱚᱣᱟ ᱥᱮᱥᱚᱱ ᱛᱟᱭᱚᱢ ᱚᱱᱟ ᱥᱚᱱᱫᱮᱦ ᱫᱚ ᱪᱟᱵᱟᱜᱼᱟ᱾ ᱟᱨ ᱛᱤᱦᱤᱧ ᱟᱹᱰᱤ ᱛᱮᱫ ᱟᱹᱰᱤ ᱠᱚᱝᱠᱨᱤᱴ, ᱤᱝᱞᱤᱥ ᱛᱮᱠᱚ ᱢᱮᱱᱟ, ᱟᱹᱰᱤ ᱛᱮᱫ ᱟᱹᱰᱤ ᱴᱷᱳᱥ ᱥᱟᱹᱵᱩᱛ ᱥᱟᱞᱟᱜ ᱱᱚᱣᱟ ᱵᱚᱱ ᱜᱟᱞᱢᱟᱨᱟᱣᱟ ᱡᱮ ᱢᱤᱫᱴᱮᱡ ᱥᱤᱥᱤᱨᱡᱟᱹᱣᱤᱡ ᱢᱮᱱᱟᱭᱟ᱾ ᱥᱤᱥᱤᱨᱡᱟᱹᱣᱤᱡ ᱨᱮᱭᱟᱜ ᱠᱟᱛᱷᱟ ᱫᱚ ᱫᱷᱚᱨᱚᱢ ᱯᱩᱛᱷᱤ ᱠᱚᱨᱮ ᱚᱞ ᱟᱠᱟᱱ ᱚᱱᱟ ᱮᱥᱠᱟᱨ ᱢᱚᱛᱚ ᱫᱚ ᱵᱟᱝ ᱠᱟᱱᱟ᱾ ᱥᱮ ᱱᱚᱣᱟ ᱠᱚ ᱢᱮᱱ ᱫᱟᱲᱮᱭᱟᱜᱼᱟ ᱟᱹᱰᱤ ᱩᱛᱟᱹᱨ ᱦᱚᱲ, "ᱚ, ᱫᱷᱚᱨᱚᱢ ᱯᱩᱛᱷᱤ ᱠᱚᱨᱮ ᱤᱥᱥᱚᱨ ᱵᱟᱵᱚᱫ ᱚᱞ ᱟᱠᱟᱱᱟ, ᱚᱱᱟᱛᱮ ᱢᱟᱱᱣᱟ ᱠᱚᱫᱚ ᱤᱥᱥᱚᱨ ᱨᱮᱠᱚ ᱯᱟᱹᱛᱭᱟᱹᱜ ᱠᱟᱱᱟ᱾" ᱵᱟᱝ, ᱚᱱᱟ ᱠᱟᱛᱷᱟ ᱫᱚ ᱵᱟᱝ ᱠᱟᱱᱟ᱾ ᱟᱹᱰᱤ ᱩᱛᱟᱹᱨ ᱱᱚᱝᱠᱟᱱ ᱡᱟᱭᱜᱟ ᱨᱮ ᱛᱮᱦᱮᱧ ᱦᱚᱸ ᱦᱚᱲ ᱠᱚ ᱢᱮᱱᱟᱜ ᱠᱚᱣᱟ, ᱚᱠᱟᱨᱮ ᱩᱱᱠᱩ ᱴᱷᱮᱡ ᱫᱚ ᱪᱮᱫ ᱦᱚᱸ ᱫᱷᱚᱨᱚᱢ ᱯᱩᱛᱷᱤ ᱵᱟᱹᱱᱩᱜᱼᱟ, ᱢᱮᱱᱠᱷᱟᱱ ᱩᱱᱠᱩᱣᱟᱜ ᱢᱚᱱᱮ ᱚᱱᱛᱚᱨ ᱨᱮᱦᱚᱸ ᱱᱚᱣᱟ ᱯᱟᱹᱛᱭᱟᱹᱣ ᱢᱮᱱᱟᱜᱼᱟ ᱡᱮ ᱢᱤᱫᱴᱮᱡ ᱥᱤᱥᱤᱨᱡᱟᱹᱣᱤᱡ ᱢᱮᱱᱟᱭᱟ᱾ ᱵᱟᱰᱟᱭ ᱟᱠᱟᱫᱮᱭᱟ ᱠᱚ ᱥᱮ ᱵᱟᱠᱚ ᱵᱟᱰᱟᱭ ᱟᱠᱟᱫᱮᱭᱟ, ᱚᱱᱟ ᱫᱚ ᱫᱚᱥᱟᱨ ᱠᱟᱛᱷᱟ ᱠᱟᱱᱟ᱾ ᱢᱮᱱᱠᱷᱟᱱ ᱱᱤᱱᱟᱹᱜ ᱠᱚ ᱵᱟᱰᱟᱭᱟ ᱡᱮ ᱢᱤᱫᱴᱮᱱ ᱥᱤᱥᱤᱨᱡᱟᱹᱣᱤᱡ ᱢᱮᱱᱟᱭᱟ᱾ ᱫᱮᱞᱟ ᱵᱚᱱ ᱯᱮᱭᱟ ᱡᱤᱱᱤᱥ ᱵᱚᱱ ᱧᱮᱞᱟ, ᱟᱨ ᱱᱚᱣᱟ ᱯᱮᱭᱟ ᱡᱤᱱᱤᱥ ᱛᱮᱵᱚᱱ ᱧᱮᱞᱟ ᱡᱮ ᱪᱮᱫ ᱞᱮᱠᱟᱛᱮ ᱟᱵᱚ ᱵᱚᱱ ᱵᱟᱰᱟᱭ ᱫᱟᱲᱮᱭᱟᱜᱼᱟ ᱡᱮ ᱢᱤᱫᱴᱮᱱ ᱥᱤᱥᱤᱨᱡᱟᱹᱣᱤᱡ ᱢᱮᱱᱟᱭᱟ ᱢᱮᱱᱛᱮ᱾ ᱡᱚᱛᱚ ᱠᱷᱚᱡ ᱯᱟᱹᱦᱤᱞ ᱡᱤᱱᱤᱥ ᱵᱚᱱ ᱧᱮᱞᱟ ᱡᱮ ᱥᱤᱨᱡᱚᱱ ᱜᱮ ᱥᱤᱥᱤᱨᱡᱟᱹᱣᱤᱡ ᱵᱟᱵᱚᱛᱮ ᱪᱮᱫ ᱟᱵᱚᱱ ᱠᱟᱱᱟ᱾ ᱥᱤᱨᱡᱚᱱ ᱜᱮ ᱥᱤᱥᱤᱨᱡᱟᱹᱣᱤᱡ ᱵᱟᱵᱚᱛᱮ ᱪᱮᱫ ᱟᱵᱚᱱ ᱠᱟᱱᱟ᱾ ᱟᱵᱚ ᱟᱰᱮ ᱯᱟᱥᱮ ᱨᱮ ᱟᱹᱰᱤ ᱩᱛᱟᱹᱨ ᱱᱚᱝᱠᱟᱱ ᱡᱤᱱᱤᱥ ᱵᱚᱱ ᱧᱮᱞ ᱫᱟᱲᱮᱭᱟᱜᱼᱟ, ᱚᱠᱟ ᱫᱚ ᱢᱟᱱᱣᱟ ᱠᱚᱠᱚ ᱵᱮᱱᱟᱣ ᱟᱠᱟᱫ᱾ ᱟᱭᱢᱟ ᱩᱛᱟᱹᱨ ᱚᱲᱟᱜ ᱠᱚᱵᱚᱱ ᱧᱮᱞ ᱫᱟᱲᱮᱭᱟᱜᱼᱟ, ᱡᱩᱫᱟᱹ ᱡᱩᱫᱟᱹ ᱡᱤᱱᱤᱥ ᱵᱚᱱ ᱧᱮᱞ ᱫᱟᱲᱮᱭᱟᱜᱼᱟ᱾ ᱟᱨ ᱢᱤᱫᱴᱮᱱ ᱚᱲᱟᱜ ᱡᱩᱫᱤᱢ ᱧᱮᱞ ᱞᱮᱠᱷᱟᱡ, ᱡᱟᱹᱨᱩᱲᱮᱢ ᱵᱟᱰᱟᱭ ᱫᱟᱲᱮᱭᱟᱜᱼᱟ ᱱᱚᱣᱟ ᱚᱲᱟᱜ ᱵᱮᱱᱟᱣᱤᱡ ᱢᱤᱫᱴᱮᱡ ᱢᱮᱱᱟᱭᱟ᱾ ᱥᱩᱨ ᱫᱤᱱ ᱜᱮ ᱫᱩᱵᱟᱭ ᱤᱧ ᱪᱟᱞᱟᱣ ᱞᱮᱱᱟ, ᱟᱨ ᱚᱸᱰᱮ ᱫᱩᱱᱤᱭᱟᱹ ᱨᱮᱱᱟᱝ ᱡᱚᱛᱚ ᱠᱷᱚᱡ ᱩᱥᱩᱞ ᱫᱚᱞᱟᱱ ᱴᱷᱮᱱᱤᱧ ᱪᱟᱞᱟᱣ ᱮᱱᱟ, ᱵᱩᱨᱡᱽ ᱠᱷᱟᱞᱤᱯᱷᱟ᱾ ᱟᱨ ᱤᱧ ᱧᱮᱞ ᱞᱮᱠᱷᱟᱡ ᱱᱩᱱᱟᱹᱜ ᱢᱚᱡᱽ ᱠᱚ ᱵᱮᱱᱟᱣ ᱠᱟᱫᱟ, ᱟᱹᱰᱤ ᱛᱮ ᱟᱹᱰᱤ ᱥᱚᱨᱚᱥ ᱠᱚ ᱵᱮᱱᱟᱣ ᱠᱟᱫᱟ᱾ ᱟᱨ ᱚᱱᱟ ᱟᱰᱮ ᱯᱟᱥᱮ ᱨᱮ ᱟᱹᱰᱤ ᱩᱛᱟᱹᱨ ᱱᱚᱝᱠᱟᱱ ᱫᱚᱞᱟᱱ ᱢᱮᱱᱟᱜᱼᱟ, ᱟᱹᱰᱤ ᱛᱮ ᱟᱹᱰᱤ ᱜᱮ ᱪᱮᱦᱨᱟ᱾ ᱟᱨ ᱚᱱᱟ ᱧᱮᱞ ᱠᱟᱛᱮ ᱢᱚᱱᱮ ᱚᱱᱛᱚᱨ ᱨᱮ ᱱᱚᱣᱟᱢ ᱢᱮᱱᱟ, "ᱚᱠᱚᱭ ᱵᱮᱱᱟᱣ ᱠᱟᱫᱟ? ᱚᱠᱚᱭ ᱴᱷᱮᱡ ᱩᱱᱟᱹᱜ ᱯᱚᱭᱥᱟ ᱫᱚ ᱢᱮᱱᱟᱜᱼᱟ?" ᱢᱮᱱ ᱨᱮᱱᱟᱝ ᱢᱟᱱᱮ ᱫᱚ ᱱᱚᱣᱟ ᱠᱟᱱᱟ, ᱛᱤᱱᱟᱹᱜ ᱵᱮᱱᱟᱣ ᱟᱠᱟᱱ ᱡᱤᱱᱤᱥ ᱵᱚᱱ ᱧᱮᱞ ᱞᱮᱠᱷᱟᱡ, ᱚᱱᱟ ᱧᱮᱞ ᱛᱮ ᱱᱚᱣᱟ ᱵᱚᱱ ᱵᱩᱡᱽ ᱫᱟᱲᱮᱭᱟᱜᱼᱟ ᱡᱮ ᱱᱚᱣᱟ ᱵᱮᱱᱟᱣᱤᱡ ᱢᱮᱱᱟᱭᱟ᱾ ᱴᱷᱤᱠ ᱚᱱᱠᱟ ᱜᱮ ᱥᱤᱨᱡᱚᱱ ᱨᱮ ᱟᱭᱢᱟ ᱡᱤᱱᱤᱥ ᱠᱚᱵᱚᱱ ᱧᱮᱞ ᱫᱟᱲᱮᱭᱟᱜ ᱠᱟᱱᱟ᱾ ᱵᱤᱨ, ᱵᱩᱨᱩ, ᱫᱟᱨᱮ, ᱱᱟᱹᱲᱤ, ᱜᱟᱰᱟ, ᱥᱮᱨᱢᱟ, ᱤᱯᱤᱞ, ᱪᱟᱸᱫᱚ, ᱱᱚᱣᱟ ᱡᱚᱛᱚ ᱠᱚ ᱧᱮᱞ ᱠᱟᱛᱮ ᱢᱚᱱᱮ ᱚᱱᱛᱚᱨ ᱨᱮ ᱱᱚᱣᱟ ᱢᱤᱫᱴᱮᱡ ᱯᱟᱹᱛᱭᱟᱹᱣ ᱦᱮᱡ ᱟᱵᱚᱱ ᱠᱟᱱᱟ ᱡᱮ ᱱᱚᱣᱟ ᱠᱚ ᱦᱚᱸ ᱵᱮᱱᱟᱣᱤᱡ ᱚᱠᱚᱭ ᱪᱚ ᱢᱮᱱᱟᱭ ᱜᱮᱭᱟ᱾ ᱡᱩᱫᱤ ᱢᱤᱫᱴᱮᱡ ᱚᱲᱟᱜ ᱵᱮᱱᱟᱣᱤᱡ ᱢᱮᱱᱟᱭ, ᱛᱚᱵᱮ ᱚᱱᱠᱟ ᱜᱮ ᱱᱚᱣᱟ ᱫᱷᱟᱹᱨᱛᱤ, ᱱᱚᱣᱟ ᱥᱤᱨᱡᱚᱱ ᱨᱮᱱ ᱥᱤᱥᱤᱨᱡᱟᱹᱣᱤᱡ ᱦᱚᱸ ᱢᱤᱫᱴᱮᱡ ᱢᱮᱱᱟᱭᱟ᱾ ᱛᱚᱵᱮ ᱥᱤᱨᱡᱚᱱ ᱜᱮ ᱥᱤᱥᱤᱨᱡᱟᱹᱣᱤᱡ ᱵᱟᱵᱚᱛᱮ ᱪᱮᱫ ᱟᱵᱚᱱ ᱠᱟᱱᱟ᱾ ᱥᱤᱨᱡᱚᱱ ᱨᱮᱱᱟᱝ ᱡᱤᱱᱤᱥ ᱚᱠᱟ ᱠᱚᱵᱚᱱ ᱧᱮᱞᱮᱫ, ᱚᱱᱟ ᱛᱮᱜᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ, ᱢᱤᱫᱴᱮᱱ ᱥᱤᱥᱤᱨᱡᱟᱹᱣᱤᱡ ᱢᱮᱱᱟᱭᱟ᱾ ᱫᱚᱥᱟᱨᱟᱜ ᱡᱤᱱᱤᱥ ᱵᱚᱱ ᱧᱮᱞ ᱞᱮᱠᱷᱟᱡ, ᱱᱚᱰᱮ ᱢᱮᱱ ᱮᱫᱟ, ᱚᱱᱟ ᱞᱟᱦᱟᱨᱮ ᱱᱚᱰᱮ ᱢᱤᱫ ᱵᱟᱨ ᱥᱚᱥᱛᱚᱨ ᱨᱮᱱᱟᱝ ᱠᱟᱛᱷᱟ ᱠᱷᱚᱱ ᱵᱚᱱ ᱧᱮᱞᱟ, ᱥᱮᱨᱮᱧ ᱠᱚ, ᱵᱷᱚᱡᱚᱱ ᱥᱚᱝᱦᱤᱛᱟ, ᱥᱮᱨᱮᱧ ᱠᱚ, ᱚᱱᱟ ᱨᱮᱱᱟᱝ 19 ᱦᱟᱹᱴᱤᱧ, ᱯᱟᱹᱦᱤᱞ ᱠᱟᱹᱞᱤ ᱨᱮ ᱢᱮᱱᱫᱟ, "ᱥᱮᱨᱢᱟ ᱠᱚᱫᱚ ᱤᱥᱚᱨᱟᱜ ᱴᱷᱚᱱᱚᱠ ᱠᱚ ᱥᱚᱫᱚᱨ ᱮᱫᱟ᱾ ᱥᱮᱨᱢᱟ ᱠᱚᱫᱚ ᱤᱥᱚᱨᱟᱜ ᱴᱷᱚᱱᱚᱠ ᱠᱚ ᱥᱚᱫᱚᱨ ᱮᱫᱟ, ᱟᱨ ᱯᱟᱥᱱᱟᱣᱟᱜ ᱠᱚᱫᱚ ᱩᱱᱤᱭᱟᱜ ᱛᱤ ᱨᱮᱭᱟᱜ ᱠᱟᱹᱢᱤ ᱠᱚ ᱡᱟᱹᱦᱤᱨ ᱮᱫᱟ᱾" ᱥᱚᱥᱛᱚᱨ ᱨᱮᱦᱚᱸ, ᱵᱟᱭᱵᱮᱞ ᱨᱮᱦᱚᱸ ᱱᱚᱣᱟ ᱠᱟᱛᱷᱟᱭ ᱢᱮᱱ ᱟᱠᱟᱫᱟ, ᱱᱚᱣᱟ ᱛᱤᱱᱟᱹᱜ ᱡᱤᱱᱤᱥ ᱵᱚᱱ ᱧᱮᱞᱮᱫ ᱠᱟᱱᱟ, ᱥᱮᱨᱢᱟ ᱨᱮ, ᱫᱷᱟᱹᱨᱛᱤ ᱨᱮ, ᱡᱚᱛᱚ ᱡᱤᱱᱤᱥ ᱫᱚ ᱤᱥᱥᱚᱨ ᱢᱮᱱᱟᱭᱟ ᱢᱮᱱᱛᱮ ᱱᱚᱣᱟ ᱠᱚ ᱞᱟᱹᱭᱮᱫ ᱠᱟᱱᱟ᱾ ᱨᱳᱢᱤ ᱠᱚ, ᱚᱱᱟ ᱨᱮᱱᱟᱝ ᱯᱟᱹᱦᱤᱞ ᱦᱟᱹᱴᱤᱧ ᱨᱮᱱᱟᱝ 20 ᱨᱮ, 20 ᱠᱟᱹᱞᱤ ᱨᱮ ᱱᱚᱣᱟ ᱵᱚᱱ ᱧᱮᱞ ᱮᱫᱟ, ᱤᱥᱥᱚᱨᱟᱜ ᱚᱠᱟ ᱜᱩᱱ ᱢᱮᱫ ᱛᱮ ᱵᱟᱝ ᱧᱮᱞᱚᱜ ᱠᱟᱱ, ᱢᱮᱛᱟᱜ ᱢᱮ ᱩᱱᱤᱭᱟᱜ ᱡᱟᱭᱡᱩᱜᱽ ᱨᱮᱭᱟᱜ ᱫᱟᱲᱮ ᱟᱨ ᱩᱱᱤᱭᱟᱜ ᱤᱥᱥᱚᱨ ᱛᱮᱫ ᱫᱚ ᱥᱤᱨᱡᱚᱱ ᱨᱮᱭᱟᱜ ᱮᱛᱚᱦᱚᱵ ᱠᱷᱚᱱ ᱜᱮ ᱯᱩᱥᱴᱟᱹᱣ ᱛᱮ ᱥᱚᱫᱚᱨ ᱜᱮᱭᱟ᱾ ᱯᱩᱥᱴᱟᱹᱣ ᱛᱮ ᱥᱚᱫᱚᱨ ᱜᱮᱭᱟ᱾ ᱩᱱᱤᱭᱟᱜ ᱥᱤᱨᱡᱚᱱ ᱞᱟᱦᱟ ᱥᱮᱫ ᱵᱚᱱ ᱢᱮᱱ ᱞᱮᱠᱷᱟᱱ ᱚᱸᱰᱮ ᱢᱮᱱᱫᱟ, ᱩᱱᱤᱭᱟᱜ ᱥᱤᱨᱡᱚᱱ ᱠᱷᱚᱱ ᱜᱮ ᱢᱟᱱᱣᱟ ᱫᱚ ᱵᱮᱥ ᱚᱠᱚᱡ ᱛᱮ ᱚᱱᱟ ᱠᱚ ᱧᱮᱞ ᱩᱨᱩᱢᱮᱫᱟ ᱟᱨ ᱠᱚ ᱵᱩᱡᱷᱟᱹᱣ ᱫᱟᱲᱮᱭᱟᱜ ᱠᱟᱱᱟ᱾ ᱱᱚᱣᱟ ᱠᱚ ᱧᱮᱞ ᱠᱟᱛᱮ ᱜᱮ ᱢᱟᱱᱣᱟ ᱠᱚᱠᱚ ᱵᱩᱡᱽ ᱫᱟᱲᱮᱭᱟᱜ ᱠᱟᱱᱟ, ᱠᱚ ᱧᱮᱞ ᱩᱨᱩᱢ ᱫᱟᱲᱮᱭᱟᱜ ᱠᱟᱱᱟ ᱡᱮ ᱢᱤᱫᱴᱮᱡ ᱥᱤᱥᱤᱨᱡᱟᱹᱣᱤᱡ ᱢᱮᱱᱟᱭᱟ᱾ ᱱᱤᱭᱟᱹ ᱛᱟᱭᱚᱢ ᱢᱟᱱᱣᱟ ᱠᱚᱣᱟᱜ ᱫᱚ ᱟᱨ ᱡᱟᱦᱟᱱ ᱟᱹᱱᱰᱩᱝ ᱛᱮᱭᱟᱜ ᱵᱟᱝ ᱛᱟᱦᱮᱱᱟ᱾ ᱤᱝᱞᱤᱥ ᱛᱮᱫᱚᱭ ᱢᱮᱱᱫᱟ, "There are no excuses." ᱢᱤᱫᱴᱮᱱ ᱦᱚᱲ ᱴᱷᱮᱱ ᱟᱨ ᱡᱟᱦᱟᱱ ᱵᱟᱦᱱᱟ ᱫᱚ ᱵᱟᱝ ᱛᱟᱦᱮᱱᱟ ᱡᱮ ᱤᱥᱥᱚᱨ ᱵᱟᱹᱱᱩᱭᱟ ᱢᱮᱱᱛᱮ᱾ ᱫᱚᱥᱟᱨᱟᱜ ᱡᱤᱱᱤᱥ ᱵᱚᱱ ᱧᱮᱞ ᱞᱮᱠᱷᱟᱱ ᱱᱚᱰᱮ ᱢᱮᱱᱫᱟ, ᱤᱥᱥᱚᱨ ᱞᱟᱹᱜᱤᱫ ᱢᱟᱱᱣᱟ ᱠᱚᱣᱟᱜ ᱨᱮᱸᱜᱮᱡ ᱜᱮ ᱤᱥᱥᱚᱨ ᱢᱮᱱᱟᱭᱟ ᱢᱮᱱᱛᱮ ᱵᱟᱰᱟᱭ ᱚᱪᱚᱭᱮᱫ ᱵᱚᱱᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱟᱵᱚᱣᱟᱜ ᱢᱟᱱᱣᱟ ᱡᱤᱵᱚᱱ ᱠᱚᱨᱮ ᱟᱭᱢᱟ ᱡᱤᱱᱤᱥ ᱨᱮᱱᱟᱜ ᱨᱮᱸᱜᱮᱡ ᱛᱮᱛᱟᱝ ᱢᱮᱱᱟᱜᱼᱟ᱾ ᱟᱵᱚ ᱞᱟᱡ ᱢᱮᱱᱟᱜ ᱛᱟᱵᱚᱱᱟ, ᱞᱟᱡ ᱢᱮᱱᱟᱜ, ᱨᱮᱸᱜᱮᱡ ᱢᱮᱱᱟᱜᱼᱟ, ᱟᱨ ᱫᱟᱠᱟ ᱵᱚᱱ ᱡᱚᱢ ᱞᱮᱠᱷᱟᱡ ᱚᱱᱟ ᱞᱟᱡ ᱫᱚ ᱵᱤᱭᱮᱱᱟ᱾ ᱚᱱᱠᱟᱜᱮ ᱟᱵᱚᱣᱟᱜ ᱦᱚᱴᱚᱜ ᱢᱮᱱᱟᱜᱼᱟ ᱥᱮ ᱱᱟᱹᱰᱨᱤ ᱢᱮᱱᱟᱜᱼᱟ, ᱚᱠᱟᱴᱟᱜ ᱨᱮᱫᱚ ᱢᱤᱫᱴᱮᱡ ᱛᱮᱛᱟᱝ ᱦᱤᱡᱩᱜᱼᱟ, ᱟᱨ ᱫᱟᱜ ᱵᱚᱱ ᱧᱩ ᱞᱮᱠᱷᱟᱱ ᱜᱮ ᱚᱱᱟ ᱛᱮᱛᱟᱝ ᱫᱚ ᱢᱟᱨᱟᱜ ᱠᱟᱱᱟ᱾ ᱢᱮᱫ ᱢᱮᱱᱟᱜᱼᱟ, ᱟᱨ ᱢᱮᱫ ᱫᱚ ᱢᱤᱫᱴᱮᱡ ᱢᱟᱨᱥᱟᱞᱮ ᱥᱮᱸᱫᱽᱨᱟᱭᱟ᱾ ᱢᱮᱫ ᱨᱮᱱᱟᱝ ᱫᱚ ᱪᱮᱫ ᱦᱚᱸ ᱠᱟᱹᱢᱤ ᱵᱟᱹᱱᱩᱜᱼᱟ, ᱡᱩᱫᱤ ᱧᱩᱛ ᱜᱮ, ᱠᱟᱲᱟᱝ ᱠᱟᱲᱟᱝ ᱧᱩᱛ ᱜᱮ ᱢᱮᱱᱟᱜ ᱠᱷᱟᱡ᱾ ᱢᱤᱫᱴᱮᱡ ᱢᱮᱫ ᱫᱚ ᱢᱟᱨᱥᱟᱞᱮ ᱥᱮᱸᱫᱽᱨᱟᱭᱟ, ᱟᱨ ᱢᱟᱨᱥᱟᱞᱮ ᱧᱮᱞ ᱞᱮᱠᱷᱟᱱ ᱜᱮ ᱢᱮᱫ ᱫᱚ ᱢᱤᱫᱴᱮᱱ ᱥᱚᱱᱛᱩᱥᱴᱤ ᱧᱟᱢᱟ᱾ ᱚᱱᱟ ᱞᱮᱠᱟᱜᱮ ᱤᱥᱥᱚᱨ ᱵᱟᱵᱟ ᱦᱚᱸ ᱢᱟᱱᱣᱟ ᱱᱚᱝᱠᱟᱭ ᱵᱮᱱᱟᱣ ᱟᱠᱟᱫ ᱵᱚᱱᱟ, ᱢᱚᱱᱮ ᱚᱱᱛᱚᱨ ᱨᱮ ᱤᱥᱥᱚᱨ ᱞᱟᱹᱜᱤᱫ ᱢᱤᱫᱴᱮᱡ ᱛᱮᱛᱟᱝ ᱮ ᱡᱟᱱᱟᱢ ᱟᱠᱟᱫᱟ᱾ ᱟᱨ ᱚᱱᱟ ᱛᱮᱛᱟᱝ ᱫᱚ ᱛᱚᱵᱮ ᱟᱹᱱᱤᱡ ᱜᱮ ᱢᱟᱨᱟᱜᱼᱟ ᱛᱤᱨᱮ ᱢᱤᱫᱴᱮᱱ ᱦᱚᱲ ᱤᱥᱥᱚᱨᱮ ᱵᱟᱰᱟᱭ ᱫᱟᱲᱮᱭᱟᱜᱼᱟ᱾ ᱚᱱᱟ ᱤᱭᱟᱹ ᱛᱮᱵᱚᱱ ᱢᱮᱱ ᱠᱮᱭᱟ, ᱤᱥᱥᱚᱨ ᱞᱟᱹᱜᱤᱫ ᱢᱟᱱᱣᱟ ᱠᱚᱣᱟᱜ ᱨᱮᱸᱜᱮᱡ ᱜᱮ ᱤᱥᱥᱚᱨ ᱢᱮᱱᱟᱭᱟ ᱢᱮᱱᱛᱮᱭᱮ ᱵᱟᱰᱟᱭ ᱚᱪᱚᱭᱮᱫ ᱵᱚᱱᱟ᱾ ᱡᱩᱫᱤ ᱥᱮᱨᱮᱧ ᱠᱚ ᱚᱱᱟ ᱨᱮᱱᱟᱝ 40 ᱯᱟᱹᱦᱤᱞ ᱠᱟᱹᱞᱤ ᱨᱮᱱᱟᱝ, 41 ᱦᱟᱹᱴᱤᱧ ᱨᱮᱱᱟᱝ ᱯᱟᱹᱦᱤᱞ ᱠᱟᱹᱞᱤ ᱨᱮᱵᱚᱱ ᱧᱮᱞ ᱞᱮᱠᱷᱟᱱ ᱱᱚᱰᱮ ᱢᱮᱱᱫᱟ, ᱪᱮᱫ ᱞᱮᱠᱟ ᱡᱤᱞ ᱫᱚ ᱫᱟᱜ ᱡᱷᱟᱨᱱᱟ ᱠᱚ ᱞᱟᱹᱜᱤᱫ ᱮ ᱟᱦᱠᱟ ᱟᱦᱠᱤᱜ ᱠᱟᱱᱟ, ᱚᱱᱠᱟ ᱜᱮ, ᱮ ᱤᱥᱥᱚᱨ, ᱤᱧᱟᱹᱜ ᱡᱤᱣᱤ ᱟᱢ ᱞᱟᱹᱜᱤᱫ ᱟᱦᱠᱟ ᱟᱦᱠᱤᱜ ᱠᱟᱱᱟ᱾ ᱡᱤᱞ ᱢᱮᱱ ᱨᱮᱱᱟᱜ ᱢᱟᱱᱮ ᱫᱚ ᱱᱚᱣᱟ ᱩᱱᱤ ᱡᱟᱱᱣᱟᱨ ᱡᱤᱞ ᱨᱮᱱᱟᱝ ᱱᱚᱰᱮ ᱫᱚᱭ ᱜᱟᱞᱢᱟᱨᱟᱜ ᱠᱟᱱᱟ᱾ ᱦᱮᱸ, ᱦᱤᱨᱚᱱ, ᱦᱤᱱᱫᱤ ᱛᱮᱠᱚ ᱢᱮᱛᱟ ᱠᱚᱣᱟ᱾ ᱢᱮᱱᱫᱟ, ᱩᱱᱤ ᱫᱚ ᱪᱮᱫ ᱞᱮᱠᱟ ᱫᱟᱜ ᱞᱟᱹᱜᱤᱫ ᱮ ᱟᱦᱠᱟ ᱟᱦᱠᱤᱜ ᱠᱟᱱᱟ, ᱮ ᱤᱥᱚᱨ, ᱤᱧ ᱦᱚᱸ, ᱤᱧᱟᱹᱜ ᱡᱤᱣᱤ ᱦᱚᱸ ᱟᱢ ᱞᱟᱹᱜᱤᱫ ᱟᱦᱠᱟ ᱟᱦᱠᱤᱜ ᱠᱟᱱᱟ᱾ ᱨᱳᱢᱤ ᱠᱚ, ᱛᱮᱥᱟᱨᱟᱜ, ᱥᱚᱨᱤ, ᱛᱮᱥᱟᱨᱟᱜ ᱵᱚᱱ ᱧᱮᱞ ᱞᱮᱠᱷᱟᱱ ᱱᱚᱰᱮ ᱢᱮᱱᱫᱟ, ᱠᱟᱹᱭ ᱵᱟᱵᱚᱫ ᱵᱟᱰᱟᱭ ᱜᱮ ᱱᱚᱣᱟᱭ ᱥᱚᱫᱚᱨ ᱮᱫᱟ ᱡᱮ ᱢᱤᱫᱴᱮᱱ ᱤᱥᱚᱨ ᱢᱮᱱᱟᱭᱟ, ᱚᱠᱚᱭ ᱵᱤᱨᱩᱫᱽ ᱨᱮ ᱟᱵᱚ ᱫᱚᱵᱚᱱ ᱠᱟᱹᱭᱮᱫ ᱠᱟᱱᱟ᱾ ᱱᱚᱣᱟ ᱟᱹᱰᱤ ᱢᱚᱡᱽ, ᱟᱹᱰᱤ ᱛᱮᱫ ᱟᱹᱰᱤ ᱵᱷᱟᱹᱜᱤ ᱛᱮ ᱱᱚᱣᱟ ᱵᱩᱡᱷᱟᱹᱣ ᱨᱮᱱᱟᱜ ᱵᱚᱱ ᱠᱩᱨᱩᱢᱩᱴᱩᱭᱟ᱾ ᱠᱟᱹᱭ ᱵᱟᱵᱚᱫ ᱵᱟᱰᱟᱭ ᱜᱮ ᱱᱚᱣᱟᱭ ᱥᱚᱫᱚᱨ ᱮᱫᱟ ᱡᱮ ᱢᱤᱫᱴᱮᱱ ᱤᱥᱚᱨ ᱢᱮᱱᱟᱭᱟ, ᱚᱠᱚᱭ ᱵᱤᱨᱩᱫᱽ ᱨᱮ ᱟᱵᱚ ᱫᱚᱵᱚᱱ ᱠᱟᱹᱭᱮᱫ ᱠᱟᱱᱟ᱾ ᱢᱤᱫ ᱜᱷᱟᱹᱲᱤ ᱤᱧ ᱥᱚᱸᱜᱮ ᱦᱩᱫᱤᱥ ᱛᱟᱵᱚᱱ ᱯᱮ᱾ ᱡᱩᱫᱤ ᱢᱤᱫᱴᱮᱱ ᱱᱚᱝᱠᱟᱱ ᱫᱤᱥᱚᱢ ᱛᱮ ᱟᱢᱮᱢ ᱪᱟᱞᱟᱣ ᱮᱱᱟ, ᱚᱠᱟ ᱨᱮᱫᱚ ᱚᱠᱚᱭ ᱜᱮ ᱨᱟᱡᱟ ᱵᱟᱹᱱᱩᱭᱟ, ᱥᱮ ᱚᱱᱟ ᱫᱤᱥᱚᱢ ᱨᱮᱱ ᱢᱟᱹᱞᱤᱠ ᱜᱮ ᱵᱟᱹᱱᱩᱭᱟ, ᱦᱟᱞᱟᱝᱠᱤ ᱱᱚᱝᱠᱟᱱ ᱯᱟᱥᱮᱡ ᱱᱤᱛᱚᱜ ᱫᱤᱥᱚᱢ ᱵᱟᱹᱱᱩᱜᱼᱟ, ᱚᱠᱟᱨᱮ ᱚᱠᱚᱭ ᱦᱚᱸ ᱢᱟᱱᱣᱟ ᱵᱟᱹᱱᱩᱜ ᱠᱚ, ᱫᱤᱥᱚᱢ ᱨᱮ ᱡᱟᱦᱟᱸᱭ ᱢᱟᱹᱞᱤᱠ ᱵᱟᱹᱱᱩᱜ᱾ ᱢᱤᱫᱴᱮᱡ ᱫᱤᱥᱚᱢ ᱨᱮ ᱡᱩᱫᱤᱢ ᱪᱟᱞᱟᱣ ᱮᱱᱟ, ᱚᱸᱰᱮ ᱚᱠᱚᱭ ᱦᱚᱸ ᱢᱟᱹᱞᱤᱠ ᱵᱟᱹᱱᱩᱭᱟ, ᱚᱸᱰᱮ ᱚᱠᱚᱭ ᱦᱚᱸ, ᱚᱸᱰᱮ ᱪᱮᱫ ᱥᱚᱨᱠᱟᱨ ᱜᱮ ᱵᱟᱹᱱᱩᱭᱟ, ᱛᱟᱨ ᱢᱟᱱᱮ ᱚᱸᱰᱮ ᱪᱮᱫ ᱱᱤᱭᱚᱢ ᱠᱟᱹᱱᱩᱱ ᱦᱚᱸ ᱵᱟᱹᱱᱩᱜᱼᱟ᱾ ᱛᱚᱵᱮ ᱚᱱᱠᱟᱱ ᱡᱟᱭᱜᱟ ᱨᱮᱢ ᱥᱮᱱ ᱞᱮᱱᱠᱷᱟᱡ, ᱚᱸᱰᱮ ᱫᱚ ᱟᱢᱟᱜ ᱪᱮᱫ ᱞᱮᱠᱟᱢ ᱠᱩᱥᱤ ᱚᱱᱠᱟ ᱡᱤᱵᱚᱱᱮᱢ ᱠᱷᱮᱢᱟᱣ ᱫᱟᱲᱮᱭᱟᱜᱼᱟ᱾ ᱟᱨ ᱟᱢ ᱞᱟᱹᱜᱤᱫ ᱪᱮᱫ ᱜᱮ ᱱᱤᱭᱚᱢ ᱠᱟᱹᱱᱩᱱ ᱵᱟᱹᱱᱩᱜᱼᱟ, ᱚᱠᱟ ᱫᱚ ᱟᱢᱮᱢ ᱨᱟᱹᱯᱩᱫ᱾ ᱛᱚᱵᱮ ᱚᱱᱟ ᱡᱟᱭᱜᱟ ᱨᱮᱫᱚ ᱪᱮᱫ ᱮᱢ ᱠᱩᱥᱤᱜ ᱟᱢ ᱚᱱᱠᱟ ᱜᱮᱢ ᱠᱟᱹᱢᱤ ᱫᱟᱲᱮᱭᱟᱜᱼᱟ᱾ ᱢᱮᱱᱠᱷᱟᱱ ᱡᱩᱫᱤ ᱚᱱᱟ ᱡᱟᱭᱜᱟ ᱨᱮ, ᱡᱟᱦᱟᱸ ᱡᱟᱭᱜᱟ ᱨᱮᱜᱮ ᱪᱟᱞᱟᱣ ᱠᱟᱛᱮ ᱟᱢ ᱡᱟᱦᱟᱸᱭ ᱦᱚᱲᱮ ᱢᱮᱛᱟᱢ ᱠᱟᱱᱟ, ᱱᱚᱰᱮ ᱫᱚ ᱢᱤᱫᱴᱮᱡ ᱱᱤᱭᱚᱢᱮᱢ ᱨᱟᱹᱯᱩᱫ ᱠᱮᱫᱟ ᱥᱮ ᱠᱟᱹᱱᱩᱱᱮᱢ ᱨᱟᱹᱯᱩᱫ ᱠᱮᱫᱟ, ᱛᱟᱨ ᱢᱟᱱᱮ ᱚᱱᱟ ᱡᱟᱭᱜᱟ ᱨᱮ ᱢᱤᱫᱴᱮᱡ ᱱᱚᱝᱠᱟᱱ ᱦᱚᱲ ᱢᱮᱱᱟᱭᱟ ᱡᱟᱦᱟᱸᱭ ᱫᱚ ᱠᱟᱹᱱᱩᱱᱮ ᱵᱮᱱᱟᱣ ᱟᱠᱟᱫᱟ᱾ ᱟᱨ ᱩᱱᱤ ᱠᱟᱹᱱᱩᱱᱮ ᱵᱮᱱᱟᱣ ᱟᱠᱟᱫ ᱤᱭᱟᱹ ᱛᱮᱜᱮ ᱚᱱᱟ ᱠᱟᱹᱱᱩᱱ ᱟᱢᱮᱢ ᱨᱟᱹᱯᱩᱫ ᱫᱟᱲᱮᱭᱟᱜ ᱠᱟᱱᱟ᱾ ᱛᱮᱦᱮᱧ ᱟᱵᱚ ᱢᱟᱱᱣᱟ ᱢᱟ ᱚᱱᱛᱚᱨ ᱨᱮᱵᱚᱱ ᱵᱟᱰᱟᱭ ᱜᱮᱭᱟ ᱡᱮ ᱢᱟᱱᱣᱟ ᱫᱚᱵᱚᱱ ᱠᱟᱹᱭᱟᱱ ᱜᱮᱭᱟ᱾ ᱟᱹᱰᱤ ᱩᱛᱟᱹᱨ ᱱᱚᱝᱠᱟᱱ ᱡᱤᱱᱤᱥ ᱟᱵᱚ ᱢᱟᱱᱣᱟ ᱠᱚ ᱛᱟᱞᱟᱨᱮ ᱵᱚᱱ ᱵᱟᱰᱟᱭᱟ, ᱢᱟᱱᱣᱟ ᱠᱚ ᱛᱟᱞᱟᱨᱮ ᱠᱟᱹᱭ ᱢᱮᱱᱟᱜᱼᱟ᱾ ᱟᱨ ᱠᱟᱹᱭ ᱢᱮᱱᱟᱜ, ᱚᱱᱟ ᱫᱚ ᱱᱚᱣᱟ ᱜᱮ ᱥᱚᱫᱚᱨ ᱮᱫᱟ ᱡᱮ ᱢᱤᱫᱴᱮᱡ ᱱᱚᱝᱠᱟᱱ ᱤᱥᱥᱚᱨ ᱢᱮᱱᱟᱭᱟ, ᱚᱠᱚᱭ ᱫᱚ ᱢᱤᱫᱴᱮᱡ ᱢᱚᱨᱟᱞ ᱞᱚᱭ ᱵᱮᱱᱟᱣ ᱟᱠᱟᱫᱟ, ᱢᱤᱫᱴᱮᱡ ᱱᱚᱝᱠᱟᱭ ᱦᱩᱠᱩᱢ ᱠᱚᱭ ᱵᱮᱱᱟᱣ ᱟᱠᱟᱫᱟ, ᱚᱠᱟ ᱫᱚ ᱵᱚᱱ ᱨᱟᱹᱯᱩᱫ ᱞᱮᱠᱷᱟᱱ ᱟᱵᱚᱣᱟᱜ ᱢᱚᱱᱮ ᱚᱱᱛᱚᱨ ᱨᱮᱵᱚᱱ ᱟᱴᱠᱟᱨ ᱫᱟᱲᱮᱭᱟᱜᱼᱟ, ᱤᱧ ᱫᱚᱧ ᱠᱟᱹᱭ ᱟᱠᱟᱫᱟ, ᱤᱧ ᱫᱚ ᱵᱟᱹᱲᱤᱡ ᱤᱧ ᱠᱟᱹᱢᱤ ᱟᱠᱟᱫᱟ ᱢᱮᱱᱛᱮ᱾ ᱟᱫᱚ ᱱᱚᱜᱼᱚᱭ ᱱᱚᱣᱟ ᱜᱮ ᱢᱤᱫᱴᱮᱡ ᱥᱚᱫᱚᱨ ᱮᱫᱟ ᱡᱮ ᱢᱤᱫᱴᱮᱱ ᱤᱥᱥᱚᱨ ᱢᱮᱱᱟᱭᱟ, ᱚᱠᱚᱭ ᱵᱤᱨᱩᱫᱽ ᱨᱮᱫᱚ ᱢᱟᱱᱣᱟ ᱠᱚᱵᱚᱱ ᱠᱟᱹᱭᱮᱫ ᱠᱟᱱ᱾ ᱦᱟᱞᱟᱝᱠᱤ ᱱᱤᱛ ᱠᱟᱛᱮ ᱟᱹᱰᱤ ᱩᱛᱟᱹᱨ ᱦᱚᱲ ᱫᱚ ᱢᱚᱱᱮ ᱠᱚ ᱠᱮᱴᱮᱡ ᱮᱫ ᱛᱟᱠᱚᱣᱟ ᱟᱨ ᱟᱠᱚᱣᱟᱜ ᱵᱤᱵᱮᱠ ᱥᱮ ᱟᱠᱚᱣᱟᱜ ᱢᱚᱱᱮ ᱚᱱᱛᱚᱨ ᱢᱤᱫ ᱨᱚᱠᱚᱢ ᱛᱮᱠᱚ ᱠᱮᱴᱮᱡ ᱮᱫᱟ ᱟᱨ ᱠᱚ ᱢᱮᱱᱫᱟ, "ᱴᱷᱤᱠ ᱜᱮᱭᱟ, ᱡᱚᱛᱚᱣᱟᱜ ᱜᱤᱧ ᱪᱮᱠᱟ ᱫᱟᱲᱮᱭᱟᱜᱼᱟ, ᱡᱟᱦᱟᱱᱟᱜ ᱜᱤᱧ ᱠᱩᱥᱤᱭᱟᱜ, ᱚᱱᱟᱜᱤᱧ ᱚᱱᱠᱟ ᱫᱟᱲᱮᱭᱟᱜᱼᱟ᱾" ᱢᱮᱱᱠᱷᱟᱱ ᱚᱱᱟ ᱠᱟᱛᱷᱟ ᱫᱚ ᱵᱟᱝ ᱠᱟᱱᱟ᱾ Deep within your heart, ᱢᱚᱱᱮ ᱚᱱᱛᱚᱨ ᱨᱮ ᱡᱩᱫᱤ ᱟᱢ ᱥᱟᱹᱨᱤᱜᱮᱢ ᱧᱮᱞ ᱠᱮᱫ, ᱛᱚᱵᱮᱢ ᱵᱟᱰᱟᱭ ᱫᱟᱲᱮᱭᱟᱜᱼᱟ ᱡᱮ ᱡᱩᱫᱤ ᱵᱟᱹᱲᱤᱡ ᱮᱢ ᱠᱟᱹᱢᱤᱭᱮᱫ ᱠᱟᱱ ᱠᱷᱟᱡ, ᱢᱚᱱᱮ ᱚᱱᱛᱚᱨ ᱨᱮᱢ ᱵᱩᱡᱽ ᱫᱟᱲᱮᱭᱟᱜᱼᱟ ᱡᱮ ᱤᱧ ᱫᱚᱧ ᱠᱟᱹᱭ ᱟᱠᱟᱫᱟ᱾ ᱟᱨ ᱚᱱᱮ ᱚᱱᱟ ᱡᱤᱱᱤᱥ ᱜᱮ ᱱᱚᱣᱟᱭ ᱥᱚᱫᱚᱨ ᱮᱫᱟ, ᱢᱤᱫᱴᱮᱡ ᱱᱚᱝᱠᱟᱱ ᱥᱤᱥᱤᱨᱡᱟᱹᱣᱤᱡ ᱢᱮᱱᱟᱭᱟ ᱟᱨ ᱩᱱᱤᱭᱟᱜ ᱱᱤᱭᱚᱢ ᱠᱚ ᱢᱮᱱᱟᱜᱼᱟ, ᱚᱠᱟ ᱵᱚᱱ ᱨᱟᱹᱯᱩᱫ ᱞᱮᱠᱷᱟᱡ ᱢᱚᱱᱮ ᱚᱱᱛᱚᱨ ᱫᱚ ᱪᱷᱤᱞᱵᱤᱞᱟᱹᱜᱼᱟ᱾ ᱨᱳᱢᱤ ᱠᱚ, ᱚᱱᱟ ᱨᱮᱱᱟᱝ ᱫᱚᱥᱟᱨ ᱦᱟᱹᱴᱤᱧ 15 ᱠᱟᱹᱞᱤ ᱨᱮ ᱱᱚᱝᱠᱟᱭ ᱢᱮᱱᱫᱟ, "ᱮᱱᱛᱮ ᱟᱹᱱ ᱞᱮᱠᱟᱛᱮ ᱚᱠᱟ ᱞᱮᱠ ᱜᱮ, ᱚᱱᱟ ᱫᱚ ᱩᱱᱠᱩᱣᱟᱜ ᱚᱱᱛᱚᱨ ᱨᱮᱜᱮ ᱚᱞ ᱢᱮᱱᱟᱜᱼᱟ᱾ ᱮᱱᱛᱮ ᱟᱹᱱ ᱞᱮᱠᱟᱛᱮ ᱚᱠᱟ ᱞᱮᱠ ᱜᱮ, ᱚᱱᱟ ᱫᱚ ᱩᱱᱠᱩᱣᱟᱜ ᱚᱱᱛᱚᱨ ᱨᱮ ᱚᱞ ᱢᱮᱱᱟᱜᱼᱟ᱾" ᱢᱟᱱᱣᱟ ᱠᱚᱣᱟᱜ ᱚᱱᱛᱚᱨ ᱨᱮ ᱚᱞ ᱢᱮᱱᱟᱜᱼᱟ ᱚᱠᱟ ᱞᱮᱠ ᱜᱮᱭᱟ ᱟᱨ ᱚᱠᱟ ᱵᱟᱝ ᱞᱮᱠ ᱜᱮᱭᱟ᱾ ᱚᱠᱚᱭ ᱵᱟᱭ ᱞᱟᱹᱭᱟᱢ ᱨᱮᱦᱚᱸ, ᱮᱱ ᱨᱮᱦᱚᱸ ᱵᱷᱤᱛᱨᱤ ᱢᱚᱱᱮ ᱨᱮᱢ ᱟᱴᱠᱟᱨ ᱫᱟᱲᱮᱭᱟᱜᱼᱟ ᱡᱟᱦᱟᱱᱟᱜ ᱵᱟᱹᱲᱤᱡ ᱮᱢ ᱠᱟᱹᱢᱤ ᱞᱮᱠᱷᱟᱱ᱾ ᱟᱨ ᱱᱚᱣᱟ ᱜᱮ ᱥᱚᱫᱚᱨᱮᱫ ᱠᱟᱱᱟ ᱡᱮ ᱢᱤᱫᱴᱮᱡ ᱤᱥᱥᱚᱨ ᱢᱮᱱᱟᱭᱟ, ᱚᱠᱚᱭ ᱫᱚ ᱢᱟᱱᱣᱟ ᱠᱚ ᱮ ᱵᱮᱱᱟᱣ ᱟᱠᱟᱫ ᱵᱚᱱ᱾ ᱵᱟᱭᱵᱮᱞ ᱱᱚᱣᱟ ᱠᱟᱛᱷᱟᱭ ᱢᱮᱱ ᱮᱫᱟ, ᱤᱥᱥᱚᱨ ᱵᱟᱵᱚᱛ ᱮ ᱢᱮᱱ ᱮᱫᱟ, ᱚᱱᱟ ᱵᱮᱜᱚᱨ ᱦᱚᱸ ᱢᱟᱱᱣᱟ ᱠᱚ ᱤᱥᱥᱚᱨ ᱠᱚ ᱵᱟᱰᱟᱭ ᱫᱟᱲᱮᱭᱟᱭᱟ, ᱚᱱᱟ ᱵᱚᱱ ᱧᱮᱞ ᱠᱮᱫᱟ᱾ ᱢᱮᱱᱠᱷᱟᱱ ᱚᱱᱟ ᱥᱟᱶ ᱥᱟᱶ ᱛᱮᱵᱚᱱ ᱱᱚᱣᱟ ᱵᱚᱱ ᱧᱮᱞᱟ ᱡᱮ ᱵᱟᱭᱵᱮᱞ, ᱤᱥᱥᱚᱨ ᱵᱟᱵᱟ ᱵᱟᱭᱵᱮᱞ ᱟᱭᱟᱜ ᱠᱟᱛᱷᱟ ᱟᱵᱚᱭ ᱮᱢ ᱟᱠᱟᱫ ᱵᱚᱱᱟ, ᱚᱠᱟ ᱫᱚ ᱱᱤᱭᱟᱹ ᱠᱷᱚᱡ ᱞᱟᱦᱟᱣᱟᱜ ᱥᱴᱟᱰᱤ ᱨᱮᱵᱚᱱ ᱧᱮᱞ ᱟᱠᱟᱫᱟ᱾ ᱡᱩᱫᱤ ᱡᱟᱦᱟᱸᱭ ᱠᱚ ᱵᱟᱯᱮ ᱧᱮᱞ ᱟᱠᱟᱫ ᱛᱟᱵᱚᱱ, ᱡᱟᱹᱨᱩᱲ ᱱᱤᱭᱟᱹ ᱠᱷᱚᱡ ᱞᱟᱦᱟ ᱤᱧᱟᱹᱜ ᱥᱴᱟᱰᱤ ᱧᱮᱞ ᱛᱟᱵᱚᱱ ᱯᱮ, ᱚᱸᱰᱮ ᱵᱟᱭᱵᱮᱞ ᱵᱟᱵᱚᱛ ᱢᱤᱫ ᱵᱟᱨ ᱥᱤᱠᱷᱱᱟᱹᱛ ᱵᱚᱱ ᱧᱮᱞ ᱞᱮᱫᱟ᱾ ᱛᱮᱦᱮᱧ ᱵᱚᱱ ᱧᱮᱞᱟ ᱡᱮ ᱵᱟᱭᱵᱮᱞ ᱨᱮ ᱤᱥᱥᱚᱨ ᱫᱚ ᱯᱮᱱᱮ ᱢᱤᱫ ᱤᱥᱥᱚᱨ ᱨᱩᱯ ᱨᱮᱵᱚᱱ ᱧᱮᱞᱮ ᱠᱟᱱᱟ᱾ ᱤᱥᱥᱚᱨ ᱫᱚ ᱵᱟᱭᱵᱮᱞ ᱨᱮ ᱵᱟᱵᱟ, ᱦᱚᱯᱚᱱ ᱟᱨ ᱥᱚᱱᱚᱛ ᱡᱤᱣ ᱨᱩᱯ ᱨᱮ ᱥᱚᱫᱚᱨ ᱟᱠᱟᱱᱟ᱾ ᱯᱮᱱᱮ ᱢᱤᱫ ᱤᱥᱥᱚᱨ᱾ ᱦᱟᱞᱟᱝᱠᱤ ᱱᱚᱣᱟ ᱫᱚ ᱤᱝᱞᱤᱥ ᱛᱮᱫᱚ ᱠᱚ ᱢᱮᱛᱟᱜ ᱠᱟᱱᱟ ᱴᱨᱤᱱᱤᱴᱤ, ᱦᱤᱱᱫᱤ ᱛᱮ ᱛᱨᱤᱭᱮᱠ᱾ ᱯᱮᱱᱮ ᱢᱤᱫ ᱤᱥᱚᱨ᱾ ᱱᱚᱝᱠᱟ ᱧᱮᱞ ᱨᱮᱫᱚ ᱱᱚᱝᱠᱟᱢ ᱧᱮᱞ ᱫᱟᱲᱮ ᱠᱮᱭᱟ, ᱯᱮᱭᱟ ᱟᱠᱚ, ᱵᱟᱵᱟ, ᱦᱚᱯᱚᱱ ᱟᱨ ᱥᱚᱱᱚᱛ ᱡᱤᱣᱤ᱾ ᱢᱮᱱᱠᱷᱟᱱ ᱥᱚᱥᱛᱚᱨ ᱮ ᱢᱮᱱᱫᱟ, ᱵᱟᱠᱚ ᱯᱮᱭᱟᱜᱼᱟ, ᱮᱱᱛᱮ ᱤᱥᱚᱨ ᱫᱚᱭ ᱢᱤᱫᱴᱮᱱ ᱜᱮᱭᱟ᱾ ᱯᱮᱱᱮ ᱠᱚ ᱫᱚᱠᱚ ᱢᱤᱫ ᱜᱮᱭᱟ᱾ ᱟᱹᱰᱤ ᱟᱭᱢᱟ ᱥᱚᱢᱚᱭ ᱛᱟᱠ ᱛᱟᱠ ᱨᱮ ᱱᱚᱝᱠᱟᱱᱟᱜ ᱩᱫᱟᱦᱚᱨᱚᱱ, ᱟᱹᱰᱤ ᱢᱩᱥᱠᱤᱞ ᱜᱮᱭᱟ ᱱᱚᱣᱟ ᱵᱩᱡᱷᱟᱹᱣ ᱫᱚ, ᱢᱮᱱᱠᱷᱟᱱ ᱢᱤᱫᱴᱮᱡ ᱥᱟᱫᱷᱟᱨᱚᱱ ᱠᱟᱛᱷᱟ ᱛᱮ ᱱᱚᱣᱟ ᱵᱚᱱ ᱵᱩᱡᱽ ᱫᱟᱲᱮ ᱠᱮᱭᱟ, ᱤᱧ ᱫᱚᱧ ᱢᱤᱫᱴᱮᱱ ᱦᱚᱲ ᱠᱟᱱ ᱜᱮᱭᱟ᱾ ᱠᱚᱭᱮᱠ ᱦᱚᱲ ᱫᱚ, ᱤᱧ ᱨᱮᱱ ᱜᱤᱫᱽᱨᱟᱹ ᱫᱚ ᱤᱧ ᱫᱚ ᱵᱟᱵᱟ ᱠᱚ ᱢᱤᱛᱟᱹᱧᱟ, ᱤᱧ ᱨᱮᱱ ᱚᱲᱟᱜ ᱦᱚᱲ ᱫᱚ ᱢᱮᱱᱟ ᱱᱩᱭ ᱫᱚ ᱤᱧ ᱡᱟᱶᱟᱭ ᱠᱟᱱᱟ, ᱟᱨ ᱤᱧ ᱜᱚᱜᱚ ᱫᱚᱭ ᱢᱮᱱᱟ ᱱᱩᱭ ᱫᱚ ᱤᱧ ᱨᱮᱱ ᱜᱤᱫᱽᱨᱟᱹ ᱠᱟᱱᱟ᱾ ᱤᱱᱤ ᱦᱚᱲ ᱠᱟᱱ ᱜᱮᱭᱟᱭ᱾ ᱦᱮᱸ, ᱚᱠᱚᱭ ᱞᱟᱹᱜᱤᱫ ᱫᱚ ᱩᱱᱤ ᱫᱚᱭ ᱵᱟᱵᱟ ᱠᱟᱱᱟ, ᱚᱠᱚᱭ ᱞᱟᱹᱜᱤᱫ ᱫᱚᱭ ᱡᱟᱶᱟᱭ ᱠᱟᱱᱟ, ᱚᱠᱚᱭ ᱞᱟᱹᱜᱤᱫ ᱫᱚᱭ ᱜᱤᱫᱽᱨᱟᱹ ᱠᱟᱱᱟ᱾ ᱚᱱᱟ ᱞᱮᱠᱟᱜᱮ ᱤᱥᱚᱨ ᱵᱟᱵᱟ ᱦᱚᱸ ᱯᱮᱱᱮ ᱨᱩᱯ ᱨᱮ ᱥᱚᱫᱚᱨ ᱟᱠᱟᱱᱟ ᱟᱵᱚ ᱛᱟᱞᱟᱨᱮ, ᱵᱟᱵᱟ, ᱦᱚᱯᱚᱱ ᱟᱨ ᱥᱚᱱᱚᱛ ᱡᱤᱣᱤ᱾ ᱢᱮᱱᱠᱷᱟᱱ ᱤᱥᱚᱨ ᱫᱚᱭ ᱢᱤᱫᱴᱮᱱ ᱜᱮᱭᱟ᱾ ᱪᱮᱫ ᱞᱮᱠᱟ ᱰᱤᱭᱩᱴᱨᱳᱱᱚᱢᱤ ᱚᱱᱟ ᱨᱮᱱᱟᱝ 6 ᱦᱟᱹᱴᱤᱧ ᱨᱮᱱᱟᱝ 4 ᱠᱟᱹᱞᱤ ᱨᱮ ᱢᱮᱱᱫᱟ, "ᱟᱸᱡᱚᱢ ᱢᱮ, ᱮ ᱤᱥᱨᱟᱭᱮᱞ, ᱯᱨᱚᱵᱷᱩ ᱟᱵᱚᱨᱮᱱ ᱤᱥᱚᱨ ᱫᱚᱭ ᱢᱤᱫ ᱜᱚᱴᱮᱡ ᱜᱮᱭᱟ, ᱢᱤᱫ ᱜᱚᱴᱮᱡ ᱜᱮᱭᱟ᱾" ᱫᱮᱞᱟ ᱵᱚᱱ ᱧᱮᱞᱟ ᱡᱮ ᱪᱮᱫ ᱞᱮᱠᱟᱛᱮ ᱡᱩᱫᱟᱹ ᱡᱩᱫᱟᱹ ᱡᱟᱭᱜᱟ ᱨᱮᱵᱚᱱ ᱧᱮᱞ ᱠᱮᱭᱟ ᱡᱮ ᱵᱟᱭᱵᱮᱞ ᱨᱮ, ᱵᱟᱭᱵᱮᱞ ᱮ ᱪᱮᱫ ᱟᱵᱚᱱ ᱠᱟᱱᱟ ᱡᱮ ᱯᱨᱚᱵᱷᱩ ᱡᱤᱥᱩ ᱢᱟᱹᱥᱤ ᱟᱨ ᱵᱟᱵᱟ ᱤᱥᱚᱨ ᱫᱚᱠᱤᱱ ᱢᱤᱫ ᱜᱮᱭᱟ᱾ ᱯᱨᱚᱵᱷᱩ ᱡᱤᱥᱩ ᱢᱟᱹᱥᱤ ᱟᱨ ᱵᱟᱵᱟ ᱤᱥᱚᱨ ᱫᱚᱠᱤᱱ ᱢᱤᱫ ᱜᱮᱭᱟ᱾ ᱡᱩᱫᱤ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ 10 ᱦᱟᱹᱴᱤᱧ ᱨᱮᱱᱟᱝ 30 ᱠᱟᱹᱞᱤ ᱨᱮᱵᱚᱱ ᱧᱮᱞ ᱞᱮᱠᱷᱟᱡ, ᱚᱸᱰᱮ ᱢᱮᱱᱫᱟ, "ᱤᱧ ᱟᱨ ᱵᱟᱵᱟ ᱫᱚᱞᱤᱧ ᱢᱤᱫ ᱜᱮᱭᱟ᱾" ᱯᱨᱚᱵᱷᱩ ᱜᱟᱫᱮᱞ ᱨᱮᱱ ᱦᱚᱲ ᱱᱚᱣᱟᱭ ᱢᱮᱛᱟ ᱠᱚ ᱠᱟᱱᱟ, ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮᱭ ᱛᱟᱦᱮᱸ ᱠᱟᱱᱟ, ᱜᱟᱫᱮᱞ ᱨᱮᱱ ᱦᱚᱲ ᱠᱚ ᱱᱚᱣᱟᱭ ᱢᱮᱛᱟ ᱠᱚ ᱠᱟᱱᱟ, "ᱤᱧ ᱟᱨ ᱵᱟᱵᱟ", ᱢᱚᱛᱞᱚᱵ ᱥᱮᱨᱢᱟ ᱵᱟᱵᱟ, "ᱟᱹᱞᱤᱧ ᱫᱚᱞᱤᱧ ᱢᱤᱫ ᱜᱮᱭᱟ᱾" ᱟᱨ ᱡᱩᱫᱤ ᱵᱚᱱ ᱧᱮᱞ ᱞᱮᱠᱷᱟᱡ, ᱡᱚᱦᱚᱱ ᱚᱱᱟ ᱨᱮᱱᱟᱝ 14 ᱦᱟᱹᱴᱤᱧ ᱨᱮᱱᱟᱝ 9 ᱠᱟᱹᱞᱤ, B section ᱨᱮᱵᱚᱱ ᱧᱮᱞ ᱞᱮᱠᱷᱟᱡ, ᱚᱸᱰᱮ ᱢᱮᱱᱫᱟ, "ᱚᱠᱚᱭ ᱤᱧᱮ ᱧᱮᱞ ᱟᱠᱟᱫᱤᱧ", ᱱᱚᱣᱟ ᱫᱚ ᱯᱨᱚᱵᱷᱩ ᱡᱤᱥᱩ ᱢᱟᱹᱥᱤ ᱢᱮᱱᱫᱟ, "ᱚᱠᱚᱭ ᱤᱧᱮ ᱧᱮᱞ ᱟᱠᱟᱫᱤᱧ, ᱩᱱᱤ ᱫᱚ ᱵᱟᱵᱟ ᱦᱚᱸᱭ ᱧᱮᱞ ᱟᱠᱟᱫᱮᱭᱟ᱾ ᱟᱢ ᱫᱚ ᱪᱮᱠᱟᱛᱮᱢ ᱢᱮᱱ ᱮᱫᱟ, 'ᱵᱟᱵᱟ ᱵᱟᱲᱮ ᱩᱫᱩᱜ ᱟᱞᱮ ᱢᱮ'?" ᱯᱨᱚᱵᱷᱩ ᱡᱤᱥᱩ ᱢᱟᱹᱥᱤ ᱱᱚᱰᱮ ᱥᱟᱯᱷᱟ ᱥᱟᱯᱷᱟᱭ ᱢᱮᱱ ᱟᱠᱟᱫᱟ, "ᱡᱟᱦᱟᱸᱭ ᱤᱧᱮ ᱧᱮᱞ ᱟᱠᱟᱫᱤᱧ, ᱩᱱᱤ ᱫᱚ ᱵᱟᱵᱟᱭ ᱧᱮᱞ ᱟᱠᱟᱫᱤᱧᱟ᱾" ᱯᱨᱚᱵᱷᱩ ᱡᱤᱥᱩ ᱢᱟᱹᱥᱤ ᱱᱚᱣᱟ ᱢᱮᱢᱮᱱ ᱥᱟᱱᱟᱭᱮᱫᱮ ᱠᱟᱱᱟ ᱡᱮ ᱯᱨᱚᱵᱷᱩ ᱡᱤᱥᱩ ᱢᱟᱹᱥᱤ ᱜᱮ ᱩᱱᱤ ᱥᱤᱥᱤᱨᱡᱟᱹᱣᱤᱡ ᱠᱟᱱᱟᱭ᱾ ᱢᱮᱱᱠᱷᱟᱱ ᱦᱚᱯᱚᱱ, ᱱᱚᱰᱮ ᱫᱚ ᱦᱚᱯᱚᱱ ᱨᱩᱯ ᱨᱮ, ᱤᱥᱥᱚᱨ ᱦᱚᱯᱚᱱ ᱨᱩᱯ ᱨᱮ ᱱᱚᱣᱟ ᱫᱷᱟᱹᱨᱛᱤ ᱨᱮ, ᱢᱟᱱᱣᱟ ᱦᱚᱯᱚᱱ ᱨᱩᱯ ᱨᱮ ᱱᱚᱣᱟ ᱫᱷᱟᱹᱨᱛᱤ ᱨᱮ ᱥᱚᱫᱚᱨ ᱞᱮᱱᱟ᱾ ᱫᱚᱥᱟᱨ ᱵᱚᱱ ᱧᱮᱞᱟ, ᱵᱟᱭᱵᱮᱞ ᱮ ᱪᱮᱫ ᱟᱵᱚᱱ ᱠᱟᱱᱟ ᱡᱮ ᱯᱨᱚᱵᱷᱩ ᱡᱤᱥᱩ ᱢᱟᱹᱥᱤ ᱟᱨ ᱥᱚᱱᱚᱛ ᱡᱤᱣ ᱫᱚᱠᱤᱱ ᱢᱤᱫ ᱜᱮᱭᱟ᱾ ᱯᱨᱚᱵᱷᱩ ᱡᱤᱥᱩ ᱢᱟᱹᱥᱤ ᱟᱨ ᱥᱚᱱᱚᱛ ᱡᱤᱣ ᱫᱚᱠᱤᱱ ᱢᱤᱫ ᱜᱮᱭᱟ᱾ ᱡᱚᱦᱚᱱ 14 ᱦᱟᱹᱴᱤᱧ ᱜᱮ, ᱚᱱᱟᱨᱮ 16 ᱠᱷᱚᱱ 18 ᱠᱟᱹᱞᱤ ᱫᱷᱟᱹᱵᱤᱡ ᱱᱚᱣᱟ ᱵᱚᱱ ᱧᱮᱞ ᱞᱮᱠᱷᱟᱱ, ᱱᱚᱰᱮ ᱢᱮᱱᱫᱟᱭ, "ᱤᱧ ᱫᱚ ᱵᱟᱵᱟ ᱴᱷᱮᱱᱤᱧ ᱠᱚᱭ ᱟᱯᱮᱭᱟ, ᱟᱨ ᱩᱱᱤ ᱫᱚ ᱡᱟᱭᱡᱩᱜᱽ ᱦᱟᱹᱵᱤᱡ ᱢᱤᱫᱴᱮᱱ ᱥᱚᱦᱚᱫ ᱤᱡ ᱮ ᱠᱳᱞ ᱟᱯᱮᱭᱟ᱾ ᱩᱱᱤ ᱥᱚᱦᱚᱫ ᱤᱡ ᱠᱟᱱ ᱜᱮᱭᱟᱭ ᱥᱟᱹᱨᱤᱭᱟᱜ ᱨᱮᱱ ᱡᱤᱣ ᱫᱚ᱾ ᱫᱷᱟᱹᱨᱛᱤ ᱨᱮᱱ ᱦᱚᱲ ᱫᱚ ᱩᱱᱤ ᱫᱚ ᱚᱦᱚ ᱠᱚ ᱟᱛᱟᱝ ᱫᱟᱲᱮ ᱞᱮᱭᱟ, ᱮᱱᱛᱮ ᱩᱱᱠᱩ ᱫᱚ ᱧᱮᱞ ᱦᱚᱸ ᱵᱟᱠᱚ ᱧᱮᱞᱮ ᱠᱟᱱᱟ, ᱧᱮᱞ ᱦᱚᱸ ᱵᱟᱠᱚ ᱧᱮᱞᱮ ᱠᱟᱱᱟ ᱟᱨ ᱵᱟᱰᱟᱭ ᱦᱚᱸ ᱵᱟᱠᱚ ᱵᱟᱰᱟᱭ ᱟᱠᱟᱫᱮᱭᱟ᱾ ᱢᱮᱱᱠᱷᱟᱱ ᱟᱯᱮ ᱫᱚᱯᱮ ᱵᱟᱰᱟᱭ ᱟᱠᱟᱫᱮᱭᱟ, ᱮᱱᱛᱮ ᱩᱱᱤ ᱫᱚ ᱟᱯᱮ ᱥᱟᱶ ᱥᱟᱶᱛᱮᱭ ᱛᱟᱦᱮᱱ ᱠᱟᱱᱟ ᱟᱨ ᱟᱯᱮᱭᱟᱜ ᱚᱱᱛᱚᱨ ᱨᱮᱭᱮ ᱜᱤᱨᱟᱹᱵᱟᱥᱚᱜᱼᱟ᱾ ᱵᱟᱹᱧ ᱴᱩᱣᱟᱹᱨ ᱟᱴᱚᱠ ᱟᱯᱮᱭᱟ, ᱤᱧ ᱫᱚ ᱟᱯᱮ ᱴᱷᱮᱱᱤᱧ ᱦᱤᱡᱩᱜᱼᱟ᱾" ᱯᱨᱚᱵᱷᱩ ᱡᱤᱥᱩ ᱢᱟᱹᱥᱤ ᱟᱡ ᱨᱮᱱ ᱪᱮᱞᱟ ᱠᱚ ᱥᱮᱨᱢᱟ ᱪᱟᱞᱟᱜ ᱞᱟᱦᱟᱨᱮ ᱱᱚᱣᱟ ᱠᱟᱛᱷᱟᱭ ᱜᱚᱜ ᱦᱚᱴᱚᱣᱟᱫ ᱠᱚ ᱛᱟᱦᱮᱸ ᱠᱟᱱᱟ ᱡᱮ, "ᱤᱧ ᱫᱚ ᱥᱚᱦᱚᱫ ᱤᱧᱤᱧ ᱠᱩᱞᱮᱭᱟ, ᱥᱚᱱᱚᱛ ᱡᱤᱣᱤᱧ ᱠᱩᱞᱮᱭᱟ, ᱟᱨ ᱩᱱᱤ ᱫᱚ ᱟᱯᱮ ᱨᱮᱭ ᱛᱟᱦᱮᱱᱟ᱾" ᱟᱨ ᱯᱨᱚᱵᱷᱩ ᱡᱤᱥᱩ ᱢᱟᱹᱥᱤ ᱱᱚᱰᱮ 18 ᱠᱟᱹᱞᱤ ᱨᱮ ᱢᱮᱱᱫᱟ, "ᱵᱟᱹᱧ ᱴᱩᱣᱟᱹᱨ ᱟᱪᱚ ᱯᱮᱭᱟ, ᱤᱧ ᱫᱚ ᱟᱯᱮ ᱴᱷᱮᱱᱤᱧ ᱦᱤᱡᱩᱜᱼᱟ᱾" ᱟᱨ ᱥᱚᱱᱚᱛ ᱡᱤᱣ ᱨᱩᱯ ᱨᱮ ᱩᱱᱤ ᱫᱚ ᱵᱤᱥᱣᱟᱹᱥᱤ ᱠᱚ ᱴᱷᱮᱡ ᱮ ᱦᱮᱡ ᱮᱱᱟ, ᱪᱮᱞᱟ ᱠᱚ ᱴᱷᱮᱡ ᱮ ᱦᱮᱡ ᱮᱱᱟ᱾ ᱟᱨ ᱛᱤᱦᱤᱧ ᱥᱚᱱᱚᱛ ᱡᱤᱣ ᱨᱩᱯ ᱨᱮ ᱯᱨᱚᱵᱷᱩ ᱡᱤᱥᱩ ᱢᱟᱹᱥᱤ ᱫᱚ ᱟᱵᱚ ᱡᱚᱛᱚ ᱠᱚ ᱥᱚᱸᱜᱮᱡ ᱮ ᱛᱟᱦᱮᱱ ᱠᱟᱱᱟ᱾ ᱛᱚᱵᱮ ᱱᱚᱰᱮ ᱫᱚᱥᱟᱨ ᱡᱤᱱᱤᱥ ᱵᱚᱱ ᱧᱮᱞ ᱠᱮᱫᱟ ᱡᱮ ᱯᱨᱚᱵᱷᱩ ᱡᱤᱥᱩ ᱢᱟᱹᱥᱤ ᱟᱨ ᱥᱚᱱᱚᱛ ᱡᱤᱣ ᱫᱚᱠᱤᱱ ᱢᱤᱫ ᱜᱮᱭᱟ᱾ ᱵᱟᱭᱵᱮᱞ ᱮ ᱪᱮᱫ ᱟᱵᱚᱱ ᱠᱟᱱᱟ ᱡᱮ ᱤᱥᱥᱚᱨ ᱵᱟᱵᱟ ᱟᱨ ᱥᱚᱱᱚᱛ ᱡᱤᱣ ᱫᱚᱠᱤᱱ ᱢᱤᱫ ᱜᱮᱭᱟ᱾ ᱡᱩᱫᱤ ᱟᱯᱚᱥ ᱠᱟᱹᱢᱤ ᱨᱮᱵᱚᱱ ᱧᱮᱞ ᱞᱮᱠᱷᱟᱡ, 5 ᱦᱟᱹᱴᱤᱧ, ᱚᱱᱟ ᱨᱮᱱᱟᱝ 3 ᱟᱨ 4 ᱠᱟᱹᱞᱤ ᱨᱮ ᱱᱚᱰᱮ ᱵᱚᱱ ᱵᱟᱰᱟᱭᱟ, ᱵᱟᱨᱭᱟ ᱡᱩᱨᱤ ᱯᱟᱹᱨᱤ ᱡᱟᱦᱟᱸᱭ ᱫᱚ ᱥᱚᱱᱚᱛ ᱡᱤᱣ ᱥᱚᱸᱜᱮᱡ ᱮᱲᱮ ᱠᱤᱱ ᱨᱚᱲ ᱠᱮᱫᱟ᱾ ᱟᱨ ᱩᱱ ᱡᱚᱠᱷᱮᱡ ᱯᱟᱛᱨᱟᱥ ᱩᱱᱠᱤᱱᱮ ᱢᱮᱛᱟᱫ ᱠᱤᱱᱟ, ᱪᱮᱫ ᱮ ᱢᱮᱛᱟᱫ ᱠᱤᱱᱟ? ᱛᱮᱥᱟᱨ ᱠᱟᱹᱞᱤ ᱠᱷᱚᱱᱤᱧ ᱯᱟᱲᱦᱟᱣ ᱮᱫᱟ, ᱢᱮᱱᱫᱟ, ᱩᱱᱨᱮ ᱯᱟᱛᱨᱟᱥ ᱮ ᱢᱮᱱ ᱠᱮᱫᱟ, ᱦᱮᱸᱫᱟ ᱮᱱᱟᱱᱤᱭᱟᱥ, ᱥᱚᱭᱛᱟᱱ ᱫᱚ ᱟᱢᱟᱜ ᱢᱚᱱ ᱪᱮᱠᱟᱛᱮ ᱱᱚᱝᱠᱟᱭ ᱯᱮᱨᱮᱡ ᱠᱮᱫ ᱛᱟᱢᱟ? ᱯᱮᱨᱮᱡ ᱠᱮᱫ ᱛᱟᱢ ᱛᱮ ᱥᱚᱱᱚᱛ ᱡᱤᱣ ᱴᱷᱮᱱ ᱮᱲᱮ ᱠᱟᱛᱷᱟᱢ ᱨᱚᱲ ᱠᱮᱫᱟ᱾ ᱟᱨ ᱡᱩᱢᱤ ᱟᱹᱠᱷᱨᱤᱧ ᱨᱮᱭᱟᱜ ᱴᱟᱠᱟ ᱠᱷᱚᱱ ᱛᱷᱚᱲᱟ ᱫᱚ ᱟᱢ ᱞᱟᱹᱜᱤᱫ ᱮᱢ ᱫᱚᱦᱚ ᱠᱮᱫᱟ᱾ ᱟᱹᱠᱷᱨᱤᱧ ᱞᱟᱦᱟ, ᱱᱚᱰᱮ ᱢᱮᱱᱫᱟ, ᱟᱹᱠᱷᱨᱤᱧ ᱞᱟᱦᱟᱨᱮ ᱡᱩᱢᱤ ᱫᱚ ᱪᱮᱫ ᱟᱢᱟᱜ ᱜᱮ ᱵᱟᱝ ᱛᱟᱦᱮᱸ ᱠᱟᱱᱟ? ᱟᱨ ᱟᱹᱠᱷᱨᱤᱧ ᱛᱟᱭᱚᱢ ᱫᱚ ᱴᱟᱠᱟ ᱫᱚ ᱪᱮᱫ ᱟᱢᱟᱜ ᱛᱤ ᱨᱮᱜᱮ ᱵᱟᱝ ᱛᱟᱦᱮᱸ ᱠᱟᱱᱟ? ᱮᱸᱰᱮᱠᱷᱟᱱ ᱪᱮᱫᱟᱜ ᱱᱚᱝᱠᱟᱱ ᱠᱟᱹᱢᱤ ᱫᱚᱢ ᱠᱟᱹᱢᱤ ᱠᱮᱫᱟ? ᱟᱢ ᱫᱚ ᱢᱟᱱᱣᱟ ᱴᱷᱮᱱ ᱮᱲᱮ ᱫᱚ ᱵᱟᱢ ᱨᱚᱲ ᱟᱠᱟᱫᱟ, ᱢᱮᱱᱠᱷᱟᱱ ᱤᱥᱥᱚᱨ ᱴᱷᱮᱱ ᱜᱮ ᱮᱢ ᱨᱚᱲ ᱟᱠᱟᱫᱟ᱾ ᱱᱤᱭᱟᱹ ᱠᱷᱚᱡ ᱞᱟᱦᱟ ᱨᱮᱵᱚᱱ ᱧᱮᱞ ᱠᱮᱫᱟ, ᱢᱮᱱᱫᱟᱭ, ᱥᱚᱱᱚᱛ ᱡᱤᱣ ᱴᱷᱮᱱ ᱮᱲᱮᱢ ᱨᱚᱲ ᱠᱮᱫᱟ, ᱢᱮᱱᱠᱷᱟᱡ ᱯᱩᱱᱟᱜ ᱠᱟᱹᱞᱤ ᱨᱮᱫᱚ ᱪᱮᱫ ᱮ ᱢᱮᱱᱫᱟ? ᱟᱢ ᱫᱚ ᱢᱟᱱᱣᱟ ᱴᱷᱮᱡ ᱫᱚ ᱵᱟᱝ, ᱤᱥᱥᱚᱨ ᱴᱷᱮᱱ ᱜᱮ ᱮᱲᱮᱢ ᱨᱚᱲᱮᱫ ᱠᱟᱱᱟ᱾ ᱤᱥᱥᱚᱨ ᱴᱷᱮᱱ ᱜᱮ ᱮᱲᱮᱢ ᱨᱚᱲᱮᱫ ᱠᱟᱱᱟ᱾ ᱯᱟᱹᱦᱤᱞ ᱠᱚᱨᱤᱱᱛᱷ ᱟᱨ ᱚᱱᱟ ᱨᱮᱱᱟᱝ ᱛᱮᱥᱟᱨ ᱦᱟᱹᱴᱤᱧ 16 ᱠᱟᱹᱞᱤ ᱨᱮ ᱱᱚᱣᱟᱭ ᱢᱮᱱᱫᱟ, ᱟᱯᱮ ᱫᱚ ᱪᱮᱫ ᱵᱟᱯᱮ ᱵᱟᱰᱟᱭᱟ? ᱟᱯᱮ ᱫᱚ ᱤᱥᱥᱚᱨᱟᱜ ᱢᱚᱱᱫᱤᱞ ᱠᱟᱱᱟ ᱯᱮ ᱟᱨ ᱤᱥᱥᱚᱨ ᱨᱮᱱ ᱡᱤᱣ ᱫᱚ ᱟᱯᱮᱭᱟᱜ ᱚᱱᱛᱚᱨ ᱨᱮᱭᱮ ᱜᱤᱨᱟᱹᱵᱟᱥᱚᱜ ᱠᱟᱱᱟ ᱢᱮᱱᱛᱮ᱾ ᱱᱚᱰᱮ ᱢᱮᱱᱫᱟ, ᱟᱯᱮ ᱫᱚ ᱪᱤᱞᱤ ᱠᱟᱱᱟ ᱯᱮ? ᱤᱥᱥᱚᱨ ᱨᱮᱱ ᱢᱚᱱᱫᱤᱞ ᱠᱟᱱᱟ ᱯᱮ᱾ ᱟᱯᱮ ᱫᱚ ᱤᱥᱥᱚᱨ ᱨᱮᱱ ᱢᱚᱱᱫᱤᱞ ᱠᱟᱱᱟ ᱯᱮ᱾ ᱟᱨ ᱞᱟᱦᱟ ᱥᱮᱫ ᱮ ᱢᱮᱱ ᱮᱫᱟ ᱡᱮ ᱤᱥᱥᱚᱨ ᱨᱮᱱ ᱡᱤᱣ ᱫᱚ ᱟᱯᱮᱭᱟᱜ ᱚᱱᱛᱚᱨ ᱨᱮ ᱜᱤᱨᱟᱹᱵᱟᱥᱚᱜ ᱠᱟᱱᱟ᱾ ᱡᱩᱫᱤ ᱱᱚᱣᱟ ᱤᱧᱟᱹᱜ ᱦᱚᱲᱢᱚ, ᱢᱮᱱᱫᱟ ᱟᱯᱮᱭᱟᱜ ᱦᱚᱲᱢᱚ ᱫᱚ, ᱟᱯᱮᱭᱟᱜ ᱱᱚᱣᱟ ᱦᱚᱲᱢᱚ ᱫᱚ ᱤᱥᱥᱚᱨᱟᱜ ᱢᱚᱱᱫᱤᱞ ᱠᱟᱱᱟ, ᱟᱨ ᱱᱚᱣᱟ ᱢᱚᱱᱫᱤᱞ ᱨᱮᱫᱚ ᱚᱠᱚᱭᱮ ᱜᱤᱨᱟᱹᱵᱟᱥᱚᱜ ᱠᱟᱱᱟ? ᱥᱚᱱᱚᱛ ᱡᱤᱣᱮ ᱜᱤᱨᱟᱹᱵᱟᱥᱚᱜ ᱠᱟᱱᱟ᱾ ᱚᱱᱟ ᱛᱮᱜᱮ ᱱᱚᱣᱟ ᱵᱚᱱ ᱵᱟᱰᱟᱭ ᱫᱟᱲᱮᱭᱟᱜ ᱠᱟᱱᱟ ᱡᱮ ᱵᱟᱵᱟ ᱤᱥᱥᱚᱨ ᱟᱨ ᱥᱚᱱᱚᱛ ᱡᱤᱣ ᱫᱚᱠᱤᱱ ᱢᱤᱫ ᱜᱮᱭᱟ᱾ ᱢᱤᱫ ᱤᱥᱥᱚᱨ, ᱢᱮᱱᱠᱷᱟᱡ ᱯᱮ ᱨᱩᱯ ᱨᱮ ᱩᱱᱤ ᱫᱚᱵᱚᱱ ᱧᱮᱞ ᱟᱠᱟᱫᱮᱭᱟ, ᱵᱟᱵᱟ ᱤᱥᱥᱚᱨ, ᱥᱚᱱᱚᱛ ᱡᱤᱣ ᱟᱨ ᱦᱚᱯᱚᱱ ᱤᱥᱥᱚᱨ ᱯᱨᱚᱵᱷᱩ ᱡᱤᱥᱩ ᱢᱟᱹᱥᱤ᱾ ᱤᱥᱥᱚᱨᱟᱜ ᱜᱩᱱ ᱟᱨ ᱥᱚᱵᱷᱟᱵ᱾ ᱛᱚᱵᱮ ᱯᱟᱹᱦᱤᱞ ᱡᱤᱱᱤᱥ ᱵᱚᱱ ᱧᱮᱞ ᱠᱮᱫᱟ ᱡᱮ ᱤᱥᱥᱚᱨ ᱪᱤᱠᱟᱹ ᱛᱮᱵᱚᱱ ᱵᱟᱰᱟᱭ ᱫᱟᱲᱮᱭᱟᱜᱼᱟ ᱡᱮ ᱤᱥᱥᱚᱨ ᱢᱮᱱᱟᱭᱟ ᱢᱮᱱᱛᱮ? ᱵᱟᱭᱵᱮᱞ ᱵᱮᱜᱚᱨ ᱦᱚᱸ ᱪᱤᱠᱟᱹ ᱛᱮᱵᱚᱱ ᱵᱟᱰᱟᱭ ᱫᱟᱲᱮᱭᱟᱜᱼᱟ ᱡᱮ ᱤᱥᱥᱚᱨ ᱢᱮᱱᱟᱭᱟ ᱢᱮᱱᱛᱮ? ᱚᱱᱟ ᱵᱚᱱ ᱵᱟᱰᱟᱭ ᱠᱮᱫᱟ᱾ ᱫᱚᱥᱟᱨᱟᱜ ᱱᱚᱣᱟ ᱵᱚᱱ ᱵᱟᱰᱟᱭ ᱠᱮᱫᱟ ᱡᱮ ᱪᱮᱫ ᱞᱮᱠᱟ ᱥᱚᱥᱛᱚᱨ ᱨᱮᱭᱟᱜ ᱠᱟᱛᱷᱟ ᱵᱟᱭᱵᱮᱞ ᱨᱮ ᱤᱥᱥᱚᱨ ᱵᱟᱵᱚᱛ, ᱥᱟᱯᱷᱟ ᱥᱟᱯᱷᱟ ᱚᱞ ᱟᱠᱟᱱᱟ᱾ ᱟᱨ ᱤᱥᱥᱚᱨ ᱫᱚᱵᱚᱱ ᱵᱟᱰᱟᱭ ᱫᱟᱲᱮᱭᱟᱭ ᱠᱟᱱ ᱜᱮᱭᱟ ᱵᱤᱱᱟᱹ ᱵᱟᱭᱵᱮᱞ ᱛᱮᱦᱚᱸ᱾ ᱮᱱ ᱨᱮᱦᱚᱸ ᱤᱥᱥᱚᱨ ᱵᱟᱵᱟ ᱟᱵᱚ ᱵᱟᱭᱵᱮᱞ ᱱᱚᱣᱟ ᱤᱭᱟᱹᱛᱮ ᱮᱢ ᱟᱠᱟᱫ ᱵᱚᱱᱟ, ᱡᱮᱢᱚᱱ ᱟᱵᱚ ᱩᱱᱤ ᱢᱚᱡᱽ ᱛᱮᱵᱚᱱ ᱵᱟᱰᱟᱭ ᱫᱟᱲᱮᱭᱟᱭ ᱟᱨ ᱩᱱᱤᱭᱟᱜ ᱵᱟᱧᱪᱟᱜ ᱨᱮᱭᱟᱜ ᱦᱚᱨ ᱚᱠᱟ ᱢᱟᱱᱣᱟ ᱠᱚ ᱞᱟᱹᱜᱤᱫ ᱮ ᱛᱮᱭᱟᱨ ᱟᱠᱟᱫ, ᱚᱱᱟ ᱡᱮᱢᱚᱱ ᱵᱚᱱ ᱵᱟᱰᱟᱭ ᱫᱟᱲᱮᱭᱟᱜ᱾ ᱛᱚᱵᱮ ᱛᱮᱥᱟᱨᱟᱜ ᱡᱤᱱᱤᱥ ᱱᱚᱣᱟ ᱵᱚᱱ ᱧᱮᱞᱟ ᱡᱮ ᱤᱥᱥᱚᱨᱟᱜ ᱜᱩᱱ ᱟᱨ ᱥᱚᱵᱷᱟᱵ ᱠᱚ ᱪᱮᱫ ᱪᱮᱫ ᱠᱟᱱᱟ ᱢᱮᱱᱛᱮ᱾ ᱪᱤᱠᱟᱹᱛᱮ ᱤᱥᱥᱚᱨ ᱫᱚᱢ ᱧᱮᱞ ᱩᱨᱩᱢ ᱫᱟᱲᱮᱭᱟᱭᱟ? ᱱᱤᱛᱚᱜ ᱫᱷᱟᱹᱨᱛᱤ ᱨᱮ ᱟᱭᱢᱟ ᱨᱚᱠᱚᱢ ᱮᱲᱮ ᱡᱤᱱᱤᱥ ᱢᱮᱱᱟᱜᱼᱟ, ᱱᱟᱹᱠᱞᱤ ᱱᱳᱴ ᱢᱮᱱᱟᱜᱼᱟ, ᱟᱨ ᱱᱟᱹᱠᱞᱤ ᱡᱤᱱᱤᱥ ᱠᱚ ᱢᱮᱱᱟᱜᱼᱟ, ᱱᱟᱹᱠᱞᱤ ᱥᱚᱱᱟ ᱠᱚ ᱢᱮᱱᱟᱜᱼᱟ᱾ ᱟᱥᱞᱤ ᱟᱨ ᱱᱟᱹᱠᱞᱤ ᱪᱤᱠᱟᱹᱛᱮᱢ ᱧᱮᱞ ᱩᱨᱩᱢ ᱫᱟᱲᱮᱭᱟᱜᱼᱟ? ᱛᱷᱚᱲᱟ ᱵᱚᱪᱷᱚᱨ ᱞᱟᱦᱟ ᱤᱧ ᱵᱟᱵᱟ ᱚᱠᱚᱭ ᱪᱚ ᱱᱟᱹᱠᱞᱤ ᱱᱳᱴ ᱠᱚ ᱮᱢᱟᱫᱮ ᱛᱟᱦᱮᱸ ᱠᱟᱱᱟ, 500 ᱴᱟᱠᱟ ᱨᱮᱱᱟᱜ, ᱟᱨ ᱵᱟᱭ ᱧᱮᱞ ᱴᱷᱤᱠ ᱞᱮᱫᱟ, ᱤᱧ ᱦᱚᱸ ᱵᱟᱹᱧ ᱧᱮᱞ ᱴᱷᱤᱠ ᱞᱮᱫᱟ᱾ ᱟᱨ ᱛᱤᱨᱮ ᱱᱚᱰᱮ ᱵᱟᱡᱟᱨ ᱨᱮ ᱛᱷᱚᱲᱟ ᱤᱫᱤ ᱠᱟᱛᱮᱧ ᱪᱟᱞᱟᱣ ᱨᱮᱱᱟᱜ ᱤᱧ ᱠᱩᱨᱩᱢᱩᱴᱩ ᱠᱮᱫᱟ, ᱵᱚᱞᱮ ᱱᱚᱣᱟ ᱧᱮᱞ ᱞᱟᱹᱜᱤᱫ ᱡᱮ ᱤᱧ ᱫᱚ ᱵᱷᱤᱛᱨᱤ ᱠᱷᱚᱱ ᱢᱟ ᱵᱟᱹᱧ ᱯᱟᱹᱛᱭᱟᱹᱜ ᱠᱟᱱ ᱡᱮ ᱱᱚᱣᱟ ᱫᱚ ᱢᱤᱫᱴᱮᱱ ᱱᱟᱹᱠᱞᱤ ᱱᱳᱴ ᱠᱟᱱᱟ, ᱚᱱᱟᱛᱮᱧ ᱢᱮᱱᱫᱟ ᱦᱟᱯᱳᱭ ᱥᱮ ᱫᱚᱠᱟᱱ ᱨᱮᱧ ᱤᱫᱤ ᱞᱮᱜᱟ ᱞᱮᱜᱮ᱾ ᱫᱚᱠᱟᱱᱫᱟᱨ ᱫᱚ ᱡᱚᱴᱮᱫ ᱥᱟᱶᱛᱮ ᱚᱱᱟ ᱫᱚᱭ ᱵᱩᱡᱽ ᱜᱚᱫ ᱠᱮᱫᱟ, ᱢᱮᱱᱫᱟ, "ᱩᱦᱩᱸ, ᱱᱚᱣᱟ ᱫᱚ ᱱᱟᱹᱠᱞᱤ ᱜᱮᱛᱟᱢᱟ᱾" ᱛᱮᱦᱮᱧ ᱚᱱᱠᱟ ᱞᱮᱠᱟᱜᱮ ᱪᱮᱫ ᱞᱮᱠᱟ ᱟᱥᱞᱤ ᱱᱳᱴ ᱢᱮᱱᱟᱜᱼᱟ, ᱱᱟᱹᱠᱞᱤ ᱱᱳᱴ ᱦᱚᱸ ᱢᱮᱱᱟᱜᱼᱟ, ᱚᱱᱠᱟᱜᱮ ᱥᱟᱹᱨᱤ ᱤᱥᱥᱚᱨ ᱦᱚᱸ ᱢᱮᱱᱟᱜ ᱠᱚᱣᱟ ᱟᱨ ᱮᱲᱮ ᱤᱥᱥᱚᱨ ᱦᱚᱸ᱾ ᱥᱟᱹᱨᱤ ᱤᱥᱥᱚᱨ ᱢᱮᱱᱟᱭᱟ ᱟᱨ ᱮᱲᱮ ᱤᱥᱥᱚᱨ ᱠᱚᱦᱚᱸ ᱢᱮᱱᱟᱜ ᱠᱚᱣᱟ᱾ ᱛᱚᱵᱮ ᱢᱤᱫᱴᱮᱱ ᱤᱥᱥᱚᱨ ᱫᱚᱭ ᱥᱟᱹᱨᱤ ᱤᱥᱥᱚᱨ ᱠᱟᱱᱟ, ᱪᱤᱠᱟᱹᱛᱮᱢ ᱧᱮᱞ ᱯᱟᱪᱷᱱᱟᱣ ᱫᱟᱲᱮᱭᱟᱭᱟ? ᱛᱤᱦᱤᱧ ᱡᱟᱦᱟᱸᱭ ᱤᱥᱥᱚᱨ ᱢᱮᱱ ᱠᱟᱛᱮᱢ ᱥᱟᱵ ᱟᱠᱟᱫᱮ, ᱡᱟᱦᱟᱸᱭ ᱤᱥᱥᱚᱨ ᱢᱮᱱ ᱠᱟᱛᱮ ᱩᱱᱤᱭᱟᱜ ᱛᱤᱢ ᱥᱟᱵ ᱟᱠᱟᱫ, ᱪᱮᱠᱟ ᱩᱱᱤ ᱥᱟᱹᱨᱤ ᱤᱥᱥᱚᱨ ᱠᱟᱱᱟ, ᱱᱚᱣᱟ ᱪᱮᱠᱟᱛᱮᱢ ᱵᱟᱰᱟᱭ ᱫᱟᱲᱮᱭᱟᱜᱼᱟ? ᱟᱹᱰᱤ ᱠᱟᱹᱴᱤᱡ ᱤᱧ ᱛᱟᱦᱮᱸ ᱠᱟᱱᱟ, ᱟᱞᱮ ᱥᱮᱫ ᱨᱮ ᱢᱤᱫᱴᱮᱱ ᱢᱮᱞᱟ ᱦᱩᱭᱩᱜᱼᱟ, ᱚᱱᱟ ᱫᱚᱠᱚ ᱢᱮᱛᱟᱜᱼᱟ ᱱᱩᱱ ᱵᱮᱞ ᱢᱮᱞᱟ᱾ ᱱᱩᱱ ᱢᱚᱛᱞᱚᱵ ᱵᱩᱞᱩᱝ, ᱵᱮᱞ ᱢᱚᱛᱞᱚᱵ ᱥᱤᱸᱡᱟᱹ᱾ ᱦᱮᱸ, ᱟᱫᱚ ᱚᱸᱰᱮ ᱫᱚ ᱱᱚᱝᱠᱟᱱ ᱯᱩᱡᱟᱹ ᱠᱚ ᱯᱩᱡᱟᱹᱭᱟ, ᱚᱸᱰᱮ ᱫᱚ ᱵᱩᱞᱩᱝ ᱟᱨ ᱵᱩᱞᱩᱝ ᱨᱮᱱᱟᱝ ᱢᱤᱫ ᱨᱚᱠᱚᱢ ᱢᱟᱱᱮ ᱤᱭᱟᱹ ᱠᱚ ᱵᱮᱱᱟᱣᱟ, ᱯᱤᱴᱷᱟᱹ ᱠᱚ ᱵᱮᱱᱟᱣᱟ, ᱟᱨ ᱥᱤᱸᱡᱟᱹ ᱥᱟᱠᱟᱢ ᱚᱱᱟ ᱠᱚ ᱤᱫᱤ ᱠᱟᱛᱮ ᱚᱸᱰᱮ ᱠᱚ ᱯᱩᱡᱟᱹ ᱨᱮᱠᱚ ᱤᱭᱟᱹᱭᱟ᱾ ᱟᱫᱚ ᱚᱱᱟ ᱨᱮᱱᱟᱜ ᱢᱤᱫᱴᱮᱱ ᱢᱮᱞᱟ ᱦᱩᱭᱩᱜᱼᱟ ᱚᱱᱟ ᱟᱞᱮ ᱟᱰᱮ ᱯᱟᱥᱮ ᱨᱮ᱾ ᱟᱨ ᱟᱞᱮ ᱫᱚ ᱡᱟᱣᱜᱮ ᱵᱚᱪᱷᱚᱨ ᱵᱚᱪᱷᱚᱨ ᱤᱧ ᱢᱟᱢᱟ ᱵᱟ ᱚᱱᱟ ᱢᱮᱞᱟ ᱧᱮᱞᱮ ᱤᱫᱤ ᱞᱮᱭᱟ᱾ ᱱᱤᱛ ᱦᱚᱸᱧ ᱫᱤᱥᱟᱹᱭᱟ, ᱟᱨ ᱚᱱᱟᱧ ᱫᱤᱥᱟᱹ ᱞᱮᱠᱷᱟᱡ ᱟᱹᱰᱤ ᱢᱚᱱᱮ ᱨᱮ ᱚᱠᱟ ᱞᱮᱠᱟ ᱪᱚ ᱠᱩᱥᱤ ᱟᱨ ᱨᱟᱹᱥᱠᱟᱹᱧ ᱟᱹᱭᱠᱟᱹᱣᱟ᱾ ᱤᱧ ᱢᱟᱢᱟ ᱵᱟᱵᱟ ᱦᱚᱲ ᱤᱫᱤᱭᱮᱫ ᱞᱮ ᱛᱟᱦᱮᱸ ᱠᱟᱱᱟ, ᱰᱟᱝᱨᱟ ᱜᱟᱹᱰᱤ ᱛᱮᱞᱮ ᱪᱟᱞᱟᱜ ᱠᱟᱱ ᱛᱟᱦᱮᱸᱜᱼᱟ᱾ ᱰᱟᱝᱨᱟ ᱜᱟᱹᱰᱤ ᱛᱮ ᱠᱟᱹᱴᱤᱡ ᱠᱟᱹᱴᱤᱡ ᱜᱤᱫᱽᱨᱟᱹ ᱟᱹᱰᱤ ᱩᱛᱟᱹᱨ ᱞᱮ ᱛᱟᱦᱮᱸ ᱠᱟᱱᱟ, ᱯᱮᱭᱟ ᱠᱩᱲᱤ, ᱵᱟᱨᱭᱟ ᱠᱚᱲᱟ, ᱤᱧ ᱢᱟᱢᱟ ᱵᱟᱵᱟ ᱨᱮᱱ ᱫᱚᱠᱚ ᱛᱟᱦᱮᱸ ᱠᱟᱱᱟ ᱢᱚᱬᱮ ᱜᱚᱴᱮᱡ᱾ ᱟᱨ ᱩᱱᱠᱩ ᱨᱮᱱ ᱜᱤᱫᱽᱨᱟᱹ ᱠᱚ ᱟᱹᱰᱤ ᱩᱛᱟᱹᱨ, ᱟᱹᱰᱤ ᱥᱟᱸᱜᱮ ᱜᱤᱫᱽᱨᱟᱹ ᱞᱮ ᱛᱟᱦᱮᱸ ᱠᱟᱱᱟ᱾ ᱟᱫᱚ ᱰᱟᱝᱨᱟ ᱜᱟᱹᱰᱤ ᱛᱮ ᱤᱫᱤ ᱞᱮᱭᱟ᱾ ᱛᱚᱵᱮ ᱪᱟᱞᱟᱣ ᱠᱟᱱᱟᱞᱮ, ᱟᱫᱚ ᱤᱧ ᱢᱟᱢᱟ ᱵᱟᱵᱟᱣᱟᱜ ᱛᱤ ᱤᱧ ᱫᱚᱧ ᱥᱟᱵ ᱟᱠᱟᱫᱟ᱾ ᱥᱟᱵ ᱟᱠᱟᱫᱟᱹᱧ ᱟᱨ ᱞᱮ ᱫᱟᱬᱟ ᱵᱟᱲᱟᱭ ᱠᱟᱱᱟ, ᱫᱟᱬᱟ ᱵᱟᱲᱟᱭ ᱠᱟᱱᱟᱞᱮ᱾ ᱟᱫᱚ ᱤᱧ ᱫᱚᱧ ᱦᱩᱫᱤᱥ ᱮᱫᱟ, ᱤᱧ ᱢᱟᱢᱟ ᱵᱟᱵᱟ ᱜᱤᱧ ᱥᱟᱵ ᱟᱠᱟᱫᱮᱭᱟ, ᱤᱧ ᱢᱟᱢᱟ ᱵᱟᱵᱟᱣᱟᱜ ᱛᱤ ᱜᱤᱧ ᱥᱟᱵ ᱟᱠᱟᱫᱟ᱾ ᱟᱹᱰᱤ ᱜᱷᱟᱹᱲᱤᱡ ᱵᱟᱫ ᱠᱚᱭᱚᱜ ᱨᱟᱠᱟᱵ ᱠᱮᱫ ᱢᱟᱧ ᱧᱮᱞ ᱠᱮᱫᱮ ᱚᱠᱚᱭ ᱪᱚ ᱫᱚᱥᱨᱟ ᱦᱚᱲ ᱠᱟᱱᱟᱭ, ᱩᱱᱤᱭᱟᱜ ᱛᱤᱧ ᱥᱟᱵ ᱟᱠᱟᱫ᱾ ᱟᱨ ᱩᱥᱟᱹᱨᱟ ᱛᱮ ᱩᱱᱤᱭᱟᱜ ᱛᱤᱧ ᱟᱲᱟᱜ ᱜᱚᱫ ᱠᱮᱫᱟ᱾ ᱤᱧ ᱫᱚᱧ ᱦᱩᱫᱤᱥ ᱮᱫᱟ, ᱤᱧ ᱢᱟᱢᱟ ᱵᱟᱵᱟ ᱜᱤᱧ ᱥᱟᱵ ᱟᱠᱟᱫᱮᱭᱟ᱾ ᱢᱮᱱᱠᱷᱟᱡ ᱪᱚᱴ ᱥᱮᱫ ᱤᱧ ᱠᱚᱭᱚᱜ ᱨᱟᱠᱟᱵ ᱟᱫᱮ, ᱢᱟᱧ ᱧᱮᱞ ᱠᱮᱫᱮ ᱱᱩᱭ ᱢᱟ ᱤᱧ ᱢᱟᱢᱟ ᱵᱟᱵᱟ ᱢᱟᱭ ᱵᱟᱝ ᱠᱟᱱ᱾ ᱟᱫᱚ ᱚᱸᱰᱮ ᱜᱮ ᱨᱟᱨᱟᱜ ᱤᱧ ᱮᱦᱚᱵ ᱮᱱᱟ᱾ ᱠᱟᱹᱴᱤᱡ ᱜᱤᱧ ᱛᱟᱦᱮᱸ ᱠᱟᱱᱟ, ᱰᱷᱮᱨ ᱠᱟᱹᱴᱤᱡ ᱤᱧ ᱛᱟᱦᱮᱸ ᱠᱟᱱᱟ, ᱚᱦᱚᱧ ᱢᱮᱱ ᱠᱮᱭᱟ ᱛᱤᱱᱟᱹᱜ ᱵᱚᱪᱷᱚᱨ ᱨᱮᱱᱤᱧ ᱛᱟᱦᱮᱸ ᱠᱟᱱᱟ᱾ ᱟᱫᱚ ᱤᱧ ᱨᱟᱜ ᱠᱚ ᱧᱮᱞ ᱠᱤᱫᱤᱧ ᱠᱷᱟᱡ ᱛᱷᱚᱲᱟ ᱦᱚᱲ ᱚᱸᱰᱮ ᱠᱚ ᱦᱮᱡ ᱮᱱᱟ, "ᱚᱠᱚᱭ ᱠᱟᱱᱟᱭ, ᱚᱠᱚᱭ ᱠᱟᱱᱟ?" ᱛᱚᱵᱮ ᱛᱷᱚᱲᱟ ᱦᱚᱲ ᱠᱚ ᱧᱮᱞ ᱴᱷᱤᱠ ᱠᱮᱫᱤᱧᱟ, "ᱟᱨᱮ, ᱱᱩᱭ ᱢᱟ ᱩᱱ ᱯᱷᱟᱞᱱᱟ ᱚᱲᱟᱜ, ᱯᱷᱟᱞᱱᱟ ᱛᱟᱠᱚ ᱴᱷᱮᱡ ᱯᱮᱲᱟᱜ ᱮ ᱦᱮᱡ ᱟᱠᱟᱱ, ᱯᱮᱲᱟ ᱜᱤᱫᱽᱨᱟᱹ ᱠᱟᱱᱟᱭ, ᱫᱮᱞᱟ ᱵᱚᱱ ᱤᱫᱤ ᱦᱚᱴᱚ ᱠᱟᱭᱟ᱾" ᱛᱚᱵᱮ ᱤᱧ ᱢᱟᱢᱟ ᱵᱟᱵᱟ ᱚᱠᱟ ᱴᱷᱮᱡ ᱚᱱᱟ ᱰᱟᱝᱨᱟ ᱜᱟᱹᱰᱤ ᱫᱚᱦᱚ ᱟᱠᱟᱫ ᱛᱟᱦᱮᱸᱫ, ᱚᱸᱰᱮ ᱠᱚ ᱤᱫᱤ ᱦᱚᱴᱚ ᱠᱟᱹᱫᱤᱧᱟ ᱟᱨ ᱚᱸᱰᱮ ᱠᱚ ᱡᱤᱢᱟᱹ ᱦᱚᱴᱚ ᱠᱟᱹᱫᱤᱧᱟ᱾ ᱛᱤᱦᱤᱧ ᱤᱥᱥᱚᱨ ᱢᱮᱱ ᱠᱟᱛᱮ ᱯᱟᱥᱮᱡ ᱟᱢ ᱫᱚᱢ ᱥᱟᱵ ᱟᱠᱟᱱᱟ ᱢᱤᱫᱴᱮᱱ ᱧᱩᱛᱩᱢ ᱨᱮ, ᱥᱮ ᱢᱤᱫᱴᱮᱱ ᱦᱚᱲ, ᱢᱤᱫᱴᱮᱱ ᱧᱩᱛᱩᱢ ᱨᱮᱧ ᱢᱮᱱᱟ, ᱢᱤᱫᱴᱮᱱ ᱧᱩᱛᱩᱢ ᱨᱮᱢ ᱥᱟᱵ ᱟᱠᱟᱱᱟ, ᱱᱩᱭ ᱠᱟᱱ ᱜᱮᱭᱟᱭ ᱤᱥᱥᱚᱨ ᱫᱚ, ᱱᱩᱭ ᱠᱟᱱ ᱜᱮᱭᱟᱭ ᱥᱟᱹᱨᱤ ᱤᱥᱥᱚᱨ ᱫᱚ᱾ ᱛᱚᱵᱮ ᱥᱟᱣᱟᱞ ᱱᱚᱣᱟ ᱨᱟᱠᱟᱵ ᱠᱟᱱᱟ, ᱡᱟᱦᱟᱸᱭ ᱨᱮᱢ ᱥᱟᱵ ᱟᱠᱟᱱ, ᱩᱱᱤ ᱫᱚ ᱥᱟᱹᱨᱤ ᱤᱥᱥᱚᱨ ᱠᱟᱱᱟᱭ ᱥᱮ ᱵᱟᱝ ᱠᱟᱱᱟ? ᱡᱟᱦᱟᱸᱭ ᱨᱮᱧ ᱥᱟᱵ ᱟᱠᱟᱱ, ᱩᱱᱤ ᱫᱚ ᱤᱧ ᱢᱟᱢᱟ ᱵᱟᱵᱟ ᱠᱟᱱᱟᱭ ᱥᱮ ᱵᱟᱝ ᱠᱟᱱᱟ? ᱫᱮᱞᱟ ᱵᱚᱱ ᱱᱚᱰᱮ ᱢᱤᱫ ᱵᱟᱨ ᱡᱤᱱᱤᱥ ᱵᱚᱱ ᱧᱮᱞᱟ, ᱥᱟᱹᱨᱤ ᱤᱥᱥᱚᱨᱟᱜ ᱢᱤᱫ ᱵᱟᱨ ᱜᱩᱱ ᱟᱨ ᱥᱚᱵᱷᱟᱵ ᱵᱚᱱ ᱧᱮᱞᱟ᱾ ᱚᱱᱟ ᱜᱩᱱ ᱟᱨ ᱥᱚᱵᱷᱟᱵ ᱛᱮᱜᱮᱢ ᱧᱮᱞ ᱧᱟᱢ ᱫᱟᱲᱮᱭᱟᱜᱼᱟ ᱥᱮᱢ ᱧᱮᱞ ᱵᱩᱡᱽ ᱫᱟᱲᱮᱭᱟᱜᱼᱟ ᱡᱮ ᱟᱢ ᱡᱟᱦᱟᱸᱭ ᱨᱮᱢ ᱥᱟᱵ ᱟᱠᱟᱱ, ᱩᱱᱤ ᱫᱚᱭ ᱥᱟᱹᱨᱤ ᱤᱥᱥᱚᱨ ᱠᱟᱱᱟᱭ ᱥᱮ ᱵᱟᱝ ᱠᱟᱱᱟ᱾ ᱛᱚᱵᱮ ᱡᱚᱛᱚ ᱠᱷᱚᱡ ᱯᱟᱹᱦᱤᱞ ᱡᱤᱱᱤᱥ ᱵᱚᱱ ᱧᱮᱞᱟ ᱡᱮ ᱤᱥᱥᱚᱨ ᱫᱚ ᱡᱟᱭᱡᱩᱜᱽ ᱫᱷᱟᱹᱵᱤᱡ ᱮ ᱛᱟᱦᱮᱱᱟ᱾ ᱤᱥᱥᱚᱨ ᱫᱚ ᱡᱟᱭᱡᱩᱜᱽ ᱫᱷᱟᱹᱵᱤᱡ ᱮ ᱛᱟᱦᱮᱱᱟ᱾ ᱩᱱᱤ ᱫᱚ ᱢᱟᱱᱣᱟ ᱫᱚᱭ ᱵᱟᱝ ᱠᱟᱱᱟ᱾ ᱩᱱᱤ ᱫᱚᱭ ᱥᱤᱥᱤᱨᱡᱟᱹᱣᱤᱡ ᱠᱟᱱᱟ, ᱩᱱᱤ ᱫᱚ ᱡᱟᱭᱡᱩᱜᱽ ᱫᱷᱟᱹᱵᱤᱡ ᱮ ᱛᱟᱦᱮᱱᱟ᱾ ᱥᱮᱨᱮᱧ ᱠᱚ ᱚᱱᱟ ᱨᱮᱱᱟᱝ 80, ᱚᱱᱟ ᱨᱮᱱᱟᱝ 2 ᱠᱟᱹᱞᱤ ᱨᱮ ᱱᱚᱣᱟᱭ ᱢᱮᱱ ᱮᱫᱟ, ᱵᱩᱨᱩ ᱠᱚ ᱟᱹᱣᱨᱤ ᱡᱟᱱᱟᱢᱚᱜ ᱨᱮ ᱟᱨ ᱫᱷᱟᱹᱨᱛᱤ ᱟᱨ ᱯᱨᱤᱛᱷᱤᱢᱤ ᱟᱹᱣᱨᱤᱢ ᱥᱤᱨᱡᱟᱹᱣ ᱨᱮ, ᱦᱮᱸ, ᱡᱩᱜᱽ ᱠᱷᱚᱱ ᱡᱟᱭᱡᱩᱜᱽ ᱦᱟᱹᱵᱤᱡ ᱟᱢ ᱜᱮ ᱤᱥᱚᱨ ᱫᱚ᱾ ᱵᱩᱨᱩ ᱠᱚ ᱟᱹᱣᱨᱤ ᱥᱤᱨᱡᱟᱹᱣ ᱞᱮᱱ ᱠᱷᱚᱱ ᱟᱢ ᱫᱚᱢ ᱛᱟᱦᱮᱸ ᱠᱟᱱᱟ᱾ ᱯᱨᱚᱵᱷᱩ ᱡᱤᱥᱩ ᱢᱟᱹᱥᱤ ᱦᱚᱸ ᱱᱚᱣᱟ ᱫᱷᱟᱹᱨᱛᱤ ᱨᱮ ᱡᱟᱱᱟᱢ ᱞᱮᱱᱟ ᱢᱟᱱᱣᱟ ᱨᱩᱯ ᱨᱮ, ᱢᱮᱱᱠᱷᱟᱱ ᱥᱚᱥᱛᱚᱨ ᱨᱮᱱᱟᱝ ᱠᱟᱛᱷᱟ ᱱᱚᱣᱟᱭ ᱢᱮᱱ ᱮᱫᱟ, ᱮᱛᱚᱦᱚᱵ ᱨᱮ ᱠᱟᱛᱷᱟ ᱛᱮᱫ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱚᱨ ᱥᱟᱶ ᱛᱟᱦᱮᱸ ᱠᱟᱱᱟ, ᱟᱨ ᱠᱟᱛᱷᱟ ᱛᱮᱫ ᱫᱚ ᱤᱥᱚᱨ ᱨᱮ ᱛᱟᱦᱮᱸ ᱠᱟᱱᱟ᱾ ᱟᱨ ᱚᱱᱟ ᱠᱟᱛᱷᱟ ᱜᱮ ᱢᱟᱱᱣᱟ ᱨᱩᱯ ᱨᱮ, ᱡᱤᱥᱩ ᱢᱟᱹᱥᱤ ᱨᱩᱯ ᱨᱮ ᱢᱟᱱᱣᱟ ᱠᱚ ᱵᱟᱧᱪᱟᱣ ᱞᱟᱹᱜᱤᱫ ᱮ ᱦᱮᱡ ᱞᱮᱱᱟ᱾ ᱤᱥᱚᱨ ᱵᱟᱵᱟ ᱫᱚ ᱡᱟᱭᱡᱩᱜᱽ ᱫᱷᱟᱹᱵᱤᱡ ᱮ ᱛᱟᱦᱮᱱᱟ᱾ ᱥᱮᱨᱮᱧ ᱠᱚ, ᱚᱱᱟ ᱨᱮᱱᱟᱝ 8 ᱦᱟᱹᱴᱤᱧ ᱨᱮᱱᱟᱝ 7 ᱠᱟᱹᱞᱤ ᱨᱮ ᱢᱮᱱᱫᱟ, ᱢᱮᱱᱠᱷᱟᱱ ᱯᱨᱚᱵᱷᱩ ᱫᱚ ᱡᱟᱭᱡᱩᱜᱽ ᱫᱷᱟᱹᱵᱤᱡ ᱫᱩᱲᱩᱵ ᱟᱠᱟᱱ ᱢᱮᱱᱟᱭᱟ᱾ ᱯᱨᱚᱵᱷᱩ ᱫᱚ ᱡᱟᱭᱡᱩᱜᱽ ᱫᱷᱟᱹᱵᱤᱡ ᱫᱩᱲᱩᱵ ᱟᱠᱟᱱ ᱢᱮᱱᱟᱭᱟ᱾ ᱛᱚ ᱯᱟᱹᱦᱤᱞᱟᱜ ᱵᱚᱱ ᱧᱮᱞ ᱠᱮᱫᱟ, ᱤᱥᱚᱨ ᱫᱚ ᱡᱟᱭᱡᱩᱜᱽ ᱫᱷᱟᱹᱵᱤᱡ ᱮ ᱛᱟᱦᱮᱱᱟ᱾ ᱫᱚᱥᱟᱨᱟᱜ, ᱤᱥᱚᱨ ᱫᱚᱭ ᱡᱤᱣ ᱠᱟᱱᱟ᱾ ᱤᱥᱚᱨ ᱫᱚᱭ ᱡᱤᱣ ᱠᱟᱱᱟ᱾ ᱡᱚᱦᱚᱱᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 4 ᱦᱟᱹᱴᱤᱧ 24 ᱠᱟᱹᱞᱤ ᱨᱮ ᱢᱮᱱᱫᱟ, ᱤᱥᱚᱨ ᱫᱚᱭ ᱡᱤᱣ ᱠᱟᱱᱟ, ᱟᱨ ᱚᱠᱚᱭ ᱩᱱᱤ ᱠᱚ ᱥᱮᱣᱟᱣᱟᱭ ᱠᱟᱱ, ᱩᱱᱠᱩ ᱫᱚ ᱡᱤᱣ ᱟᱨ ᱥᱟᱹᱨᱤᱭᱟᱜ ᱛᱮ ᱥᱮᱣᱟ ᱞᱮᱠ ᱠᱟᱱ ᱛᱟᱠᱚᱣᱟ᱾ ᱤᱥᱚᱨ ᱫᱚᱭ ᱡᱤᱣ ᱠᱟᱱᱟ᱾ ᱩᱥᱟᱹᱨᱟ ᱵᱚᱱ ᱪᱟᱞᱟᱜᱼᱟ, ᱛᱮᱥᱟᱨᱟᱜ ᱵᱚᱱ ᱧᱮᱞ ᱞᱮᱠᱷᱟᱡ, ᱛᱮᱥᱟᱨᱟᱜ ᱱᱚᱰᱮ ᱢᱮᱱᱫᱟ, ᱤᱥᱚᱨ ᱫᱚ ᱡᱚᱛᱚ ᱠᱷᱚᱱᱮ ᱫᱟᱲᱮ ᱜᱮᱭᱟ᱾ ᱤᱥᱚᱨ ᱫᱚ ᱡᱚᱛᱚ ᱠᱷᱚᱱᱮ ᱫᱟᱲᱮ ᱜᱮᱭᱟ᱾ ᱱᱚᱣᱟ ᱫᱷᱟᱹᱨᱛᱤ ᱨᱮ ᱛᱤᱱᱟᱹᱜ ᱫᱟᱲᱮᱭᱟᱱ ᱦᱚᱲ ᱢᱮᱱᱟᱜ ᱠᱚ, ᱛᱤᱱᱟᱹᱜ ᱦᱚᱲ ᱢᱮᱱᱟᱜ ᱠᱚ, ᱢᱮᱥᱤᱱ ᱢᱮᱱᱟᱜ, ᱡᱟᱦᱟᱱᱟᱜ ᱜᱮ ᱢᱮᱱᱟᱜ, ᱢᱤᱥᱟᱞ ᱢᱮᱱᱟᱜ, ᱪᱮᱫ ᱠᱚ ᱢᱮᱱᱟᱜ, ᱡᱟᱦᱟᱸ ᱛᱤᱱᱟᱹᱜ ᱜᱮ ᱫᱟᱲᱮᱭᱟᱱᱟᱜ ᱡᱤᱱᱤᱥ, ᱚᱱᱟ ᱡᱚᱛᱚᱣᱟᱜ ᱠᱷᱚᱱ ᱩᱱᱤ ᱫᱚᱭ ᱫᱟᱲᱮᱭᱟᱱᱤᱡ ᱤᱥᱚᱨ ᱠᱟᱱᱟ᱾ ᱮᱱᱛᱮ ᱩᱱᱤ ᱫᱚᱭ ᱢᱮᱱ ᱠᱮᱫᱟ, "ᱦᱩᱭᱩᱜ ᱢᱟ", ᱟᱨ ᱱᱚᱣᱟ ᱫᱷᱟᱹᱨᱛᱤ ᱥᱤᱨᱡᱟᱹᱣ ᱮᱱᱟ᱾ ᱟᱨ ᱱᱚᱝᱠᱟᱱ ᱥᱤᱨᱡᱚᱱᱮ ᱥᱤᱨᱡᱟᱹᱣ ᱠᱮᱫᱟ, ᱚᱠᱟ ᱫᱚ ᱵᱟᱨ ᱵᱟᱨ ᱟᱨ ᱥᱤᱨᱡᱟᱹᱣ ᱨᱮᱱᱟᱝ ᱫᱚ ᱡᱟᱹᱨᱩᱲ ᱵᱟᱹᱱᱩᱜᱼᱟ᱾ ᱢᱤᱫᱴᱮᱡ ᱥᱤᱥᱴᱮᱢᱮ ᱵᱮᱱᱟᱣ ᱠᱮᱫᱟ, ᱢᱤᱫᱴᱮᱡ ᱩᱞ ᱫᱟᱨᱮ ᱨᱮᱱᱟᱝ ᱫᱚ ᱮᱠᱮᱱ ᱡᱟᱝ ᱮ ᱵᱮᱱᱟᱣ ᱠᱮᱫᱟ, ᱫᱟᱨᱮᱭ ᱵᱮᱱᱟᱣ ᱠᱮᱫᱟ, ᱚᱱᱟᱨᱮ ᱡᱚ ᱨᱮᱱᱟᱝ ᱢᱤᱫᱴᱮᱡ ᱛᱟᱹᱨᱤᱠᱟᱭ ᱵᱮᱱᱟᱣ ᱠᱮᱫᱟ, ᱡᱚᱜᱼᱟ, ᱚᱱᱟ ᱠᱷᱚᱱ ᱜᱮ ᱡᱟᱝ ᱟᱨ ᱚᱱᱟ ᱠᱷᱚᱱ ᱟᱨᱦᱚᱸ ᱫᱟᱨᱮᱜᱼᱟ᱾ ᱢᱤᱫᱴᱮᱡ ᱥᱤᱥᱴᱮᱢᱮ ᱵᱮᱱᱟᱣ ᱠᱮᱫᱟ, ᱱᱚᱝᱠᱟᱱ ᱥᱤᱥᱴᱮᱢᱮ ᱵᱮᱱᱟᱣ ᱠᱮᱫᱟ, ᱚᱱᱟ ᱥᱤᱥᱴᱮᱢ ᱫᱚ ᱢᱟᱱᱣᱟ ᱠᱚᱫᱚ ᱵᱟᱵᱚᱱ ᱵᱮᱱᱟᱣ ᱫᱟᱲᱮᱭᱟᱜᱼᱟ, ᱚᱠᱚᱭ ᱦᱚᱸ ᱵᱟᱠᱚ ᱵᱮᱱᱟᱣ ᱫᱟᱲᱮᱭᱟᱜᱼᱟ᱾ ᱤᱥᱥᱚᱨ ᱫᱚ ᱡᱚᱛᱚ ᱠᱷᱚᱡ ᱞᱟᱹᱴᱩ ᱜᱮᱭᱟ, ᱡᱚᱛᱚ ᱠᱷᱚᱡ ᱫᱟᱲᱮᱭᱟᱱᱤᱡ ᱜᱮᱭᱟ᱾ ᱞᱩᱠᱮ ᱚᱞ ᱟᱠᱟᱫ ᱵᱷᱟᱜᱮ ᱥᱚᱢᱵᱟᱫ ᱯᱟᱹᱦᱤᱞ ᱦᱟᱹᱴᱤᱧ 37 ᱠᱟᱹᱞᱤ ᱨᱮ ᱱᱚᱰᱮ ᱢᱮᱱᱫᱟ, ᱤᱥᱥᱚᱨ ᱴᱷᱮᱱ ᱫᱚ ᱵᱤᱱ ᱫᱟᱲᱮᱭᱟᱱᱟᱜ ᱢᱮᱱᱛᱮ ᱪᱮᱫ ᱜᱮ ᱵᱟᱹᱱᱩᱜᱼᱟ᱾ ᱤᱥᱥᱚᱨ ᱴᱷᱮᱱ ᱫᱚ ᱵᱤᱱ ᱫᱟᱲᱮᱭᱟᱱᱟᱜ ᱢᱮᱱᱛᱮ ᱪᱮᱫ ᱜᱮ ᱵᱟᱹᱱᱩᱜᱼᱟ᱾ ᱢᱟᱛᱷᱟᱭ ᱚᱞ ᱟᱠᱟᱫ 28 ᱦᱟᱹᱴᱤᱧ ᱨᱮᱱᱟᱝ 18 ᱠᱟᱹᱞᱤ ᱨᱮ ᱱᱚᱣᱟᱭ ᱢᱮᱱᱫᱟ, ᱩᱱᱨᱮ ᱡᱤᱥᱩ ᱫᱚ ᱦᱮᱡ ᱥᱩᱨ ᱠᱟᱛᱮ ᱢᱮᱛᱟᱫ ᱠᱚᱣᱟ, ᱟᱡ ᱨᱮᱱ ᱪᱮᱞᱟ ᱠᱚᱭ ᱢᱮᱛᱟᱫ ᱠᱚᱣᱟ, "ᱥᱮᱨᱢᱟ ᱟᱨ ᱫᱷᱟᱹᱨᱛᱤ ᱨᱮᱭᱟᱜ ᱥᱟᱱᱟᱢ ᱮᱠᱛᱤᱭᱟᱹᱨᱤ ᱫᱚ ᱤᱧ ᱴᱷᱮᱱ ᱮᱢᱟᱣ ᱟᱠᱟᱱᱟ᱾" ᱯᱨᱚᱵᱷᱩ ᱡᱤᱥᱩ ᱢᱟᱹᱥᱤ ᱢᱮᱱᱫᱟ, "ᱥᱮᱨᱢᱟ ᱟᱨ ᱚᱛ ᱨᱮᱱᱟᱜ ᱡᱚᱛᱚ ᱮᱠᱛᱤᱭᱟᱹᱨᱤ ᱫᱚ ᱤᱧ ᱴᱷᱮᱱ ᱮᱢᱟᱣ ᱟᱠᱟᱱᱟ᱾" ᱟᱨ ᱚᱱᱟ ᱤᱭᱟᱹ ᱛᱮᱜᱮ ᱯᱨᱚᱵᱷᱩ ᱡᱤᱥᱩ ᱢᱟᱹᱥᱤ ᱫᱚ ᱜᱚᱡ ᱠᱚᱭ ᱡᱤᱣᱮᱫ ᱵᱮᱨᱮᱫ ᱠᱮᱫ ᱠᱚᱣᱟ᱾ ᱟᱡ ᱱᱤᱡᱮ ᱦᱚᱸ ᱜᱚᱡ ᱠᱚ ᱠᱷᱚᱱᱮ ᱡᱤᱣᱮᱫ ᱵᱮᱨᱮᱫ ᱮᱱᱟ᱾ ᱟᱨᱮ ᱢᱮᱱ ᱠᱟᱫᱟ, ᱢᱤᱫ ᱫᱤᱱ ᱦᱤᱞᱳᱜ ᱡᱚᱛᱚ ᱠᱚ ᱜᱚᱡ ᱠᱚ ᱠᱷᱚᱱᱮ ᱡᱤᱣᱮᱫ ᱵᱮᱨᱮᱫ ᱵᱚᱱᱟ᱾ ᱤᱥᱥᱚᱨ ᱫᱚ ᱡᱚᱛᱚ ᱠᱷᱚᱱ ᱫᱟᱲᱮᱭᱟᱱᱤᱡ ᱤᱥᱥᱚᱨ ᱠᱟᱱᱟᱭ᱾ ᱤᱥᱥᱚᱨ ᱫᱚ ᱡᱚᱛᱚᱣᱟᱜ ᱮ ᱵᱟᱰᱟᱭᱟ᱾ ᱤᱥᱥᱚᱨ ᱫᱚ ᱡᱚᱛᱚᱣᱟᱜ ᱮ ᱵᱟᱰᱟᱭᱟ᱾ ᱩᱱᱤ ᱴᱷᱮᱱ ᱠᱷᱚᱱ ᱫᱚ ᱩᱠᱩ ᱦᱚᱸ ᱵᱟᱵᱚᱱ ᱩᱠᱩ ᱫᱟᱲᱮᱭᱟᱜᱼᱟ᱾ ᱤᱵᱨᱤ ᱠᱚ ᱚᱱᱟ ᱨᱮᱱᱟᱝ 4 ᱦᱟᱹᱴᱤᱧ 13 ᱠᱟᱹᱞᱤ ᱨᱮ ᱢᱮᱱᱫᱟ, ᱥᱤᱨᱡᱚᱱ ᱨᱮᱭᱟᱜ ᱚᱠᱟᱴᱟᱜ ᱦᱚᱸ ᱤᱥᱥᱚᱨ ᱴᱷᱮᱱ ᱫᱚ ᱩᱠᱩᱣᱟᱱᱟᱜ ᱵᱟᱹᱱᱩᱜ ᱟᱱᱟ᱾ ᱚᱠᱚᱭ ᱴᱷᱮᱱ ᱟᱵᱚᱣᱟᱜ ᱦᱤᱥᱟᱹᱵ ᱮᱢᱚᱜ ᱦᱩᱭᱩᱜ, ᱩᱱᱤ ᱴᱷᱮᱱ ᱫᱚ ᱥᱟᱱᱟᱢᱟᱜ ᱜᱮ ᱚᱴᱟᱜ ᱜᱮᱭᱟ ᱟᱨ ᱥᱚᱫᱚᱨ ᱜᱮᱭᱟ᱾ ᱡᱟᱦᱟᱸᱭ ᱴᱷᱮᱱ ᱟᱵᱚ ᱦᱤᱥᱟᱹᱵ ᱮᱢᱚᱜ ᱦᱩᱭᱩᱜ ᱛᱟᱵᱚᱱ, ᱩᱱᱤ ᱴᱷᱮᱱ ᱫᱚ ᱡᱚᱛᱚᱣᱟᱜ ᱜᱮ ᱚᱴᱟᱜ ᱜᱮᱭᱟ ᱟᱨ ᱡᱚᱛᱚᱣᱟᱜ ᱜᱮ ᱥᱚᱫᱚᱨ ᱜᱮᱭᱟ᱾ ᱛᱟᱠ ᱛᱟᱠ ᱨᱮ ᱤᱭᱩᱴᱤᱭᱩᱵ ᱨᱮ ᱢᱤᱫ ᱵᱟᱨ ᱵᱷᱤᱰᱤᱭᱳᱧ ᱧᱮᱞᱟ, ᱢᱤᱫ ᱵᱟᱨ ᱠᱩᱢᱵᱽᱲᱩ ᱠᱚ ᱪᱟᱞᱟᱜᱼᱟ ᱟᱨ ᱟᱪᱠᱟ ᱜᱮ ᱚᱸᱰᱮ ᱢᱟᱱ ᱞᱤᱭᱟ ᱢᱤᱫᱴᱮᱡ ᱠᱮᱢᱨᱟᱭ ᱧᱮᱞ ᱞᱮᱠᱷᱟᱡ, ᱛᱩᱨᱟᱹᱱᱛ ᱟᱫᱚ ᱚᱸᱰᱮ ᱮᱠᱫᱚᱢᱮ ᱥᱚᱛᱚᱨᱠ ᱜᱚᱫ ᱮᱱ ᱜᱮ᱾ ᱢᱤᱫᱴᱮᱡ ᱠᱮᱢᱨᱟ ᱥᱟᱢᱟᱝ ᱨᱮᱫᱚ ᱚᱠᱚᱭ ᱦᱚᱸ ᱵᱟᱠᱚ ᱠᱩᱢᱵᱽᱲᱩᱭᱟ᱾ ᱢᱮᱱᱠᱷᱟᱡ ᱱᱚᱣᱟ ᱫᱚ ᱵᱟᱵᱚᱱ ᱵᱟᱰᱟᱭ, ᱱᱚᱣᱟ ᱫᱚᱵᱚᱱ ᱦᱤᱲᱤᱧ ᱮᱫᱟ ᱡᱮ ᱢᱤᱫᱴᱮᱡ ᱤᱥᱥᱚᱨ ᱢᱮᱱᱟᱭᱟ, ᱚᱠᱚᱭ ᱠᱷᱚᱱ ᱫᱚ ᱢᱟᱱᱣᱟ ᱫᱚ ᱛᱤᱥ ᱦᱚᱸ ᱵᱟᱠᱚ ᱫᱟᱱᱟᱝ ᱫᱟᱲᱮᱭᱟᱜᱼᱟ᱾ ᱧᱩᱛ ᱦᱚᱸ ᱵᱟᱭ ᱫᱟᱱᱟᱝ ᱫᱟᱲᱮᱭᱟᱵᱚᱱᱟ, ᱟᱨ ᱵᱟᱝ ᱫᱚ ᱡᱟᱦᱟᱱᱟᱜ ᱡᱤᱱᱤᱥ ᱜᱮ ᱤᱥᱥᱚᱨ ᱴᱷᱮᱱ ᱠᱷᱚᱱ ᱫᱚᱭ ᱩᱠᱩ ᱫᱟᱲᱮᱭᱟᱵᱚᱱ᱾ ᱤᱥᱥᱚᱨ ᱫᱚ ᱡᱚᱛᱚᱭ ᱵᱟᱰᱟᱭᱟ᱾ ᱤᱥᱥᱚᱨ ᱫᱚ ᱡᱚᱛᱚ ᱡᱟᱭᱜᱟ ᱨᱮ ᱢᱮᱱᱟᱭᱟ᱾ ᱤᱥᱥᱚᱨ ᱫᱚ ᱡᱚᱛᱚ ᱡᱟᱭᱜᱟ ᱨᱮ ᱢᱮᱱᱟᱭᱟ᱾ ᱥᱮᱨᱮᱧ ᱠᱚ ᱚᱱᱟ ᱨᱮᱱᱟᱝ 138 ᱦᱟᱹᱴᱤᱧ ᱨᱮᱱᱟᱝ 7 ᱟᱨ 8 ᱠᱟᱹᱞᱤ ᱨᱮ ᱱᱚᱰᱮ ᱢᱮᱱᱫᱟ, "ᱟᱢ ᱨᱮᱱ ᱡᱤᱣ ᱠᱷᱚᱱ ᱫᱚ ᱚᱠᱟᱛᱮᱧ ᱪᱟᱞᱟᱜᱼᱟ? ᱟᱨ ᱟᱢᱟᱜ ᱢᱮᱫᱦᱟ ᱥᱟᱢᱟᱝ ᱠᱷᱚᱱ ᱫᱚ ᱚᱠᱟᱛᱮᱧ ᱫᱟᱹᱲ ᱡᱚᱝᱟ?" ᱤᱥᱥᱚᱨ ᱴᱷᱮᱱ ᱠᱷᱚᱱ ᱫᱚ ᱚᱠᱟᱛᱮᱢ ᱪᱟᱞᱟᱣ ᱫᱟᱲᱮᱭᱟᱜᱼᱟ? ᱚᱠᱟ ᱥᱮᱫ ᱮᱢ ᱫᱟᱹᱲ ᱡᱚᱝᱟ? ᱥᱮᱨᱢᱟ ᱛᱮᱧ ᱫᱮᱡᱚᱜ ᱠᱷᱟᱱ ᱚᱸᱰᱮ ᱢᱟ ᱢᱮᱱᱟᱢ ᱜᱮ, ᱟᱢ ᱢᱮᱱᱟᱢ ᱜᱮ᱾ ᱟᱨ ᱯᱟᱛᱟᱞᱯᱩᱨᱤ ᱨᱮᱧ ᱟᱴᱮᱫ ᱟᱱ ᱠᱷᱟᱱ, ᱧᱮᱞ ᱢᱮ, ᱚᱸᱰᱮ ᱦᱚᱸ ᱢᱮᱱᱟᱢ ᱜᱮᱭᱟ᱾ ᱢᱮᱱ ᱨᱮᱱᱟᱝ ᱢᱟᱱᱮ ᱫᱚ ᱤᱥᱥᱚᱨ ᱫᱚ ᱜᱚᱴᱟ ᱡᱟᱭᱜᱟ ᱨᱮ ᱢᱮᱱᱟᱭᱟ᱾ ᱛᱷᱟᱠ ᱛᱷᱟᱠ ᱨᱮ ᱟᱹᱰᱤ ᱞᱟᱸᱫᱟᱧ ᱟᱹᱭᱠᱟᱹᱣᱟ᱾ ᱢᱤᱫ ᱵᱟᱨ ᱦᱚᱲ ᱠᱚ ᱢᱮᱱᱟ, ᱡᱮᱭᱥᱮ ᱟᱵᱚ ᱡᱩᱫᱟᱹ ᱡᱩᱫᱟᱹ ᱫᱷᱚᱨᱚᱢ ᱨᱮᱱ ᱦᱚᱲ ᱠᱚ ᱢᱮᱱᱟ, "ᱦᱳᱭ, ᱱᱩᱭ ᱫᱚ ᱟᱞᱮ ᱨᱮᱱ ᱤᱥᱥᱚᱨ ᱠᱟᱱᱟᱭ᱾" ᱟᱨ ᱤᱥᱟᱹᱭ ᱫᱷᱚᱨᱚᱢ ᱫᱚᱠᱚ ᱢᱮᱱᱟ, "ᱱᱚᱣᱟ ᱫᱚ ᱵᱤᱫᱮᱥᱤ ᱫᱷᱚᱨᱚᱢ ᱠᱟᱱᱟ᱾" ᱟᱫᱚ ᱤᱥᱥᱚᱨ ᱵᱟᱵᱟ ᱞᱟᱹᱜᱤᱫ ᱫᱚ ᱪᱮᱫ ᱫᱮᱥ, ᱪᱮᱫ ᱵᱤᱫᱮᱥ ᱠᱟᱱᱟ? ᱟᱢ ᱫᱚ ᱡᱩᱫᱤ ᱢᱤᱫᱴᱮᱡ ᱱᱚᱝᱠᱟᱱ ᱤᱥᱥᱚᱨ ᱨᱮ ᱯᱟᱹᱛᱭᱟᱹᱣ ᱢᱮᱱᱟᱭ, ᱚᱠᱚᱭ ᱫᱚ ᱡᱤᱭᱳᱜᱨᱟᱯᱷᱤᱠᱟᱞᱤ ᱞᱤᱢᱤᱴ ᱜᱮᱭᱟ, ᱩᱱᱤ ᱫᱚ ᱢᱤᱫᱴᱮᱡ ᱫᱤᱥᱚᱢ ᱨᱮᱱ ᱤᱥᱥᱚᱨ ᱠᱟᱱᱟ, ᱩᱱᱤ ᱫᱚ ᱮᱠᱮᱱ ᱱᱤᱭᱟᱹ ᱡᱟᱭᱜᱟ ᱨᱮᱱ ᱤᱥᱥᱚᱨ ᱠᱟᱱᱟ, ᱛᱟᱨ ᱢᱟᱱᱮ ᱩᱱᱤ ᱫᱚ ᱤᱥᱥᱚᱨ ᱫᱚᱭ ᱵᱟᱝ ᱠᱟᱱᱟ᱾ ᱤᱥᱥᱚᱨ ᱫᱚ ᱯᱷᱚᱨᱮᱱᱟᱨ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱤᱥᱥᱚᱨ ᱫᱚ ᱜᱚᱴᱟ ᱫᱷᱟᱹᱨᱛᱤ ᱜᱮ ᱟᱭᱟᱜ ᱠᱟᱱ ᱛᱟᱭᱟ᱾ ᱯᱨᱚᱵᱷᱩ ᱡᱤᱥᱩ ᱢᱟᱹᱥᱤ ᱫᱚ ᱡᱟᱦᱟᱱ ᱯᱷᱚᱨᱮᱱᱟᱨ ᱤᱥᱥᱚᱨ ᱫᱚᱭ ᱵᱟᱝ ᱠᱟᱱᱟ᱾ ᱵᱟᱭᱵᱮᱞ ᱨᱮᱱ ᱤᱥᱥᱚᱨ ᱫᱚ ᱵᱤᱫᱮᱥᱤ ᱤᱥᱥᱚᱨ ᱫᱚᱭ ᱵᱟᱝ ᱠᱟᱱᱟ᱾ ᱮᱱᱛᱮ ᱤᱥᱥᱚᱨ ᱵᱟᱵᱟ ᱞᱟᱹᱜᱤᱫ ᱫᱚ ᱪᱮᱫ ᱜᱮ ᱫᱮᱥ ᱟᱨ ᱪᱮᱫ ᱜᱮ ᱵᱤᱫᱮᱥ ᱫᱚ ᱵᱟᱝ ᱠᱟᱱᱟ᱾ ᱜᱚᱴᱟ ᱫᱷᱟᱹᱨᱛᱤ ᱫᱚ ᱩᱱᱤᱭᱟᱜ ᱠᱟᱱᱟ᱾ ᱤᱥᱥᱚᱨ ᱫᱚ ᱡᱚᱛᱚ ᱡᱟᱭᱜᱟ ᱨᱮ ᱢᱮᱱᱟᱭᱟ᱾ ᱟᱢᱮᱨᱤᱠᱟ ᱨᱮ ᱢᱮᱱᱟᱭᱟ, ᱤᱱᱰᱤᱭᱟ ᱨᱮ ᱢᱮᱱᱟᱭᱟ᱾ ᱡᱩᱫᱤ ᱟᱢ ᱨᱮᱱ ᱤᱥᱥᱚᱨ ᱫᱚ ᱮᱠᱮᱱ ᱢᱤᱫ ᱡᱟᱭᱜᱟ ᱨᱮ ᱢᱮᱱᱟᱭ ᱠᱷᱟᱱ, ᱩᱱᱤ ᱫᱚ ᱥᱟᱹᱨᱤ ᱤᱥᱥᱚᱨ ᱫᱚᱭ ᱵᱟᱝ ᱠᱟᱱᱟ᱾ ᱮᱱᱛᱮ ᱤᱥᱥᱚᱨ ᱫᱚ ᱜᱚᱴᱟ ᱡᱟᱭᱜᱟ ᱨᱮ ᱢᱮᱱᱟᱭᱟ᱾ ᱛᱩᱨᱩᱭᱟᱜ, ᱤᱥᱥᱚᱨ ᱫᱚ ᱵᱟᱭ ᱵᱚᱫᱚᱞᱚᱜᱼᱟ᱾ ᱤᱥᱥᱚᱨ ᱫᱚ ᱵᱟᱭ ᱵᱚᱫᱚᱞᱚᱜᱼᱟ᱾ ᱢᱟᱱᱣᱟ ᱫᱚᱵᱚᱱ ᱵᱚᱫᱚᱞᱚᱜᱼᱟ, ᱢᱮᱱᱠᱷᱟᱱ ᱤᱥᱥᱚᱨ ᱫᱚ ᱵᱟᱭ ᱵᱚᱫᱚᱞᱚᱜᱼᱟ᱾ ᱢᱟᱞᱟᱠᱤ ᱚᱱᱟ ᱨᱮᱱᱟᱝ 3 ᱦᱟᱹᱴᱤᱧ ᱨᱮᱱᱟᱝ 6 ᱠᱟᱹᱞᱤ ᱨᱮ ᱢᱮᱱᱫᱟ, "ᱮᱱᱛᱮ ᱤᱧ ᱫᱚ ᱯᱨᱚᱵᱷᱩ ᱜᱮ ᱵᱟᱹᱧ ᱯᱷᱮᱨᱟᱣᱚᱜᱼᱟ᱾ ᱤᱧ ᱫᱚ ᱯᱨᱚᱵᱷᱩ ᱜᱮ ᱵᱟᱹᱧ ᱯᱷᱮᱨᱟᱣᱚᱜᱼᱟ᱾" ᱤᱵᱨᱤ ᱠᱚ 13 ᱦᱟᱹᱴᱤᱧ ᱚᱱᱟ ᱨᱮᱱᱟᱝ 8 ᱠᱟᱹᱞᱤ ᱨᱮ ᱢᱮᱱᱫᱟ, "ᱡᱤᱥᱩ ᱢᱟᱹᱥᱤ ᱫᱚ ᱦᱚᱞᱟ ᱪᱮᱫ ᱞᱮᱠᱟᱭ ᱛᱟᱦᱮᱸ ᱠᱟᱱ, ᱛᱮᱦᱮᱧ ᱦᱚᱸ ᱚᱱᱠᱟ ᱜᱮ ᱢᱮᱱᱟᱭᱟ, ᱟᱨ ᱡᱟᱭᱡᱩᱜᱽ ᱦᱟᱹᱵᱤᱡ ᱦᱚᱸ ᱚᱱᱠᱟ ᱜᱮ ᱛᱟᱦᱮᱱᱟ᱾" ᱯᱨᱚᱵᱷᱩ ᱡᱤᱥᱩ ᱢᱟᱹᱥᱤ ᱫᱚ ᱛᱤᱥ ᱦᱚᱸ ᱵᱟᱭ ᱵᱚᱫᱚᱞᱚᱜᱼᱟ᱾ ᱟᱵᱚ ᱵᱚᱱ ᱵᱚᱫᱚᱞᱚᱜᱼᱟ, ᱢᱟᱱᱣᱟ ᱠᱚᱵᱚᱱ ᱵᱚᱫᱚᱞᱚᱜᱼᱟ᱾ ᱟᱵᱚ ᱢᱟᱱᱣᱟ ᱠᱚ ᱤᱥᱥᱚᱨ ᱵᱚᱱ ᱫᱮᱭᱟᱣ ᱟᱠᱟᱫᱮᱭᱟ᱾ ᱟᱵᱚ ᱢᱟᱱᱣᱟ ᱠᱚ ᱤᱥᱥᱚᱨ ᱥᱮᱫ ᱠᱷᱚᱡ ᱵᱚᱱ ᱥᱮᱱ ᱯᱷᱟᱨᱟᱠ ᱟᱠᱟᱱᱟ, ᱢᱮᱱᱠᱷᱟᱡ ᱯᱨᱚᱵᱷᱩ ᱫᱚ ᱛᱤᱥ ᱦᱚᱸ ᱟᱵᱚ ᱠᱷᱚᱡ ᱵᱟᱭ ᱥᱮᱱ ᱯᱷᱟᱨᱟᱠᱚᱜᱼᱟ᱾ ᱛᱮᱦᱮᱧ ᱟᱹᱰᱤ ᱩᱛᱟᱹᱨ ᱜᱤᱨᱡᱟᱹ ᱠᱚ ᱱᱚᱝᱠᱟ ᱢᱮᱱᱟᱜᱼᱟ, ᱚᱠᱟ ᱫᱚ ᱤᱥᱥᱚᱨ ᱠᱷᱚᱱ ᱵᱚᱱ ᱥᱮᱱ ᱯᱷᱟᱨᱟᱠ ᱟᱠᱟᱱ᱾ ᱫᱮᱱ ᱤᱥᱥᱚᱨ ᱴᱷᱮᱱ ᱵᱚᱱ ᱦᱮᱡ ᱨᱩᱣᱟᱹᱲᱚᱜᱼᱟ᱾ ᱤᱥᱥᱚᱨ ᱵᱟᱭ ᱵᱚᱫᱚᱞᱚᱜᱼᱟ, ᱚᱱᱠᱟ ᱜᱮ ᱡᱮᱢᱚᱱ ᱟᱵᱚ ᱦᱚᱸ ᱵᱟᱵᱚᱱ ᱵᱚᱫᱚᱞᱚᱜᱼᱟ᱾ ᱤᱥᱥᱚᱨ ᱫᱚᱭ ᱥᱚᱱᱚᱛ ᱜᱮᱭᱟ᱾ ᱤᱥᱥᱚᱨ ᱫᱚᱭ ᱥᱚᱱᱚᱛ ᱜᱮᱭᱟ᱾ ᱡᱮᱥᱟᱭᱟ ᱱᱟᱵᱤ ᱯᱩᱛᱷᱤ 6 ᱦᱟᱹᱴᱤᱧ ᱨᱮᱱᱟᱝ 3 ᱠᱟᱹᱞᱤ ᱨᱮ ᱢᱮᱱᱫᱟ, "ᱟᱨ ᱩᱱᱠᱩ ᱫᱚ ᱦᱚᱯᱚᱦᱚᱣᱟ ᱛᱮᱠᱚ ᱢᱮᱱ ᱠᱮᱫᱟ, ᱥᱚᱱᱚᱛ, ᱥᱚᱱᱚᱛ, ᱥᱚᱱᱚᱛ ᱜᱮᱭᱟᱭ ᱯᱷᱟᱹᱫ ᱠᱚᱨᱮᱱ ᱯᱨᱚᱵᱷᱩ ᱫᱚ, ᱜᱚᱴᱟ ᱫᱷᱟᱹᱨᱛᱤ ᱩᱱᱤᱭᱟᱜ ᱴᱷᱚᱱᱚᱠ ᱛᱮ ᱯᱮᱨᱮᱡᱚᱜ ᱠᱟᱱᱟ᱾ ᱡᱚᱦᱚᱱ ᱥᱚᱫᱚᱨ ᱨᱮ ᱡᱩᱫᱤ ᱵᱚᱱ ᱧᱮᱞ ᱞᱮᱠᱷᱟᱱ, ᱚᱸᱰᱮᱭ ᱢᱮᱱᱫᱟ, "ᱮ ᱯᱨᱚᱵᱷᱩ, ᱚᱠᱚᱭ ᱵᱟᱝ ᱟᱢ ᱫᱚ ᱵᱟᱭ ᱵᱚᱛᱚᱨᱟᱢ? ᱟᱢ ᱚᱠᱚᱭ ᱵᱟᱝ ᱟᱢᱟᱜ ᱧᱩᱛᱩᱢ ᱵᱟᱭ ᱥᱟᱨᱦᱟᱣ ᱛᱟᱢ? ᱮᱠᱮᱱ ᱟᱢ ᱜᱮᱪᱚᱝ ᱥᱚᱱᱚᱛᱤᱡ ᱢᱟ᱾" ᱯᱨᱚᱵᱷᱩ ᱤᱥᱥᱚᱨ ᱫᱚᱭ ᱥᱚᱱᱚᱛ ᱜᱮᱭᱟ᱾ He is holy, ᱩᱱᱤ ᱫᱚᱭ ᱥᱚᱱᱚᱛ ᱜᱮᱭᱟ᱾ ᱩᱱᱤ ᱫᱚ ᱠᱟᱹᱭ ᱫᱚ ᱵᱟᱭ ᱥᱟᱦᱟᱣᱟ᱾ ᱛᱮᱦᱮᱧ ᱟᱢ ᱨᱮᱱ ᱤᱥᱥᱚᱨ, ᱡᱟᱦᱟᱸᱭ ᱤᱥᱥᱚᱨ ᱢᱮᱱ ᱠᱟᱛᱮᱢ ᱥᱟᱵ ᱟᱠᱟᱫᱮ, ᱪᱮᱠᱟ ᱩᱱᱤ ᱠᱟᱹᱭᱮ ᱥᱟᱦᱟᱣ ᱮᱫᱟ? ᱡᱩᱫᱤ ᱠᱟᱹᱭᱮ ᱥᱟᱦᱟᱣᱮᱫ ᱠᱷᱟᱱ, ᱩᱱᱤ ᱫᱚ ᱤᱥᱥᱚᱨ ᱫᱚᱭ ᱵᱟᱝ ᱠᱟᱱᱟ᱾ ᱛᱮᱦᱮᱧ ᱟᱹᱰᱤ ᱩᱛᱟᱹᱨ ᱦᱚᱲ ᱢᱮᱱᱟᱜ ᱠᱚᱣᱟ, ᱤᱥᱥᱚᱨ ᱫᱮᱵᱟ ᱥᱮᱵᱟ ᱨᱮᱠᱚ ᱛᱟᱦᱮᱱᱟ, ᱢᱮᱱᱠᱷᱟᱱ ᱞᱚᱴ ᱜᱷᱩᱴᱤ ᱨᱮ ᱢᱮᱱᱟᱜ ᱠᱚᱣᱟ, ᱡᱤᱵᱚᱱ ᱠᱚ ᱠᱷᱮᱢᱟᱣ ᱮᱫᱟ᱾ ᱡᱩᱫᱤ ᱟᱢ ᱨᱮᱱ ᱤᱥᱥᱚᱨ ᱡᱩᱫᱤ ᱟᱢ ᱞᱚᱴ ᱜᱷᱩᱴᱤ ᱨᱮ ᱢᱮᱱᱟᱢ, ᱟᱢ ᱵᱟᱹᱲᱤᱡ ᱠᱟᱹᱢᱤ ᱨᱮ ᱢᱮᱱᱟᱢ, ᱟᱢ ᱦᱚᱲ ᱮᱲᱮ ᱯᱷᱟᱹᱥᱭᱟᱹ ᱨᱮ ᱢᱮᱱᱟᱢ, ᱟᱨ ᱟᱢ ᱨᱮᱱ ᱤᱥᱥᱚᱨ ᱡᱩᱫᱤ ᱚᱱᱟ ᱠᱷᱚᱡ ᱵᱟᱭ ᱨᱚᱠᱟᱣᱮᱫ ᱢᱮ, ᱛᱚᱵᱮ ᱩᱱᱤ ᱫᱚ ᱤᱥᱥᱚᱨ ᱫᱚᱭ ᱵᱟᱝ ᱠᱟᱱᱟ, ᱮᱱᱛᱮ ᱤᱥᱥᱚᱨ ᱫᱚᱭ ᱥᱚᱱᱚᱛ ᱜᱮᱭᱟ᱾ ᱟᱨ ᱱᱚᱣᱟ ᱥᱟᱱᱟᱭᱮᱫᱮ ᱠᱟᱱᱟ, ᱡᱮᱢᱚᱱ ᱩᱱᱤ ᱨᱮᱱ ᱛᱤᱱᱟᱹᱜ ᱢᱟᱱᱣᱟ ᱠᱚᱦᱚᱸ ᱡᱮᱢᱚᱱ ᱫᱷᱚᱨᱚᱢ ᱜᱮᱠᱚ ᱛᱟᱦᱮᱱ, ᱥᱚᱱᱚᱛ ᱜᱮᱠᱚ ᱛᱟᱦᱮᱱ᱾ ᱤᱥᱥᱚᱨ ᱫᱚᱭ ᱫᱷᱚᱨᱚᱢ ᱜᱮᱭᱟ, ᱤᱥᱥᱚᱨ ᱫᱚᱭ ᱫᱷᱚᱨᱚᱢ ᱜᱮᱭᱟ᱾ ᱫᱷᱚᱨᱚᱢ ᱥᱮᱨᱮᱧ ᱠᱚ, ᱚᱱᱟ ᱨᱮᱱᱟᱝ 145 ᱦᱟᱹᱴᱤᱧ ᱨᱮᱱᱟᱝ 17 ᱠᱟᱹᱞᱤ ᱨᱮ ᱢᱮᱱᱫᱟ, "ᱯᱨᱚᱵᱷᱩ ᱫᱚ ᱟᱡᱟᱜ ᱥᱟᱱᱟᱢ ᱦᱚᱨ ᱠᱚᱨᱮᱭ ᱫᱷᱚᱨᱚᱢ ᱜᱮᱭᱟ ᱟᱨ ᱟᱡᱟᱜ ᱥᱟᱱᱟᱢ ᱠᱟᱹᱢᱤ ᱠᱚᱨᱮ ᱫᱚᱭ ᱫᱟᱭᱟᱤᱡ ᱜᱮ᱾" ᱨᱳᱢᱤ ᱠᱚ ᱨᱮᱭ ᱢᱮᱱ ᱮᱫᱟ, "ᱚᱱᱟᱛᱮ ᱱᱤᱛᱚᱜ ᱥᱟᱹᱵᱩᱫᱚᱜ ᱠᱟᱱᱟ ᱡᱮ ᱟᱡ ᱪᱮᱫ ᱞᱮᱠᱟᱭ ᱫᱷᱚᱨᱚᱢ ᱜᱮ, ᱚᱱᱠᱟ ᱜᱮ ᱡᱤᱥᱩ ᱨᱮ ᱯᱟᱹᱛᱭᱟᱹᱣᱚᱜ ᱤᱡ ᱦᱚᱸ ᱫᱷᱚᱨᱚᱢ ᱢᱮᱱᱛᱮᱭᱮ ᱟᱛᱟᱝ ᱮᱭᱟ᱾" ᱛᱮᱦᱮᱧ ᱫᱚ ᱪᱮᱠᱟ ᱟᱢᱮᱢ ᱫᱷᱚᱨᱚᱢ ᱜᱮᱭᱟ? ᱪᱮᱠᱟ ᱛᱮᱦᱮᱧ ᱟᱵᱚ ᱵᱷᱟᱨᱚᱛ ᱫᱤᱥᱚᱢ ᱨᱮᱱ ᱦᱚᱲ ᱠᱚ ᱫᱷᱚᱨᱚᱢ ᱜᱮᱭᱟ? ᱪᱮᱠᱟ ᱟᱵᱚ ᱥᱟᱱᱛᱟᱞ ᱡᱟᱹᱛ ᱠᱚ ᱪᱮᱠᱟ ᱵᱚᱱ ᱫᱷᱚᱨᱚᱢ ᱜᱮᱭᱟ? ᱡᱩᱫᱤ ᱵᱟᱵᱚᱱ ᱫᱷᱚᱨᱚᱢ ᱜᱮ, ᱛᱚᱵᱮ ᱟᱵᱚ ᱫᱚ ᱫᱷᱚᱨᱚᱢᱟᱱ ᱤᱥᱥᱚᱨ ᱴᱷᱮᱱ ᱠᱷᱚᱱ ᱥᱟᱺᱜᱤᱧ ᱨᱮ ᱢᱮᱱᱟᱜ ᱵᱚᱱᱟ᱾ ᱛᱮᱦᱮᱧ ᱫᱷᱚᱨᱚᱢ ᱤᱥᱥᱚᱨ ᱴᱷᱮᱱ ᱦᱮᱡ ᱨᱩᱣᱟᱹᱲᱚᱜ ᱨᱮᱱᱟᱝ ᱡᱟᱹᱨᱩᱲ ᱢᱮᱱᱟᱜ ᱛᱟᱵᱚᱱᱟ᱾ ᱡᱩᱫᱤ ᱟᱢ ᱨᱮᱱ ᱤᱥᱥᱚᱨ ᱫᱷᱚᱨᱚᱢ ᱵᱟᱭ ᱠᱷᱚᱡᱚᱜ ᱠᱟᱱ ᱠᱷᱟᱡ, ᱯᱟᱥᱮᱡ ᱦᱩᱭ ᱫᱟᱲᱮᱭᱟᱜᱼᱟ ᱟᱢ ᱨᱮᱱ ᱤᱥᱥᱚᱨ ᱫᱚᱭ ᱥᱟᱹᱨᱤ ᱤᱥᱥᱚᱨ ᱫᱚᱭ ᱵᱟᱝ ᱠᱟᱱ᱾ ᱤᱥᱥᱚᱨ ᱫᱚᱭ ᱦᱳᱠ ᱜᱮᱭᱟ, just, He is a just God. ᱢᱮᱱ ᱨᱮᱱᱟᱜ ᱢᱟᱱᱮ ᱫᱚ न्यायी परमेश्वर है᱾ ᱤᱥᱥᱚᱨ ᱫᱚᱭ ᱦᱳᱠ ᱜᱮᱭᱟ᱾ ᱱᱚᱰᱮ ᱢᱮᱱᱫᱟ, ᱥᱮᱨᱮᱧ ᱠᱚ ᱯᱩᱛᱷᱤ ᱨᱮ ᱢᱮᱱᱮᱫᱟ, ᱩᱱᱤ ᱫᱚ ᱯᱨᱤᱛᱷᱤᱵᱤ ᱨᱮᱱ ᱠᱚ ᱫᱷᱚᱨᱚᱢ ᱛᱮᱭᱮ ᱵᱤᱪᱟᱹᱨ ᱠᱚᱣᱟ ᱟᱨ ᱡᱟᱹᱛ ᱡᱟᱹᱛ ᱠᱚ ᱫᱚ ᱟᱡᱟᱜ ᱥᱟᱹᱨᱤᱭᱟᱜ ᱛᱮᱜᱮ᱾ ᱨᱳᱢᱤ ᱠᱚᱨᱮ ᱢᱮᱱ ᱮᱫᱟ, ᱵᱟᱰᱟᱭ ᱜᱮᱭᱟ ᱵᱚᱱ ᱚᱠᱚᱭ ᱱᱚᱝᱠᱟᱱᱟᱜ ᱠᱚ ᱠᱟᱹᱢᱤ ᱠᱷᱟᱱ ᱤᱥᱥᱚᱨ ᱫᱚ ᱩᱱᱠᱩ ᱦᱚᱠ ᱨᱮᱭᱟᱜ ᱜᱮᱭᱮ ᱵᱤᱪᱟᱹᱨ ᱠᱚᱣᱟ᱾ ᱤᱥᱥᱚᱨ ᱫᱚ ᱦᱚᱠ ᱨᱮᱭᱟᱜ ᱜᱮᱭᱮ ᱵᱤᱪᱟᱹᱨ ᱠᱚᱣᱟ᱾ ᱤᱥᱥᱚᱨ ᱫᱚᱭ ᱦᱚᱠᱟᱱ ᱤᱥᱥᱚᱨ ᱠᱟᱱᱟ᱾ ᱟᱢᱨᱮᱱ ᱤᱥᱥᱚᱨ ᱪᱮᱠᱟᱭ ᱦᱚᱠᱟᱱ ᱤᱥᱥᱚᱨ ᱠᱟᱱᱟ᱾ ᱟᱨ ᱢᱩᱪᱟᱹᱫ ᱨᱮᱵᱚᱱ ᱧᱮᱞᱟ, ᱤᱥᱥᱚᱨ ᱫᱚᱭ ᱫᱩᱞᱟᱹᱲᱤᱡ ᱤᱥᱥᱚᱨ ᱠᱟᱱᱟ᱾ ᱤᱥᱥᱚᱨ ᱫᱚᱭ ᱫᱩᱞᱟᱹᱲᱤᱡ ᱤᱥᱥᱚᱨ ᱠᱟᱱᱟ᱾ ᱤᱥᱥᱚᱨ ᱫᱚ ᱢᱟᱱᱣᱟ ᱠᱚ ᱥᱟᱹᱡᱟᱹᱭᱚᱜ, ᱤᱥᱥᱚᱨ ᱫᱚ ᱢᱟᱱᱣᱟ ᱠᱚ ᱥᱟᱹᱡᱟᱹᱭᱚᱜ, ᱚᱱᱟ ᱨᱮᱫᱚ ᱠᱩᱥᱤ ᱫᱚ ᱵᱟᱹᱱᱩᱭᱟ᱾ ᱤᱥᱥᱚᱨ ᱫᱚ ᱢᱟᱱᱣᱟ ᱠᱚ ᱵᱟᱧᱪᱟᱜ, ᱚᱱᱟ ᱨᱮ ᱠᱩᱥᱤ ᱢᱮᱱᱟᱭᱟ᱾ ᱟᱨ ᱚᱱᱟ ᱛᱮᱜᱮ ᱤᱥᱥᱚᱨ ᱫᱚ ᱢᱟᱱᱣᱟ ᱠᱚ ᱵᱟᱧᱪᱟᱣ ᱞᱟᱹᱜᱤᱫ ᱱᱚᱣᱟ ᱫᱷᱟᱹᱨᱛᱤ ᱛᱮ ᱡᱤᱥᱩ ᱢᱟᱹᱥᱤ ᱨᱩᱯ ᱨᱮ ᱦᱮᱡ ᱮᱱᱟ᱾ ᱚᱱᱟ ᱤᱭᱟᱹᱛᱮ ᱡᱚᱦᱚᱱᱮ ᱚᱞ ᱟᱠᱟᱫ ᱵᱷᱟᱜᱮ ᱥᱚᱢᱵᱟᱫ, ᱚᱱᱟ ᱨᱮ 3 ᱦᱟᱹᱴᱤᱧ ᱨᱮᱱᱟᱝ 16 ᱠᱟᱹᱞᱤ ᱨᱮ ᱢᱮᱱᱫᱟ, ᱤᱥᱥᱚᱨ ᱫᱚ ᱢᱟᱱᱣᱟ ᱱᱩᱱᱟᱹᱜ ᱮ ᱫᱩᱞᱟᱹᱲ ᱠᱮᱫ ᱠᱚᱣᱟ, ᱟᱡ ᱨᱮᱱ ᱮᱥᱠᱟᱨ ᱡᱟᱱᱟᱢ ᱦᱚᱯᱚᱱ ᱜᱮ ᱮᱢ ᱠᱮᱫᱮᱭᱟ, ᱡᱮᱢᱚᱱ ᱩᱱᱤ ᱨᱮ ᱯᱟᱹᱛᱭᱟᱹᱜ ᱢᱤᱫ ᱠᱮ ᱢᱤᱫ ᱦᱚᱲ ᱫᱚ ᱟᱞᱚ ᱠᱚ ᱱᱚᱥᱴᱚᱜ, ᱵᱤᱪᱠᱚᱢ ᱡᱟᱭᱡᱩᱜᱽ ᱡᱤᱭᱚᱱ ᱛᱟᱦᱮᱱ ᱛᱟᱠᱚ᱾ ᱤᱥᱥᱚᱨ ᱫᱚᱭ ᱢᱤᱫᱴᱮᱡ ᱫᱩᱞᱟᱹᱲᱤᱡ ᱤᱥᱥᱚᱨ ᱠᱟᱱᱟ᱾ ᱨᱳᱢᱤ ᱠᱚ ᱟᱨ ᱚᱱᱟᱨᱮ ᱨᱮᱱᱟᱝ 5 ᱦᱟᱹᱴᱤᱧ ᱨᱮᱱᱟᱝ 8 ᱠᱟᱹᱞᱤ ᱨᱮ ᱢᱮᱱᱫᱟ, ᱢᱮᱱᱠᱷᱟᱱ ᱤᱥᱥᱚᱨ ᱡᱮ ᱟᱵᱚᱭ ᱫᱩᱞᱟᱹᱲᱮᱫ ᱵᱚᱱ, ᱚᱱᱟ ᱨᱮᱭᱟᱜ ᱪᱤᱱᱦᱟᱹ ᱫᱚ ᱱᱚᱣᱟ ᱜᱮ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚ ᱟᱵᱚ ᱞᱟᱹᱜᱤᱫ ᱡᱤᱣᱤᱭᱮ ᱮᱢ ᱠᱮᱫᱟ, ᱟᱵᱚ ᱞᱟᱹᱜᱤᱫ ᱮ ᱫᱟᱲᱮᱭᱮᱱᱟ, ᱟᱵᱚ ᱞᱟᱹᱜᱤᱫ ᱮ ᱫᱟᱲᱮᱭᱮᱱᱟ᱾ ᱱᱚᱣᱟ ᱠᱷᱚᱡ ᱞᱟᱦᱟᱨᱮ ᱢᱤᱫᱴᱮᱱ ᱥᱚᱥᱛᱚᱨ ᱨᱮᱱᱟᱝ ᱠᱟᱛᱷᱟ ᱠᱚᱧ ᱜᱟᱞᱢᱟᱨᱟᱣ ᱞᱮᱫ ᱛᱟᱵᱚᱱᱟ, ᱢᱩᱪᱟᱹᱫ ᱫᱟᱲᱮ ᱢᱮᱱᱛᱮ᱾ ᱢᱩᱪᱟᱹᱫ ᱫᱟᱲᱮ, ᱟᱨ ᱫᱟᱲᱮ ᱨᱮᱱᱟᱝ ᱫᱚ ᱡᱟᱹᱨᱩᱲ ᱵᱟᱹᱱᱩᱜᱼᱟ, ᱟᱨ ᱫᱟᱲᱮ ᱨᱮᱱᱟᱝ ᱫᱚ ᱡᱟᱹᱨᱩᱲ ᱵᱟᱹᱱᱩᱜᱼᱟ᱾ ᱮᱱᱛᱮ ᱤᱥᱥᱚᱨ ᱵᱟᱵᱟ ᱩᱱᱤ ᱢᱩᱪᱟᱹᱫ ᱫᱟᱲᱮᱭ ᱮᱢ ᱮᱱᱟ᱾ ᱟᱨ ᱚᱱᱟ ᱤᱭᱟᱹ ᱛᱮᱜᱮ ᱱᱚᱰᱮᱭ ᱢᱮᱱᱫᱟ, ᱢᱮᱱᱠᱷᱟᱱ ᱤᱥᱥᱚᱨ ᱡᱮ ᱟᱵᱚᱭ ᱫᱩᱞᱟᱹᱲ ᱠᱮᱫ ᱵᱚᱱ, ᱚᱱᱟ ᱨᱮᱭᱟᱜ ᱪᱤᱱᱦᱟᱹ ᱫᱚ ᱱᱚᱣᱟ ᱜᱮ, ᱠᱟᱹᱭ ᱦᱚᱲ ᱵᱚᱱ ᱛᱟᱦᱮᱸ ᱠᱟᱱ ᱨᱮᱜᱮ ᱢᱟᱹᱥᱤ ᱫᱚ ᱟᱵᱚ ᱞᱟᱹᱜᱤᱫ ᱡᱤᱣᱤᱭᱮ ᱮᱢ ᱠᱮᱫᱟ᱾ ᱤᱥᱥᱚᱨ ᱫᱚ ᱫᱩᱞᱟᱹᱲ ᱤᱥᱥᱚᱨ ᱠᱟᱱᱟᱭ᱾ ᱛᱚᱵᱮ ᱛᱮᱦᱮᱧ ᱤᱥᱥᱚᱨ ᱵᱟᱵᱟ ᱵᱟᱵᱚᱛ ᱟᱹᱰᱤ ᱫᱟᱢᱟᱱᱟᱜ ᱡᱤᱱᱤᱥ ᱠᱚᱵᱚᱱ ᱪᱮᱫ ᱠᱮᱫᱟ᱾ ᱟᱨ ᱤᱧᱟᱹᱜ ᱱᱚᱣᱟ ᱯᱟᱹᱛᱭᱟᱹᱣ ᱢᱮᱱᱟᱜᱼᱟ, ᱛᱮᱦᱮᱧ ᱥᱟᱹᱨᱤ ᱤᱥᱥᱚᱨ ᱢᱮᱱᱟᱭᱟ ᱢᱮᱱᱛᱮ ᱚᱱᱟ ᱵᱚᱱ ᱵᱟᱰᱟᱭ ᱫᱟᱲᱮᱭᱟᱫᱟ᱾ ᱥᱟᱹᱨᱤ ᱤᱥᱥᱚᱨ ᱨᱮ ᱚᱠᱚᱭ ᱠᱟᱱᱟ ᱢᱮᱱᱛᱮ ᱚᱱᱟ ᱵᱚᱱ ᱵᱟᱰᱟᱭ ᱫᱟᱲᱮᱭᱟᱫᱟ᱾ ᱟᱨ ᱥᱟᱹᱨᱤ ᱤᱥᱥᱚᱨᱟᱜ ᱜᱩᱱ ᱠᱚᱫᱚ ᱪᱮᱫ ᱠᱚ ᱠᱟᱱᱟ ᱢᱮᱱᱛᱮ᱾ ᱟᱫᱚ ᱟᱹᱰᱤ ᱟᱭᱢᱟ ᱥᱟᱨᱦᱟᱣ ᱟᱯᱮ ᱯᱮ ᱡᱚᱲᱟᱣᱮᱱ ᱛᱟᱵᱚᱱ᱾ ᱥᱚᱢᱚᱭ ᱦᱩᱭᱱᱟ᱾ ᱢᱮᱱᱠᱷᱟᱱ ᱮᱱ ᱨᱮᱦᱚᱸ ᱢᱩᱪᱟᱹᱫ ᱨᱮ ᱢᱤᱫᱴᱮᱡ ᱥᱮᱨᱮᱧ ᱟᱸᱡᱚᱢ ᱟᱯᱮ ᱥᱟᱱᱟᱭᱮᱫᱤᱧ ᱠᱟᱱᱟ᱾ ᱛᱷᱚᱲᱟ ᱵᱚᱪᱷᱚᱨ ᱞᱟᱦᱟ ᱱᱚᱣᱟ ᱥᱮᱨᱮᱧ ᱤᱧ ᱚᱞ ᱞᱮᱫᱟ, "ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾" ᱥᱟᱹᱨᱤᱜᱮ, ᱤᱥᱚᱨ ᱵᱟᱵᱟ ᱱᱚᱣᱟ ᱫᱷᱟᱹᱨᱛᱤ ᱵᱮᱱᱟᱣ ᱠᱮᱫᱟ, ᱡᱚᱛᱚ ᱡᱤᱱᱤᱥᱮ ᱵᱮᱱᱟᱣ ᱠᱮᱫᱟ᱾ ᱛᱤᱱᱟᱹᱜ ᱟᱵᱚ ᱟᱰᱮ ᱯᱟᱥᱮ ᱨᱮᱵᱚᱱ ᱧᱮᱞ ᱮᱫᱟ, ᱵᱤᱨ ᱵᱩᱨᱩ, ᱡᱚᱛᱚ ᱡᱤᱱᱤᱥ, ᱥᱮᱨᱢᱟ ᱤᱯᱤᱞ, ᱡᱚᱛᱚ ᱛᱤᱱᱟᱹᱜ ᱮ ᱵᱮᱱᱟᱣ ᱠᱮᱫᱟ᱾ ᱵᱟᱭᱵᱮᱞᱮ ᱢᱮᱱ ᱮᱫᱟ, ᱤᱥᱚᱨ ᱵᱟᱵᱟᱣᱟᱜ ᱥᱤᱨᱡᱚᱱ ᱨᱮᱱᱟᱝ ᱡᱚᱛᱚ ᱠᱷᱚᱱ ᱥᱚᱨᱚᱥ ᱥᱤᱨᱡᱚᱱ ᱫᱚ ᱟᱵᱚ ᱢᱟᱱᱣᱟ ᱠᱟᱱᱟ ᱵᱚᱱ᱾ ᱟᱫᱚ ᱚᱱᱟ ᱤᱭᱟᱹ ᱛᱮᱜᱮ ᱱᱚᱣᱟ ᱥᱮᱨᱮᱧ ᱨᱮ ᱤᱥᱚᱨ ᱨᱮᱱᱟᱝ ᱠᱟᱛᱷᱟ ᱞᱮᱠᱟᱛᱮ ᱤᱧ ᱥᱮᱨᱮᱧ ᱤᱧ ᱡᱚᱲᱟᱣ ᱠᱟᱫᱟ, "ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ, ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱵᱮᱱᱟᱣ ᱠᱤᱫᱤᱧ᱾" ᱟᱫᱚ ᱱᱚᱣᱟ ᱥᱮᱨᱮᱧ ᱤᱧ ᱥᱮᱨᱮᱧ ᱟᱸᱡᱚᱢ ᱟᱵᱚᱱᱟ, ᱟᱨ ᱯᱮ ᱵᱟᱰᱟᱭ ᱛᱟᱵᱚᱱ ᱠᱷᱟᱡ ᱟᱯᱮ ᱦᱚᱸ ᱥᱮᱨᱮᱧ ᱛᱟᱵᱚᱱ ᱯᱮ, ᱟᱨ ᱤᱱᱟᱹ ᱥᱮᱨᱮᱧ ᱛᱟᱭᱚᱢ ᱵᱚᱱ ᱢᱩᱪᱟᱹᱫᱟ᱾ ᱤᱥᱥᱚᱨ ᱥᱟᱨᱦᱟᱣᱮ ᱞᱟᱹᱜᱤᱫ ᱟᱯᱮ ᱡᱚᱛᱚ ᱠᱚᱯᱮ ᱱᱮᱣᱛᱟ ᱚᱪᱚᱜ ᱠᱟᱱᱟ᱾ ᱟᱯᱮ ᱟᱰᱮ ᱯᱟᱥᱮ ᱨᱮ ᱢᱮᱱᱟᱜ ᱜᱤᱨᱡᱟᱹ ᱠᱚᱨᱮ ᱪᱟᱞᱟᱣ ᱠᱟᱛᱮ ᱟᱨ ᱵᱟᱹᱲᱛᱤ ᱤᱥᱥᱚᱨ ᱵᱟᱵᱟᱣᱟᱜ ᱫᱩᱞᱟᱹᱲ ᱵᱟᱵᱚᱫ ᱯᱮ ᱵᱟᱰᱟᱭ ᱫᱟᱲᱮᱭᱟᱜᱼᱟ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱥᱤᱨᱡᱟᱹᱣ ᱠᱤᱫᱤᱧᱟᱢ ᱥᱤᱥᱤᱨᱡᱟᱹᱣᱤᱡ, ᱥᱟᱱᱟᱢ ᱥᱤᱨᱡᱚᱱ ᱠᱷᱚᱱ ᱥᱚᱨᱚᱥ ᱥᱤᱨᱡᱚᱱ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱫᱷᱩᱲᱤ ᱠᱷᱚᱱᱮᱢ ᱦᱟᱞᱟᱝ ᱠᱤᱫᱤᱧ, ᱟᱢᱟᱜ ᱡᱤᱣᱤᱢ ᱚᱝ ᱟᱹᱫᱤᱧ, ᱟᱢᱟᱜ ᱢᱩᱴᱷᱟᱹᱱ ᱨᱮᱭᱮᱢ ᱥᱤᱨᱡᱟᱹᱣ ᱠᱤᱫᱤᱧ᱾ ᱟᱵᱚ ᱫᱚ ᱤᱥᱥᱚᱨᱟᱜ ᱟᱭᱟᱜ ᱢᱩᱴᱷᱟᱹᱱ ᱨᱮ ᱵᱮᱱᱟᱣ ᱟᱠᱟᱫ ᱵᱚᱱᱟ᱾ ᱟᱢ ᱫᱚ ᱩᱱᱤᱭᱟᱜ ᱢᱩᱴᱷᱟᱹᱱ ᱨᱮᱢ ᱥᱤᱨᱡᱟᱹᱣ ᱦᱚᱪᱚ ᱟᱠᱟᱱᱟ, ᱟᱨ ᱩᱱᱤ ᱫᱚ ᱟᱢᱮ ᱫᱩᱞᱟᱹᱲᱮᱫ ᱢᱮ ᱠᱟᱱᱟ᱾ ᱜᱚᱴᱟ ᱫᱷᱟᱹᱨᱛᱤ ᱨᱮᱱ ᱢᱟᱱᱣᱟ ᱠᱚᱭ ᱫᱩᱞᱟᱹᱲᱮᱫ ᱵᱚᱱ ᱠᱟᱱᱟ᱾ ᱫᱮᱞᱟ ᱩᱱᱤ ᱫᱩᱞᱟᱹᱲ ᱤᱥᱥᱚᱨ ᱴᱷᱮᱡ ᱵᱚᱱ ᱦᱤᱡᱩᱜᱼᱟ, ᱩᱱᱤ ᱴᱷᱮᱡ ᱵᱚᱱ ᱦᱮᱡ ᱥᱩᱨᱩᱜᱼᱟ᱾ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱵᱟᱧᱪᱟᱣ ᱠᱤᱫᱤᱧᱟᱢ ᱵᱟᱵᱟᱧᱪᱟᱣᱤᱡ, ᱠᱟᱹᱭ ᱨᱮᱭᱟᱜ ᱠᱩᱲᱟᱹᱭ ᱠᱷᱚᱱᱮᱢ ᱵᱟᱧᱪᱟᱣ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱫᱷᱟᱹᱨᱛᱤ ᱛᱮᱭᱮᱢ ᱦᱮᱡ ᱮᱱᱟ, ᱤᱧᱟᱹᱜ ᱠᱟᱹᱭᱮᱢ ᱜᱚᱜ ᱟᱱᱟ, ᱢᱟᱭᱟᱢ ᱛᱟᱢ ᱛᱮ ᱤᱧᱮᱢ ᱠᱤᱨᱤᱧ ᱠᱤᱫᱤᱧ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱥᱟᱨᱦᱟᱣ ᱢᱮᱭᱟᱹᱧ ᱥᱤᱥᱤᱨᱡᱟᱹᱣᱤᱡ, ᱚᱱᱛᱚᱨ ᱢᱚᱱᱮ ᱟᱢᱤᱧ ᱡᱤᱢᱟᱹᱣᱟᱢᱟ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱯᱟᱱᱛᱮ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱫᱷᱟᱹᱨᱛᱤ ᱫᱩᱞᱟᱹᱲ ᱵᱟᱹᱜᱤ ᱠᱟᱛᱮ ᱯᱟᱸᱡᱟ ᱢᱮᱭᱟᱹᱧ ᱫᱩᱞᱟᱹᱲ ᱡᱤᱥᱩ, ᱟᱛᱟᱝᱤᱧ ᱢᱮ ᱡᱤᱥᱩ ᱥᱮᱨᱢᱟ ᱨᱟᱡᱽ ᱨᱮ᱾ ᱟᱢᱮᱱ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱯᱮ ᱡᱚᱲᱟᱣᱮᱱ ᱛᱟᱵᱚᱱ᱾ ᱢᱤᱫᱴᱮᱡ ᱮᱱᱟᱣᱩᱱᱥᱢᱮᱱᱴ ᱢᱮᱱᱟᱜᱼᱟ ᱢᱩᱪᱟᱹᱫ ᱨᱮ᱾ ᱱᱤᱭᱟᱹ, let me see. ᱮᱱᱟᱣᱩᱱᱥᱢᱮᱱᱴ ᱫᱚ ᱱᱚᱣᱟ ᱜᱮ ᱡᱮ ᱢᱤᱫᱴᱮᱡ ᱩᱯᱟᱹᱥ ᱠᱚᱭ ᱡᱚᱝ ᱫᱚᱦᱚ ᱟᱠᱟᱱᱟ᱾ ᱵᱟᱰᱟᱭ ᱜᱮᱭᱟᱵᱚᱱ ᱠᱳᱨᱳᱱᱟ ᱟᱨ ᱟᱭᱢᱟ ᱨᱚᱠᱚᱢᱟᱜ ᱱᱤᱛᱚᱜ ᱨᱩᱣᱟᱹ ᱦᱟᱹᱥᱩ ᱟᱹᱰᱤ ᱡᱟᱭᱜᱟ ᱨᱮ ᱧᱮᱞᱚᱜ ᱠᱟᱱᱟ᱾ ᱟᱵᱚ ᱦᱚᱲ ᱦᱚᱯᱚᱱ ᱠᱚ ᱛᱟᱞᱟᱨᱮ ᱡᱩᱫᱟᱹ ᱡᱩᱫᱟᱹ ᱡᱟᱭᱜᱟ ᱨᱮ ᱠᱳᱨᱳᱱᱟ ᱟᱨ ᱠᱳᱨᱳᱱᱟ ᱪᱷᱟᱰᱟ ᱠᱟᱛᱮ ᱟᱭᱢᱟ ᱨᱚᱠᱚᱢ ᱨᱩᱣᱟᱹ ᱧᱮᱞᱚᱜ ᱠᱟᱱᱟ᱾ ᱟᱫᱚ ᱢᱤᱫᱴᱮᱱ ᱩᱯᱟᱹᱥ ᱠᱚᱭ ᱡᱚᱝ ᱫᱚᱦᱚ ᱟᱠᱟᱱᱟ᱾ ᱮᱱᱛᱮ ᱥᱚᱥᱛᱚᱨ ᱨᱮ ᱢᱮᱱᱫᱟ, ᱩᱱᱨᱮ, ᱱᱚᱰᱮ ᱢᱮᱱᱫᱟ, ᱩᱱᱨᱮ ᱤᱧᱟᱹᱜ ᱧᱩᱛᱩᱢ ᱠᱚ ᱫᱚᱦᱟᱭᱮᱫ ᱠᱟᱱ ᱤᱧ ᱨᱮᱱ ᱦᱚᱲ ᱠᱚᱫᱚ ᱱᱤᱫᱷᱟᱹᱱᱚᱜ ᱛᱮᱠᱚ ᱠᱚᱭ ᱡᱚᱝ ᱟᱨ ᱤᱧ ᱠᱚ ᱧᱟᱢ ᱵᱟᱲᱟᱧ ᱟᱨ ᱟᱠᱚᱣᱟᱜ ᱵᱟᱹᱲᱤᱡ ᱦᱚᱨ ᱠᱷᱚᱱ ᱠᱚ ᱟᱹᱪᱩᱨᱚᱜ ᱠᱷᱟᱱ ᱫᱚ ᱥᱮᱨᱢᱟ ᱠᱷᱚᱱᱤᱧ ᱟᱸᱡᱚᱢ ᱛᱟᱠᱚᱣᱟ ᱟᱨ ᱩᱱᱠᱩᱣᱟᱜ ᱠᱟᱹᱭᱤᱧ ᱤᱠᱟᱹᱭ ᱛᱟᱠᱚᱣᱟ ᱟᱨ ᱫᱤᱥᱚᱢ ᱫᱚᱧ ᱵᱩᱜᱤᱭ ᱛᱟᱠᱚᱣᱟ᱾ ᱟᱫᱚ ᱢᱤᱫᱴᱮᱡ ᱩᱯᱟᱹᱥ ᱠᱚᱭ ᱡᱚᱝ ᱫᱚᱦᱚ ᱟᱠᱟᱱᱟ, ᱱᱚᱰᱮ ᱟᱯᱮ ᱥᱠᱨᱤᱱ ᱨᱮᱯᱮ ᱧᱮᱞ ᱫᱟᱲᱮᱭᱟᱜᱼᱟ, 23 ᱛᱟᱹᱨᱤᱠᱷ, 23 ᱛᱟᱹᱨᱤᱠᱷ ᱡᱚᱛᱚ ᱦᱚᱲ, ᱛᱤᱱᱟᱹᱜ ᱦᱚᱲ ᱵᱚᱱ ᱡᱚᱲᱟᱣ ᱟᱠᱟᱱ ᱛᱮᱦᱮᱧ ᱱᱚᱰᱮᱧ ᱧᱮᱞ ᱮᱫᱟ, ᱠᱚᱢ ᱥᱮ ᱠᱚᱢ 41, 40 ᱯᱞᱟᱥ ᱦᱚᱲ ᱵᱚᱱ ᱡᱚᱲᱟᱣ ᱟᱠᱟᱱᱟ᱾ ᱟᱨ ᱛᱤᱱᱟᱹᱜ ᱦᱚᱲ ᱦᱤᱡᱩᱜ ᱠᱟᱱ ᱫᱤᱱ ᱨᱮ ᱱᱚᱣᱟ ᱵᱷᱤᱰᱤᱭᱳ ᱯᱮ ᱧᱮᱞ ᱛᱟᱵᱚᱱ, ᱡᱟᱹᱨᱩᱲ 23 ᱛᱟᱹᱨᱤᱠᱷ ᱩᱯᱟᱹᱥ ᱠᱚᱭ ᱡᱚᱝ ᱵᱚᱱ ᱫᱚᱦᱚᱭᱮᱫ ᱠᱟᱱᱟ᱾ ᱫᱤᱱ ᱵᱷᱳᱨ ᱩᱯᱟᱹᱥ ᱨᱮᱵᱚᱱ ᱛᱟᱦᱮᱱᱟ ᱟᱨ ᱥᱮᱛᱟᱜ ᱟᱨ ᱟᱹᱭᱩᱵ ᱵᱮᱞᱟ ᱡᱩᱢ ᱨᱮᱵᱚᱱ ᱠᱚᱭ ᱡᱚᱝ ᱨᱮᱵᱚᱱ ᱡᱚᱲᱟᱜᱼᱟ᱾ ᱡᱩᱢ ᱨᱮᱱᱟᱝ ID ᱟᱨ ᱯᱟᱥᱣᱟᱨᱰ ᱞᱟᱛᱟᱨ ᱨᱮ ᱮᱢ ᱟᱠᱟᱱᱟ᱾ ᱚᱱᱟ ᱡᱩᱢ ID ᱨᱮ ᱥᱮᱛᱟᱜ ᱢᱤᱫ ᱫᱚᱢ 1 ᱜᱷᱚᱱᱴᱟ ᱞᱟᱹᱜᱤᱫ ᱵᱚᱱ ᱡᱚᱲᱟᱜᱼᱟ, 7 ᱠᱷᱚᱱ 8 ᱵᱟᱡᱟ ᱵᱷᱟᱨᱚᱛ ᱨᱮᱱᱟᱝ ᱥᱚᱢᱚᱭ ᱞᱮᱠᱟ ᱫᱷᱟᱨᱟᱛᱮ, ᱟᱨ ᱚᱱᱠᱟᱜᱮ ᱵᱟᱝᱞᱟᱫᱮᱥ ᱟᱨ ᱱᱮᱯᱟᱞ ᱨᱮᱱᱟᱝ ᱥᱚᱢᱚᱭ ᱦᱚᱸ ᱚᱱᱟ ᱦᱤᱥᱟᱹᱵ ᱛᱮ ᱧᱮᱞ ᱛᱟᱵᱚᱱ ᱯᱮ᱾ ᱟᱨ ᱟᱹᱭᱩᱵ ᱵᱮᱞᱟ ᱥᱮᱡ 5 ᱠᱷᱚᱱ 6 ᱵᱟᱡᱟ ᱟᱹᱭᱩᱵ ᱵᱮᱞᱟ ᱥᱮᱡ ᱤᱱᱰᱤᱭᱟ ᱴᱟᱭᱤᱢ ᱞᱮᱠᱟᱛᱮ ᱵᱚᱱ ᱡᱚᱲᱟᱜ ᱠᱟᱱᱟ ᱡᱩᱢ ᱨᱮ᱾ ᱟᱨ ᱚᱱᱟ ᱛᱟᱞᱟᱨᱮ ᱦᱩᱭ ᱫᱟᱲᱮᱭᱟᱜᱼᱟ ᱥᱮ ᱟᱯᱮᱭᱟᱜ ᱜᱤᱨᱡᱟᱹ ᱠᱚᱨᱮ, ᱟᱯᱮᱭᱟᱜ ᱡᱟᱦᱟᱸ ᱡᱟᱦᱟᱸ ᱡᱟᱭᱜᱟ ᱠᱚᱨᱮ, ᱟᱛᱳ ᱠᱚᱨᱮ ᱠᱚᱭ ᱡᱚᱝ ᱨᱮ ᱛᱟᱦᱮᱱ ᱛᱟᱵᱚᱱ ᱯᱮ᱾ ᱤᱥᱥᱚᱨ ᱴᱷᱮᱱ ᱵᱚᱱ ᱦᱤᱡᱩᱜᱼᱟ, ᱵᱚᱱ ᱠᱚᱭᱮᱭᱟ, ᱡᱮᱢᱚᱱ ᱤᱥᱥᱚᱨ ᱟᱵᱚᱣᱟᱜ ᱠᱟᱹᱭᱮ ᱤᱠᱟᱹ ᱠᱟᱜ ᱟᱨ ᱡᱮᱢᱚᱱ ᱟᱵᱚᱣᱟᱜ ᱫᱤᱥᱚᱢᱮ ᱨᱚᱯᱷᱟ ᱨᱩᱣᱟᱹᱲ ᱠᱟᱛᱟ ᱵᱚᱱ, ᱫᱤᱥᱚᱢᱮ ᱵᱩᱜᱤᱭ ᱛᱟᱵᱚᱱ᱾ ᱟᱫᱚ ᱟᱹᱰᱤ ᱟᱭᱢᱟ ᱥᱟᱨᱦᱟᱣ, ᱛᱮᱦᱮᱧ ᱯᱮ ᱡᱚᱲᱟᱣᱮᱱ ᱛᱟᱵᱚᱱ, ᱛᱷᱚᱲᱟ ᱥᱚᱢᱚᱭ ᱠᱷᱚᱱ ᱵᱟᱹᱲᱛᱤ ᱦᱩᱭᱱᱟ᱾ ᱚᱱᱟᱛᱮ ᱤᱠᱟᱹᱧ ᱠᱷᱚᱡᱚᱜ ᱠᱟᱱᱟ, ᱢᱮᱱᱠᱷᱟᱡ ᱤᱥᱥᱚᱨ ᱵᱟᱵᱟᱧ ᱯᱟᱹᱛᱭᱟᱹᱜ ᱠᱟᱱᱟ ᱟᱵᱚ ᱡᱚᱛᱚ ᱠᱚ ᱥᱚᱸᱜᱮ ᱮ ᱜᱟᱞᱢᱟᱨᱟᱣ ᱠᱟᱫᱟ, ᱟᱨ ᱦᱤᱡᱩᱜ ᱠᱟᱱ ᱫᱤᱱ ᱨᱮ ᱟᱨᱦᱚᱸ ᱵᱚᱱ ᱧᱟᱯᱟᱢ ᱟᱵᱚᱱ, ᱜᱟᱞᱢᱟᱨᱟᱜ ᱟᱵᱚᱱ᱾ ᱤᱥᱥᱚᱨ ᱟᱯᱮ ᱡᱚᱛᱚ ᱠᱚᱭ ᱵᱷᱚᱨ ᱟᱯᱮ ᱢᱟ᱾ God bless you. Good night.